ᱵᱚᱝᱥᱚ ᱛᱟᱦᱮᱱᱟ, ᱤᱱᱟᱹᱜ ᱫᱤᱱ ᱥᱚᱢᱟᱡᱽ ᱜᱚᱲᱚᱣᱟᱭᱟᱭ᱾ ᱚᱱᱟ ᱪᱤᱠᱟᱹ ᱟᱹᱞᱤᱧᱟᱜ ᱫᱚ ᱯᱟᱹᱦᱞᱤ ᱯᱨᱟᱛᱷᱚᱢᱤᱠᱛᱟ ᱢᱮᱱᱟᱜᱼᱟ ᱥᱚᱢᱟᱡᱽ᱾ ᱚᱱᱟ ᱪᱤᱠᱟᱹ ᱥᱚᱢᱟᱡᱽ ᱨᱮ ᱡᱟᱦᱟᱸ ᱨᱮᱜᱮ ᱠᱚ ᱦᱚᱦᱚᱣᱟᱞᱤᱧᱟ, ᱟᱹᱞᱤᱧ ᱚᱸᱰᱮ ᱜᱮ 1 ᱱᱚᱢᱵᱚᱨ ᱨᱮᱞᱤᱧ ᱛᱟᱦᱮᱱᱟ ᱟᱨ ᱡᱚᱛᱚ ᱠᱷᱚᱱ ᱢᱟᱲᱟᱝ ᱨᱮ ᱟᱹᱞᱤᱧ ᱛᱟᱦᱮᱱᱟ᱾ ᱟᱨ ᱱᱚᱣᱟ ᱠᱩᱲᱢᱤ ᱟᱱᱫᱳᱞᱚᱱ ᱟᱹᱞᱤᱧ ᱵᱟᱨ ᱵᱟᱨ ᱞᱤᱧ ᱵᱤᱨᱳᱫᱷᱮᱭᱟ᱾ ᱟᱨ ᱱᱚᱣᱟ ᱞᱟᱹᱜᱤᱫ ᱪᱟᱦᱮ ᱡᱤᱣᱤ ᱪᱟᱞᱟᱜ ᱥᱮ ᱪᱟᱦᱮ ᱡᱟᱦᱟᱱᱟᱜ ᱜᱮ ᱦᱩᱭᱩᱜ, ᱱᱚᱣᱟ ᱞᱟᱹᱜᱤᱫ ᱟᱹᱞᱤᱧ ᱦᱟᱢᱮᱥᱟ ᱞᱤᱧ ᱛᱤᱸᱜᱩ ᱛᱟᱦᱮᱱᱟ᱾ ᱟᱞᱮ ᱫᱚ ᱱᱚᱣᱟ ᱠᱷᱟᱹᱛᱤᱨ ᱞᱮ ᱵᱤᱨᱳᱫᱷᱮᱜᱼᱟ, ᱡᱟᱦᱟᱸ ᱟᱞᱮ ᱥᱟᱱᱛᱟᱲ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱦᱩᱭᱱᱟ, ᱥᱟᱱᱛᱟᱲᱟᱜ ᱟᱞᱮ ᱞᱮ ᱫᱷᱚᱨᱚᱢ ᱛᱟᱞᱮ, ᱟᱞᱮᱭᱟᱜ ᱧᱩᱛᱩᱢ, ᱟᱞᱮᱭᱟᱜ ᱱᱚᱰᱮ ᱠᱷᱚᱱ ᱜᱮ ᱡᱚᱛᱚᱣᱟᱜ ᱯᱮᱦᱪᱟᱱ ᱛᱟᱞᱮ, ᱟᱞᱮ ᱱᱚᱣᱟ ᱠᱩᱲᱢᱤ ᱥᱚᱢᱟᱡᱽ ᱵᱟᱞᱟ ᱨᱮᱡ ᱥᱟᱱᱟᱭᱮᱫ ᱞᱮ ᱠᱚᱣᱟ᱾ ᱡᱚᱛᱚ ᱠᱷᱚᱱ ᱢᱟᱨᱟᱝ ᱡᱚᱭᱨᱟᱢ ᱢᱟᱦᱟᱛᱚ, ᱡᱟᱦᱟᱸᱭ ᱟᱞᱮ ᱥᱩᱯᱨᱤᱢᱳ ᱠᱟᱱᱟᱭ, ᱩᱱᱤ ᱟᱠᱚᱣᱟᱜ ᱥᱚᱢᱟᱡᱽ ᱞᱟᱹᱜᱤᱫ ᱟᱡ ᱡᱩᱫᱤ ᱟᱡ ᱥᱚᱲᱚᱠ ᱨᱮ ᱟᱡ ᱨᱮᱞ ᱴᱮᱠᱟ ᱫᱟᱲᱮᱭᱟᱜᱼᱟᱭ, ᱮᱱᱠᱷᱟᱱ ᱟᱹᱞᱤᱧ ᱦᱚᱸ ᱥᱟᱱᱛᱟᱲ ᱦᱚᱯᱚᱱ ᱦᱩᱭ ᱠᱟᱛᱮᱫ ᱟᱹᱞᱤᱧ ᱦᱚᱸ ᱟᱹᱫᱤᱵᱟᱹᱥᱤᱭᱟᱜ ᱥᱟᱯᱳᱨᱴ ᱞᱤᱧ ᱟᱬᱜᱚᱱᱟ᱾ ᱟᱨ ᱱᱚᱣᱟ ᱞᱟᱹᱜᱤᱫ ᱡᱩᱫᱤ ᱠᱩᱲᱢᱤ ᱠᱚ ᱡᱩᱫᱤ ᱵᱟᱠᱚ ᱪᱮᱛᱚᱱᱚᱜᱼᱟ, ᱮᱱᱠᱷᱟᱱ ᱱᱚᱣᱟ ᱞᱟᱹᱜᱤᱫ ᱩᱜᱽᱨᱚ ᱟᱱᱫᱳᱞᱚᱱ ᱞᱤᱧ ᱠᱷᱟᱲᱟᱭᱟ᱾ ᱟᱨ ᱡᱟᱦᱟᱸ ᱛᱤᱱᱟᱹᱜ ᱟᱵᱚ ᱟᱹᱫᱤᱢ ᱢᱮᱱᱟᱜ ᱠᱚᱣᱟ, ᱡᱚᱛᱚ ᱦᱚᱲ ᱟᱵᱚ ᱠᱮᱴᱮᱡ ᱛᱤᱸᱜᱩᱱ ᱯᱮ᱾ ᱟᱨ ᱱᱩᱠᱩ ᱫᱚ ᱮᱥᱴᱤ ᱵᱟᱵᱚᱱ ᱵᱮᱱᱟᱣ ᱦᱚᱪᱚ ᱠᱚᱣᱟ᱾ ᱪᱮᱫᱟᱜ? ᱱᱩᱠᱩ ᱫᱚ ᱟᱛᱳ ᱨᱮ 6-9, 6-9 ᱠᱚ ᱠᱚᱨᱟᱣᱟ᱾ ᱱᱩᱠᱩ ᱫᱚ ᱪᱩᱨᱩ ᱵᱷᱩᱠᱩ ᱱᱮᱛᱟ ᱠᱟᱱᱟ ᱠᱚ᱾ ᱛᱮᱦᱮᱧ ᱡᱮ ᱧᱮᱞᱮᱜᱼᱟ ᱵᱚᱱ, ᱟᱞᱮ ᱛᱮᱦᱮᱧ ᱟᱞᱮ ᱟᱹᱫᱤᱵᱟᱹᱥᱤᱭᱟᱜ ᱠᱩᱨᱩᱢᱩᱴᱩ ᱛᱮ ᱛᱮᱦᱮᱧ ᱡᱮ ᱵᱚᱱ ᱧᱮᱞᱮᱜᱼᱟ, ᱟᱞᱮ ᱱᱚᱣᱟ ᱞᱮ ᱨᱮᱞᱤ ᱠᱮᱜᱼᱟ᱾ ᱛᱮᱦᱮᱧ ᱡᱮ ᱢᱟᱦᱟᱛᱚ ᱠᱚ, ᱠᱩᱲᱢᱤ ᱠᱚ ᱛᱮᱦᱮᱧ ᱨᱮᱞ ᱴᱮᱠᱟ ᱥᱮ ᱨᱮᱞ ᱪᱷᱮᱠᱟ ᱠᱚ ᱧᱮᱞᱮᱫ ᱠᱚᱣᱟ ᱵᱚᱱ, ᱛᱮᱦᱮᱧ ᱮᱥᱴᱤ ᱵᱮᱱᱟᱣ ᱞᱟᱹᱜᱤᱫ ᱠᱚ ᱠᱚᱨᱟᱣᱮᱜᱼᱟ᱾ ᱛᱚ ᱚᱱᱟ ᱪᱮᱠᱟ ᱟᱞᱮ ᱫᱚ ᱛᱮᱦᱮᱧ ᱱᱚᱣᱟ ᱨᱮᱞᱤ ᱢᱟᱫᱽᱫᱷᱚᱢ ᱛᱮ ᱟᱞᱮ ᱠᱮᱱᱫᱨᱚ ᱥᱚᱨᱠᱟᱨ ᱥᱮ ᱨᱟᱡᱽᱡᱚ ᱥᱚᱨᱠᱟᱨ ᱞᱮ ᱵᱟᱲᱟᱭ ᱦᱚᱪᱚᱭ ᱠᱟᱱᱟ᱾ ᱚᱱᱟ ᱠᱷᱟᱹᱛᱤᱨ ᱛᱮᱦᱮᱧ ᱫᱚ ᱢᱟᱦᱟ ᱨᱮᱞᱤ, ᱵᱤᱨᱳᱫᱷ ᱟᱠᱨᱳᱥ ᱨᱮᱞᱤ ᱞᱮ ᱟᱭᱳᱡᱚᱱ ᱞᱮᱫ ᱛᱟᱦᱮᱸᱫ᱾ ᱛᱚ ᱱᱚᱰᱮ ᱫᱚ ᱮᱥᱴᱤ ᱵᱟᱞᱮ ᱵᱮᱱᱟᱣ ᱦᱚᱪᱚ ᱟᱠᱚᱣᱟ ᱟᱨ ᱛᱤᱥ ᱦᱚᱸ ᱵᱟᱞᱮ ᱵᱮᱱᱟᱣ ᱦᱚᱪᱚ ᱟᱠᱚᱣᱟ᱾ ᱵᱷᱟᱞᱮ ᱨᱮᱞ ᱠᱚ ᱴᱮᱠᱟᱣ ᱢᱟᱭᱟ, ᱰᱟᱦᱟᱨ ᱠᱚ ᱪᱷᱮᱠᱟᱣ ᱢᱟ᱾ ᱛᱮᱦᱮᱧ ᱫᱚ ᱱᱚᱰᱮ ᱫᱚ ᱮᱥᱴᱤ ᱫᱚ ᱵᱟᱞᱮ ᱵᱮᱱᱟᱣ ᱦᱚᱪᱚ ᱟᱠᱚᱣᱟ ᱠᱩᱲᱢᱤ ᱫᱚ᱾ ᱱᱚᱣᱟ ᱞᱟᱹᱜᱤᱫ ᱟᱞᱮ ᱯᱩᱨᱟᱹ ᱡᱳᱨᱫᱟᱨ ᱞᱮ ᱵᱤᱨᱳᱫᱷᱟ᱾ ᱟᱞᱮ ᱫᱚ ᱱᱚᱣᱟ ᱠᱷᱟᱹᱛᱤᱨ ᱞᱮ ᱵᱤᱨᱳᱫᱷᱮᱜᱼᱟ, ᱡᱟᱦᱟᱸ ᱟᱞᱮ ᱥᱟᱱᱛᱟᱲ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱦᱩᱭᱱᱟ, ᱥᱟᱱᱛᱟᱲᱟᱜ ᱟᱞᱮ ᱞᱮ ᱫᱷᱚᱨᱚᱢ ᱛᱟᱞᱮ, ᱟᱞᱮᱭᱟᱜ ᱧᱩᱛᱩᱢ, ᱟᱞᱮᱭᱟᱜ ᱱᱚᱰᱮ ᱠᱷᱚᱱ ᱜᱮ ᱡᱚᱛᱚᱣᱟᱜ ᱯᱮᱦᱪᱟᱱ ᱛᱟᱞᱮ, ᱟᱞᱮ ᱱᱚᱣᱟ ᱠᱩᱲᱢᱤ ᱥᱚᱢᱟᱡᱽ ᱵᱟᱞᱟ ᱨᱮᱡ ᱥᱟᱱᱟᱭᱮᱫ ᱞᱮ ᱠᱚᱣᱟ᱾ ᱟᱞᱮ ᱫᱚ ᱱᱚᱣᱟ ᱫᱚ ᱮᱠᱫᱚᱢ ᱜᱮ ᱵᱟᱞᱮ ᱮᱢᱚᱜᱼᱟ᱾ ᱪᱮᱫᱟᱜ ᱥᱮ ᱟᱞᱮ ᱯᱟᱹᱦᱤᱞ ᱠᱷᱚᱱᱟᱜ ᱦᱟᱯᱲᱟᱢ ᱠᱚ ᱤᱫᱤ ᱠᱷᱚᱱᱟᱜ ᱟᱞᱮ ᱱᱚᱣᱟ ᱟᱞᱮᱭᱟᱜ ᱡᱟᱦᱟᱸ ᱯᱟᱹᱨᱤᱥ, ᱡᱟᱹᱛᱤ, ᱫᱷᱚᱨᱚᱢ ᱡᱟᱦᱟᱸ ᱞᱮ ᱧᱟᱢ ᱟᱠᱟᱫᱼᱟ, ᱟᱞᱮᱭᱟᱜ ᱚᱱᱟ ᱱᱤᱡᱮᱨᱟᱜ ᱡᱟᱦᱟᱸ ᱞᱟᱹᱭᱟ ᱠᱚ ᱥᱮ ᱱᱤᱡᱮᱨᱟᱜ ᱟᱜ ᱥᱟᱨ ᱫᱚ ᱟᱢ ᱫᱚ ᱚᱠᱚᱭ ᱦᱚᱸ ᱵᱟᱢ ᱮᱢᱟ ᱠᱚᱣᱟ, ᱚᱱᱠᱟ ᱜᱮ ᱟᱞᱮᱭᱟᱜ ᱡᱟᱹᱛᱤ ᱫᱷᱚᱨᱚᱢ ᱫᱚ ᱟᱞᱮ ᱫᱚ ᱪᱤᱞᱤ ᱦᱚᱸ ᱵᱟᱞᱮ ᱮᱢᱟ ᱠᱚᱣᱟ᱾ ᱠᱚᱣᱟ᱾ ᱟᱨ ᱡᱚᱠᱷᱚᱱ ᱠᱚ ᱞᱟᱹᱭᱮᱜᱼᱟ ᱟᱞᱮ ᱥᱟᱱᱛᱟᱲ ᱠᱟᱱᱟᱞᱮ, ᱟᱯᱮᱭᱟᱜ ᱫᱚ ᱚᱱᱟ ᱨᱤᱛᱤ ᱨᱮᱣᱟᱡᱽ ᱢᱤᱞᱟᱹᱜ ᱛᱟᱯᱮᱭᱟ, ᱚᱱᱟ ᱡᱟᱦᱟᱱᱟᱜ ᱢᱤᱞᱟᱹᱜ, ᱟᱯᱮ ᱫᱚ ᱯᱩᱡᱟ ᱚᱠᱟᱨᱮ ᱠᱟᱨᱣᱟ ᱪᱚᱛ ᱪᱮᱫ ᱪᱚᱛ ᱦᱟᱱᱟ ᱱᱟᱣᱟ ᱯᱮ ᱢᱟᱱᱟᱣ ᱵᱟᱲᱟᱭᱟ, ᱦᱮᱸ ᱥᱮ? ᱟᱞᱟᱜᱽ ᱠᱟᱛᱷᱟ ᱠᱟᱱᱟ᱾ ᱚᱱᱟ ᱫᱩᱨᱜᱟ ᱯᱩᱡᱟ ᱟᱹᱰᱤ ᱠᱤᱪᱷᱩ ᱦᱩᱭᱱᱟ, ᱩᱱᱠᱩᱣᱟᱜ ᱢᱮᱱᱟᱜᱼᱟ ᱠᱤᱨᱛᱚᱱ ᱵᱷᱟᱡᱚᱱ ᱟᱹᱰᱤ ᱠᱤᱪᱷᱩ, ᱞᱮᱠᱤᱱ ᱟᱞᱮ ᱫᱚ ᱚᱱᱟ ᱠᱤᱨᱛᱚᱱ ᱵᱷᱟᱡᱚᱱ ᱠᱚᱫᱚ ᱵᱟᱞᱮ, ᱟᱞᱮᱭᱟᱜ ᱛᱟᱞᱮ ᱢᱮᱱᱟᱜᱼᱟ ᱥᱚᱦᱨᱟᱭ ᱦᱩᱭᱱᱟ, ᱥᱟᱠᱨᱟᱛ, ᱜᱚᱢᱦᱟ, ᱵᱟᱦᱟ ᱦᱩᱭᱱᱟ, ᱟᱹᱰᱤ ᱟᱹᱰᱤ ᱜᱟᱱ ᱵᱚᱸᱜᱟ ᱛᱟᱞᱮ ᱢᱮᱱᱟᱜᱼᱟ, ᱡᱟᱦᱟᱸᱭ ᱟᱞᱮ ᱫᱚᱞᱮ ᱵᱚᱸᱜᱟᱭᱟ᱾ ᱟᱞᱮᱭᱟᱜ ᱟᱞᱟᱜᱽ ᱢᱤᱫᱴᱤᱡ ᱨᱤᱛᱤ ᱨᱮᱣᱟᱡᱽ ᱢᱮᱱᱟᱜ ᱛᱟᱞᱮᱭᱟ, ᱡᱟᱦᱟᱸᱭ ᱥᱟᱱᱛᱟᱲ ᱥᱚᱢᱩᱫᱟᱭ ᱨᱮ ᱟᱞᱮ ᱞᱮᱠᱷᱟ ᱞᱮᱭᱟᱭ᱾ ᱟᱨ ᱟᱯᱮ ᱫᱚ ᱚᱱᱩᱥᱩᱪᱤᱛ ᱡᱚᱱᱡᱟᱛᱤ ᱨᱮ ᱦᱮᱡ ᱥᱟᱱᱟᱭᱮᱫ ᱯᱮᱭᱟ, ᱚᱱᱟ ᱞᱟᱞᱪᱤ ᱞᱟᱹᱜᱤᱫ, ᱞᱟᱵᱷ ᱞᱟᱹᱜᱤᱫ ᱟᱯᱮᱭᱟᱜ ᱚᱱᱟ ᱡᱮᱢᱚᱱ ᱱᱚᱠᱨᱤ᱾ ᱢᱤᱫᱴᱤᱡ ᱵᱩᱲᱦᱤᱭᱟ ᱵᱷᱤᱰᱤᱭᱳᱧ ᱧᱮᱞ ᱞᱮᱫ ᱛᱟᱦᱮᱱᱟ ᱠᱤ ᱠᱩᱞᱤᱭᱮ ᱠᱟᱱ ᱛᱟᱦᱮᱱᱟ ᱠᱤ तुम लोग कौन सा कास्ट के हो या कौन सा जाति के हो? ᱩᱱᱤ ᱞᱟᱹᱭ ᱠᱮᱜᱼᱟ कि हम लोग कुणबी है। कुणबी हो बोलते किस लिए आए हो? तो बोला कि नहीं, हम लोग को नौकरी नहीं मिलता है, हम लोग को आरक्षण नहीं मिलता है। कितना मिलेगा आप लोग को आरक्षण? आप लोग जब एसटी नहीं हो तो आप एसटी का आरक्षण छीनना चाहते हैं? नहीं मिलता है तो आप लोग सीधा, आप लोग रेल टेका कर रहे हैं, आप लोग सड़क में उतर जा रहे हैं। लड़ना है तो हाई कोर्ट जाइए, सुप्रीम कोर्ट जाइए, आप वहाँ लड़िए, आप धरना में बैठिए। मतलब पूरा आप बहुत लोगों का आप ये कर दे रहे हैं, क्षतिग्रस्त कर दे रहे हैं आप। जयराम महतो जी को यही बोलना चाहते हैं कि आप एक जिम्मेदारी पद पर हैं और आप ही ऐसे राह दिखा रहे हैं सबको। आप हर किसी को साथ में लेके जाना चाहिए। आप एक ठो पद में क्या आ गए, आप तो शेर का रूप ही दिखा दिए। शेर कुछ दिन के लिए ही होता है, अगर शिकारी हो जाएंगे ना तो आप कहीं के नहीं रहेंगे। और क्या बोलेंगे, ᱡᱚᱛᱚ ᱦᱚᱲ ᱱᱚᱣᱟ ᱜᱤᱧ ᱢᱮᱛᱟ ᱠᱚᱣᱟ, ᱦᱤᱡᱩᱜ ᱯᱮ, ᱡᱩᱢᱤᱫᱚᱜ ᱯᱮ ᱟᱨ ᱟᱵᱚᱣᱟᱜ ᱦᱚᱠ ᱞᱟᱹᱜᱤᱫ ᱵᱚᱱ ᱞᱟᱹᱲᱦᱟᱹᱭᱟ᱾ ᱜᱚᱡ ᱠᱷᱟᱱ ᱵᱚᱱ ᱜᱩᱡᱩᱜᱼᱟ, ᱢᱟᱭᱟᱝ ᱞᱤᱸᱡᱤ ᱠᱷᱟᱱ ᱞᱤᱸᱡᱤᱱᱟ, ᱢᱮᱱᱠᱷᱟᱱ ᱟᱵᱚᱣᱟᱜ ᱦᱚᱠ ᱟᱨ ᱟᱵᱚᱣᱟᱜ ᱡᱟᱹᱛᱤ ᱫᱷᱚᱨᱚᱢ ᱫᱚ ᱪᱤᱞᱤ ᱦᱚᱸ ᱵᱟᱵᱚᱱ ᱮᱢᱟ ᱠᱚᱣᱟ᱾ ᱥᱟᱱᱟᱢ ᱴᱷᱮᱱ ᱠᱷᱚᱱᱟᱜ ᱱᱤᱭᱟᱹ ᱜᱮᱞᱤᱧ ᱟᱫᱚᱨᱟ ᱠᱤ ᱫᱮᱞᱟ ᱚᱰᱚᱠᱚᱜ ᱯᱮ, ᱪᱤᱨᱜᱟᱹᱞ ᱠᱚ, ᱢᱟ ᱟᱭᱳ ᱠᱚ, ᱵᱟᱵᱟ ᱠᱚ, ᱫᱮᱞᱟ ᱞᱚᱜᱚᱱ ᱟᱵᱚᱣᱟᱜ ᱦᱚᱠ ᱟᱨ ᱟᱵᱚᱣᱟᱜ ᱡᱟᱢᱤᱱ ᱡᱟᱭᱫᱟᱫ ᱞᱟᱹᱜᱤᱫ ᱫᱚ ᱟᱵᱚ ᱜᱮᱵᱚᱱ ᱞᱟᱹᱲᱦᱟᱹᱭᱟ᱾ ᱟᱵᱚ ᱞᱟᱹᱜᱤᱫ ᱫᱚ ᱱᱟ ᱱᱮᱛᱟ ᱥᱮᱛᱟ ᱪᱤᱞᱤ ᱦᱚᱸ ᱵᱟᱹᱱᱩᱜ ᱠᱚᱣᱟ᱾ ᱟᱵᱚ ᱞᱟᱹᱜᱤᱫ ᱟᱵᱚᱣᱟᱜ ᱦᱚᱠ ᱟᱨ ᱟᱵᱚᱣᱟᱜ ᱡᱟᱹᱛᱤ ᱫᱷᱚᱨᱚᱢ ᱞᱟᱹᱜᱤᱫ ᱟᱵᱚ ᱜᱮᱵᱚᱱ ᱞᱟᱹᱲᱦᱟᱹᱭᱟ᱾ ᱛᱚ ᱥᱟᱱᱟᱢ ᱠᱚᱜᱮ ᱡᱚᱦᱟᱨ᱾ ᱟᱹᱞᱤᱧ ᱡᱚᱛᱚ ᱠᱷᱚᱱ ᱢᱟᱲᱟᱝ ᱟᱹᱞᱤᱧᱟᱜ ᱧᱩᱛᱩᱢ ᱫᱚ ᱤᱱᱫᱨᱚ ᱢᱩᱨᱢᱩ ᱠᱟᱱᱟ ᱟᱨ ᱟᱹᱞᱤᱧ ᱫᱚ ᱡᱮᱞᱠᱮᱢ ᱯᱟᱨᱴᱤ ᱨᱮᱱ ᱜᱷᱟᱴᱥᱤᱞᱟᱹ ᱵᱤᱫᱷᱟᱱ ᱥᱚᱵᱷᱟ ᱨᱮᱱ ᱱᱮᱛᱟ ᱦᱚᱸ ᱠᱟᱱᱟᱞᱤᱧ᱾ ᱧᱮᱞ ᱵᱤᱱ, ᱱᱚᱰᱮ ᱡᱚᱛᱚ ᱠᱷᱚᱱ ᱢᱟᱨᱟᱝ ᱡᱟᱭᱨᱟᱢ ᱢᱟᱦᱟᱛᱚ, ᱡᱟᱦᱟᱸᱭ ᱟᱞᱮ ᱥᱩᱯᱨᱤᱢᱳ ᱠᱟᱱᱟᱭ, ᱩᱱᱤ ᱟᱠᱚᱣᱟᱜ ᱥᱚᱢᱟᱡᱽ ᱞᱟᱹᱜᱤᱫ ᱟᱡ ᱡᱩᱫᱤ ᱟᱡ ᱥᱚᱲᱚᱠ ᱨᱮ ᱟᱡ ᱨᱮᱞ ᱴᱮᱠᱟ ᱫᱟᱲᱮᱭᱟᱜᱼᱟᱭ, ᱮᱱᱠᱷᱟᱱ ᱟᱹᱞᱤᱧ ᱦᱚᱸ ᱥᱟᱱᱛᱟᱲ ᱦᱚᱯᱚᱱ ᱦᱩᱭ ᱠᱟᱛᱮᱫ ᱟᱹᱞᱤᱧ ᱦᱚᱸ ᱟᱹᱫᱤᱵᱟᱹᱥᱤᱭᱟᱜ ᱥᱟᱯᱳᱨᱴ ᱞᱤᱧ ᱟᱬᱜᱚᱱᱟ᱾ ᱟᱨ ᱱᱚᱣᱟ ᱞᱟᱹᱜᱤᱫ ᱡᱩᱫᱤ ᱠᱩᱲᱢᱤ ᱠᱚ ᱡᱩᱫᱤ ᱵᱟᱠᱚ ᱪᱮᱛᱚᱱᱚᱜᱼᱟ, ᱮᱱᱠᱷᱟᱱ ᱱᱚᱣᱟ ᱞᱟᱹᱜᱤᱫ ᱩᱜᱽᱨᱚ ᱟᱱᱫᱳᱞᱚᱱ ᱞᱤᱧ ᱠᱷᱟᱲᱟᱭᱟ᱾ ᱟᱨ ᱡᱟᱦᱟᱸ ᱛᱤᱱᱟᱹᱜ ᱟᱵᱚ ᱟᱹᱫᱤ ᱢᱮᱱᱟᱜ ᱠᱚᱣᱟ, ᱡᱚᱛᱚ ᱦᱚᱲ ᱟᱵᱚ ᱠᱮᱴᱮᱡ ᱛᱤᱸᱜᱩᱱ ᱯᱮ᱾ ᱟᱨ ᱱᱩᱠᱩ ᱫᱚ ᱮᱥᱴᱤ ᱵᱟᱵᱚᱱ ᱵᱮᱱᱟᱣ ᱦᱚᱪᱚ ᱠᱚᱣᱟ᱾ ᱪᱮᱫᱟᱜ? ᱱᱩᱠᱩ ᱫᱚ ᱟᱹᱛᱩ ᱨᱮ 6-9, 6-9 ᱠᱚ ᱠᱚᱨᱟᱣᱟ᱾ ᱱᱩᱠᱩ ᱫᱚ ᱪᱩᱨᱩ ᱵᱷᱩᱠᱩ ᱱᱮᱛᱟ ᱠᱟᱱᱟ ᱠᱚ᱾ ᱱᱩᱠᱩ ᱫᱚ ᱧᱮᱞ ᱵᱤᱱ, ᱠᱤᱨᱛᱚᱱᱤᱭᱟ ᱠᱚ, ᱠᱤᱨᱛᱚᱱ ᱨᱮᱫᱚ ᱧᱮᱞ ᱵᱤᱱ ᱪᱮᱫ ᱥᱟᱰᱮᱭᱟ? 6-9, 6-9᱾ ᱮᱱᱠᱷᱟᱱ ᱱᱩᱠᱩ ᱟᱠᱚᱣᱟᱜ ᱤᱛᱤᱦᱟᱥ, ᱜᱷᱟᱱᱮᱠ ᱠᱚ ᱢᱮᱱᱟ ᱟᱞᱮ ᱥᱤᱵᱟᱡᱤ ᱵᱚᱝᱥᱚᱡᱽ ᱠᱟᱱᱟᱞᱮ, ᱜᱷᱟᱱᱮᱠ ᱠᱚ ᱢᱮᱱᱟ ᱟᱞᱮ ᱟᱹᱫᱤᱵᱟᱹᱥᱤ ᱛᱟᱦᱮᱸ ᱠᱟᱱᱟ, ᱜᱷᱟᱱᱮᱠ ᱠᱚ ᱢᱮᱱᱟ ᱥᱟᱱᱛᱟᱲ ᱫᱚ ᱤᱧᱤᱡ ᱵᱚᱭᱦᱟ ᱠᱟᱱᱟ ᱠᱚ, ᱜᱷᱟᱱᱮᱠ ᱢᱩᱸᱰᱟᱹ᱾ ᱱᱩᱠᱩ ᱫᱚ ᱴᱟᱞ ᱢᱚᱴᱚᱞ ᱠᱟᱛᱮ ᱟᱵᱚ ᱠᱮ 6-9, 6-9 ᱮᱫ ᱵᱚᱱᱟ ᱠᱚ᱾ ᱚᱱᱟ ᱪᱤᱠᱟᱹ ᱟᱹᱞᱤᱧ ᱞᱤᱧ ᱢᱮᱱᱮᱜᱼᱟ, ᱟᱵᱚ ᱦᱚᱸ ᱚᱱᱠᱟ ᱜᱮ ᱡᱩᱫᱤ ᱱᱩᱠᱩ ᱱᱤᱛᱚᱜ ᱦᱚᱸ ᱡᱩᱫᱤ ᱡᱚᱵᱚᱨᱡᱚᱥᱛᱤ ᱠᱚ ᱫᱟᱹᱵᱤᱭᱟ, ᱮᱱᱠᱷᱟᱱ ᱟᱵᱚ ᱦᱚᱸ ᱩᱜᱽᱨᱚ ᱟᱱᱫᱳᱞᱚᱱ ᱟᱵᱚ᱾ ᱟᱨ ᱩᱜᱽᱨᱚ ᱟᱱᱫᱳᱞᱚᱱ ᱠᱟᱛᱮ ᱯᱟᱨᱴᱤ ᱡᱟᱦᱟᱸᱭᱮᱱ ᱜᱮ, ᱟᱹᱞᱤᱧ ᱯᱟᱨᱴᱤ ᱥᱟᱞᱟᱜ ᱢᱚᱛᱞᱚᱵ ᱵᱟᱹᱪᱩᱜᱼᱟ᱾ ᱯᱟᱹᱭᱞᱟᱹ ᱥᱚᱢᱟᱡᱽ, ᱥᱚᱢᱟᱡᱽ ᱡᱩᱫᱤ ᱛᱮᱦᱮᱧ ᱟᱹᱞᱤᱧ ᱢᱮᱱᱟᱜ ᱞᱤᱧᱟ ᱡᱤᱣᱤᱫ, ᱮᱱᱠᱷᱟᱱ ᱴᱷᱤᱠᱟᱹᱭ ᱵᱤᱱ, ᱛᱮᱦᱮᱧ ᱦᱚᱸ ᱥᱚᱢᱟᱡᱽ ᱟᱹᱞᱤᱧ ᱞᱟᱹᱜᱤᱫ, ᱛᱮᱦᱮᱧ ᱵᱟᱯᱞᱟᱜ ᱟᱹᱞᱤᱧ, ᱵᱟᱯᱞᱟ ᱨᱮᱦᱚᱸ ᱛᱮᱦᱮᱧ ᱥᱚᱢᱟᱡᱽ ᱛᱟᱦᱮᱱᱟᱭ, ᱛᱮᱦᱮᱧ ᱜᱩᱡᱩᱜ ᱟᱹᱞᱤᱧ, ᱜᱚᱡ ᱯᱚᱨᱮ ᱦᱚᱸ ᱟᱹᱞᱤᱧᱟᱜ ᱡᱟᱝ ᱵᱟᱦᱟ ᱥᱚᱢᱟᱡᱽ ᱤᱫᱤᱭᱟᱭ᱾ ᱟᱨ ᱟᱹᱞᱤᱧ ᱜᱚᱡ ᱯᱚᱨᱮ ᱟᱹᱞᱤᱧ ᱨᱮᱱ ᱡᱟᱦᱟᱸ ᱛᱤᱱᱟᱹᱜ ᱫᱤᱱ ᱟᱹᱞᱤᱧᱟᱜ ᱵᱚᱝᱥᱚ ᱪᱟᱞᱟᱜᱼᱟ, ᱩᱱᱟᱹᱜ ᱫᱤᱱ ᱥᱚᱢᱟᱡᱽ ᱛᱤᱸᱜᱩ ᱛᱟᱦᱮᱱᱟᱭ᱾ ᱞᱮᱠᱤᱱ ᱯᱟᱨᱴᱤ ᱛᱮᱦᱮᱧ ᱟᱹᱞᱤᱧᱟᱜ ᱥᱚᱢᱟᱡᱽ ᱨᱮ ᱯᱨᱚᱵᱷᱟᱣ ᱛᱟᱦᱮᱱᱟ, ᱛᱚᱵᱮ ᱜᱮ ᱯᱟᱨᱴᱤ ᱛᱮᱦᱮᱧ ᱟᱹᱞᱤᱧ ᱜᱚᱲᱚ ᱟᱹᱞᱤᱧᱟᱭ᱾ ᱛᱮᱦᱮᱧ ᱡᱩᱫᱤ ᱜᱟᱯᱟ ᱡᱩᱫᱤ ᱯᱨᱚᱵᱷᱟᱣ ᱪᱟᱵᱟᱭᱮᱱᱟ, ᱯᱟᱨᱴᱤ ᱛᱮᱦᱮᱧ ᱵᱟᱹᱜᱤ ᱟᱹᱞᱤᱧᱟᱭ᱾ ᱞᱮᱠᱤᱱ ᱟᱹᱞᱤᱧᱟᱜ ᱥᱚᱢᱟᱡᱽ ᱫᱚ ᱟᱹᱞᱤᱧ ᱞᱤᱧ ᱯᱨᱚᱵᱷᱟᱣ ᱛᱟᱦᱮᱱ ᱵᱟᱝ ᱛᱟᱦᱮᱱ, ᱟᱹᱞᱤᱧᱟᱜ ᱡᱟᱦᱟᱸ ᱛᱤᱱᱟᱹᱜ ᱫᱤᱱ ᱵᱚᱝᱥᱚ ᱛᱟᱦᱮᱱᱟ, ᱤᱱᱟᱹᱜ ᱫᱤᱱ ᱥᱚᱢᱟᱡᱽ ᱜᱚᱲᱚᱣᱟᱭᱟᱭ᱾ ᱚᱱᱟ ᱪᱤᱠᱟᱹ ᱟᱹᱞᱤᱧᱟᱜ ᱫᱚ ᱯᱟᱹᱦᱞᱤ ᱯᱨᱟᱛᱷᱚᱢᱤᱠᱛᱟ ᱢᱮᱱᱟᱜᱼᱟ ᱥᱚᱢᱟᱡᱽ᱾ ᱚᱱᱟ ᱪᱤᱠᱟᱹ ᱥᱚᱢᱟᱡᱽ ᱨᱮ ᱡᱟᱦᱟᱸ ᱨᱮᱜᱮ ᱠᱚ ᱦᱚᱦᱚ ᱟᱹᱞᱤᱧᱟ, ᱟᱹᱞᱤᱧ ᱚᱸᱰᱮ ᱜᱮ 1 ᱱᱚᱢᱵᱚᱨ ᱨᱮᱞᱤᱧ ᱛᱟᱦᱮᱱᱟ ᱟᱨ ᱡᱚᱛᱚ ᱠᱷᱚᱱ ᱢᱟᱲᱟᱝ ᱨᱮ ᱟᱹᱞᱤᱧ ᱛᱟᱦᱮᱱᱟ᱾ ᱟᱨ ᱱᱚᱣᱟ ᱠᱩᱲᱢᱤ ᱟᱱᱫᱳᱞᱚᱱ ᱨᱮ ᱟᱹᱞᱤᱧ ᱵᱟᱨ ᱵᱟᱨ ᱞᱤᱧ ᱵᱤᱨᱳᱫᱷᱮᱭᱟ᱾ ᱟᱨ ᱱᱚᱣᱟ ᱞᱟᱹᱜᱤᱫ ᱪᱟᱦᱮ ᱡᱤᱣᱤ ᱪᱟᱞᱟᱜ ᱥᱮ ᱪᱟᱦᱮ ᱡᱟᱦᱟᱱᱟᱜ ᱜᱮ ᱦᱩᱭᱩᱜ, ᱱᱚᱣᱟ ᱞᱟᱹᱜᱤᱫ ᱟᱹᱞᱤᱧ ᱦᱟᱢᱮᱥᱟ ᱞᱤᱧ ᱛᱤᱸᱜᱩ ᱛᱟᱦᱮᱱᱟ᱾ ᱟᱞᱮ ᱫᱚ ᱱᱚᱣᱟ ᱠᱷᱟᱹᱛᱤᱨ ᱞᱮ ᱵᱤᱨᱳᱫᱷᱮᱜᱼᱟ, ᱡᱟᱦᱟᱸ ᱟᱞᱮ ᱥᱟᱱᱛᱟᱲ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱦᱩᱭᱱᱟ, ᱥᱟᱱᱛᱟᱲᱟᱜ ᱟᱞᱮ ᱞᱮ ᱫᱷᱚᱨᱚᱢ ᱛᱟᱞᱮ, ᱟᱞᱮᱭᱟᱜ ᱧᱩᱛᱩᱢ, ᱟᱞᱮᱭᱟᱜ ᱱᱚᱰᱮ ᱠᱷᱚᱱ ᱜᱮ ᱡᱚᱛᱚᱣᱟᱜ ᱯᱮᱦᱪᱟᱱ ᱛᱟᱞᱮ, ᱟᱞᱮ ᱱᱚᱣᱟ ᱠᱩᱲᱢᱤ ᱥᱚᱢᱟᱡᱽ ᱵᱟᱞᱟ ᱨᱮᱡ ᱥᱟᱱᱟᱭᱮᱫ ᱞᱮ ᱠᱚᱣᱟ᱾ ᱡᱚᱛᱚ ᱠᱷᱚᱱ ᱢᱟᱨᱟᱝ ᱡᱟᱭᱨᱟᱢ ᱢᱟᱦᱟᱛᱚ, ᱡᱟᱦᱟᱸᱭ ᱟᱞᱮ ᱥᱩᱯᱨᱤᱢᱳ ᱠᱟᱱᱟᱭ, ᱩᱱᱤ ᱟᱠᱚᱣᱟᱜ ᱥᱚᱢᱟᱡᱽ ᱞᱟᱹᱜᱤᱫ ᱟᱡ ᱡᱩᱫᱤ ᱟᱡ ᱥᱚᱲᱚᱠ ᱨᱮ ᱟᱡ ᱨᱮᱞ ᱴᱮᱠᱟ ᱫᱟᱲᱮᱭᱟᱜᱼᱟᱭ, ᱮᱱᱠᱷᱟᱱ ᱟᱹᱞᱤᱧ ᱦᱚᱸ ᱥᱟᱱᱛᱟᱲ ᱦᱚᱯᱚᱱ ᱦᱩᱭ ᱠᱟᱛᱮᱫ ᱟᱹᱞᱤᱧ ᱦᱚᱸ ᱟᱹᱫᱤᱵᱟᱹᱥᱤᱭᱟᱜ ᱥᱟᱯᱳᱨᱴ ᱞᱤᱧ ᱟᱬᱜᱚᱱᱟ᱾ ᱟᱨ ᱱᱚᱣᱟ ᱞᱟᱹᱜᱤᱫ ᱡᱩᱫᱤ ᱠᱩᱲᱢᱤ ᱠᱚ ᱡᱩᱫᱤ ᱵᱟᱠᱚ ᱪᱮᱛᱚᱱᱚᱜᱼᱟ, ᱮᱱᱠᱷᱟᱱ ᱱᱚᱣᱟ ᱞᱟᱹᱜᱤᱫ ᱩᱜᱽᱨᱚ ᱟᱱᱫᱳᱞᱚᱱ ᱞᱤᱧ ᱠᱷᱟᱲᱟᱭᱟ᱾ ᱟᱨ ᱡᱟᱦᱟᱸ ᱛᱤᱱᱟᱹᱜ ᱟᱵᱚ ᱟᱹᱫᱤ ᱢᱮᱱᱟᱜ ᱠᱚᱣᱟ, ᱡᱚᱛᱚ ᱦᱚᱲ ᱟᱵᱚ ᱠᱮᱴᱮᱡ ᱛᱤᱸᱜᱩᱱ ᱯᱮ᱾ ᱟᱨ ᱱᱩᱠᱩ ᱫᱚ ᱮᱥᱴᱤ ᱵᱟᱵᱚᱱ ᱵᱮᱱᱟᱣ ᱦᱚᱪᱚ ᱠᱚᱣᱟ᱾ ᱪᱮᱫᱟᱜ? ᱱᱩᱠᱩ ᱫᱚ ᱟᱹᱛᱩ ᱨᱮ 6-9, 6-9 ᱠᱚ ᱠᱚᱨᱟᱣᱟ᱾ ᱱᱩᱠᱩ ᱫᱚ ᱪᱩᱨᱩ ᱵᱷᱩᱠᱩ ᱱᱮᱛᱟ ᱠᱟᱱᱟ ᱠᱚ᱾ ᱛᱮᱦᱮᱧ ᱡᱮ ᱧᱮᱞᱮᱜᱼᱟ ᱵᱚᱱ, ᱟᱞᱮ ᱛᱮᱦᱮᱧ ᱟᱞᱮ ᱟᱹᱫᱤᱵᱟᱹᱥᱤᱭᱟᱜ ᱠᱩᱨᱩᱢᱩᱴᱩ ᱛᱮ ᱛᱮᱦᱮᱧ ᱡᱮ ᱵᱚᱱ ᱧᱮᱞᱮᱜᱼᱟ, ᱟᱞᱮ ᱱᱚᱣᱟ ᱞᱮ ᱨᱮᱞᱤ ᱠᱮᱜᱼᱟ᱾ ᱛᱮᱦᱮᱧ ᱡᱮ ᱢᱟᱦᱟᱛᱚ ᱠᱚ, ᱠᱩᱲᱢᱤ ᱠᱚ ᱛᱮᱦᱮᱧ ᱨᱮᱞ ᱴᱮᱠᱟ ᱥᱮ ᱨᱮᱞ ᱪᱷᱮᱠᱟ ᱠᱚ ᱧᱮᱞᱮᱫ ᱠᱚᱣᱟ ᱵᱚᱱ, ᱛᱮᱦᱮᱧ ᱮᱥᱴᱤ ᱵᱮᱱᱟᱣ ᱞᱟᱹᱜᱤᱫ ᱠᱚ ᱠᱚᱨᱟᱣᱮᱜᱼᱟ᱾ ᱛᱚ ᱚᱱᱟ ᱪᱤᱠᱟ ᱟᱞᱮ ᱫᱚ ᱛᱮᱦᱮᱧ ᱱᱚᱣᱟ ᱨᱮᱞᱤ ᱢᱟᱫᱽᱫᱷᱚᱢ ᱛᱮ ᱟᱞᱮ ᱠᱮᱱᱫᱨᱚ ᱥᱚᱨᱠᱟᱨ ᱥᱮ ᱨᱟᱡᱽᱡᱚ ᱥᱚᱨᱠᱟᱨ ᱞᱮ ᱵᱟᱲᱟᱭ ᱦᱚᱪᱚᱭ ᱠᱟᱱᱟ᱾ ᱚᱱᱟ ᱠᱷᱟᱹᱛᱤᱨ ᱛᱮᱦᱮᱧ ᱫᱚ ᱢᱟᱦᱟ ᱨᱮᱞᱤ, ᱵᱤᱨᱳᱫᱷ ᱟᱠᱨᱳᱥ ᱨᱮᱞᱤ ᱞᱮ ᱟᱭᱳᱡᱚᱱ ᱞᱮᱫ ᱛᱟᱦᱮᱸᱫ᱾ ᱛᱚ ᱱᱚᱰᱮ ᱫᱚ ᱮᱥᱴᱤ ᱵᱟᱞᱮ ᱵᱮᱱᱟᱣ ᱦᱚᱪᱚ ᱟᱠᱚᱣᱟ ᱟᱨ ᱛᱤᱥ ᱦᱚᱸ ᱵᱟᱞᱮ ᱵᱮᱱᱟᱣ ᱦᱚᱪᱚ ᱟᱠᱚᱣᱟ᱾ ᱵᱷᱟᱞᱮ ᱨᱮᱞ ᱠᱚ ᱴᱮᱠᱟᱣ ᱢᱟ ᱭᱟ ᱰᱟᱦᱟᱨ ᱠᱚ ᱪᱷᱮᱠᱟᱣ ᱢᱟ, ᱛᱮᱦᱮᱧ ᱫᱚ ᱱᱚᱰᱮ ᱫᱚ ᱮᱥᱴᱤ ᱫᱚ ᱵᱟᱞᱮ ᱵᱮᱱᱟᱣ ᱦᱚᱪᱚ ᱟᱠᱚᱣᱟ ᱠᱩᱲᱢᱤ ᱫᱚ᱾ ᱱᱚᱣᱟ ᱞᱟᱹᱜᱤᱫ ᱟᱞᱮ ᱯᱩᱨᱟᱹ ᱡᱳᱨᱫᱟᱨ ᱞᱮ ᱵᱤᱨᱳᱫᱷᱟ᱾ ᱟᱞᱮ ᱫᱚ ᱱᱚᱣᱟ ᱠᱷᱟᱹᱛᱤᱨ ᱞᱮ ᱵᱤᱨᱳᱫᱷᱮᱜᱼᱟ, ᱡᱟᱦᱟᱸ ᱟᱞᱮ ᱥᱟᱱᱛᱟᱲ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱦᱩᱭᱱᱟ, ᱥᱟᱱᱛᱟᱲᱟᱜ ᱟᱞᱮ ᱞᱮ ᱫᱷᱚᱨᱚᱢ ᱛᱟᱞᱮ, ᱟᱞᱮᱭᱟᱜ ᱧᱩᱛᱩᱢ, ᱟᱞᱮᱭᱟᱜ ᱱᱚᱰᱮ ᱠᱷᱚᱱ ᱜᱮ ᱡᱚᱛᱚᱣᱟᱜ ᱯᱮᱦᱪᱟᱱ ᱛᱟᱞᱮ, ᱟᱞᱮ ᱱᱚᱣᱟ ᱠᱩᱲᱢᱤ ᱥᱚᱢᱟᱡᱽ ᱵᱟᱞᱟ ᱨᱮᱡ ᱥᱟᱱᱟᱭᱮᱫ ᱞᱮ ᱠᱚᱣᱟ᱾ ᱟᱞᱮ ᱫᱚ ᱱᱚᱣᱟ ᱫᱚ ᱮᱠᱫᱚᱢ ᱜᱮ ᱵᱟᱞᱮ ᱮᱢᱚᱜᱼᱟ, ᱪᱮᱫᱟᱜ ᱥᱮ ᱟᱞᱮ ᱯᱟᱹᱦᱤᱞ ᱠᱷᱚᱱᱟᱜ ᱦᱟᱯᱲᱟᱢ ᱠᱚ ᱤᱫᱤ ᱠᱷᱚᱱᱟᱜ ᱟᱞᱮ ᱱᱚᱣᱟ ᱟᱞᱮᱭᱟᱜ ᱡᱟᱦᱟᱸ ᱯᱟᱹᱨᱤᱥ, ᱡᱟᱹᱛᱤ, ᱫᱷᱚᱨᱚᱢ ᱡᱟᱦᱟᱸ ᱞᱮ ᱧᱟᱢ ᱟᱠᱟᱫ, ᱟᱞᱮᱭᱟᱜ ᱚᱱᱟ ᱱᱤᱡᱮᱨᱟᱜ ᱡᱟᱦᱟᱸ ᱞᱟᱹᱭᱟ ᱠᱚ ᱥᱮ ᱱᱤᱡᱮᱨᱟᱜ ᱟᱜ ᱥᱟᱨ ᱫᱚ ᱟᱢ ᱫᱚ ᱚᱠᱚᱭ ᱦᱚᱸ ᱵᱟᱢ ᱮᱢᱟ ᱠᱚᱣᱟ, ᱚᱱᱠᱟ ᱜᱮ ᱟᱞᱮᱭᱟᱜ ᱡᱟᱹᱛᱤ ᱫᱷᱚᱨᱚᱢ ᱫᱚ ᱟᱞᱮ ᱫᱚ ᱪᱤᱞᱤ ᱦᱚᱸ ᱵᱟᱞᱮ ᱮᱢᱟ ᱠᱚᱣᱟ᱾ ᱟᱨ ᱡᱚᱠᱷᱚᱱ ᱠᱚ ᱞᱟᱹᱭᱮᱜᱼᱟ ᱟᱞᱮ ᱥᱟᱱᱛᱟᱲ ᱠᱟᱱᱟᱞᱮ, ᱟᱯᱮᱭᱟᱜ ᱫᱚ ᱚᱱᱟ ᱨᱤᱛᱤ ᱨᱮᱣᱟᱡᱽ ᱢᱤᱞᱟᱹᱜ ᱛᱟᱯᱮᱭᱟ, ᱚᱱᱟ ᱡᱟᱦᱟᱱᱟᱜ ᱢᱤᱞᱟᱹᱜ, ᱟᱯᱮ ᱫᱚ ᱯᱩᱡᱟ ᱚᱠᱟᱨᱮ ᱠᱟᱨᱣᱟ ᱪᱚᱛ ᱪᱮᱫ ᱪᱚᱛ ᱦᱟᱱᱟ ᱱᱟᱣᱟ ᱯᱮ ᱢᱟᱱᱟᱣ ᱵᱟᱲᱟᱭᱟ, ᱦᱮᱸ ᱥᱮ, ᱟᱞᱟᱜᱽ ᱠᱟᱛᱷᱟ ᱠᱟᱱᱟ᱾ ᱚᱱᱟ ᱫᱩᱨᱜᱟ ᱯᱩᱡᱟ ᱟᱹᱰᱤ ᱠᱤᱪᱷᱩ ᱦᱩᱭᱱᱟ, ᱩᱱᱠᱩᱣᱟᱜ ᱢᱮᱱᱟᱜᱼᱟ ᱠᱤᱨᱛᱚᱱ ᱵᱷᱟᱡᱚᱱ ᱟᱹᱰᱤ ᱠᱤᱪᱷᱩ, ᱞᱮᱠᱤᱱ ᱟᱞᱮ ᱫᱚ ᱚᱱᱟ ᱠᱤᱨᱛᱚᱱ ᱵᱷᱟᱡᱚᱱ ᱠᱚᱫᱚ ᱵᱟᱞᱮ, ᱟᱞᱮᱭᱟᱜ ᱛᱟᱞᱮ ᱢᱮᱱᱟᱜᱼᱟ ᱥᱚᱦᱨᱟᱭ ᱦᱩᱭᱱᱟ, ᱥᱟᱠᱨᱟᱛ, ᱜᱚᱢᱦᱟ, ᱵᱟᱦᱟ ᱦᱩᱭᱱᱟ, ᱟᱹᱰᱤ ᱟᱹᱰᱤ ᱜᱟᱱ ᱵᱚᱸᱜᱟ ᱛᱟᱞᱮ ᱢᱮᱱᱟᱜᱼᱟ, ᱡᱟᱦᱟᱸᱭ ᱟᱞᱮ ᱫᱚᱞᱮ ᱵᱚᱸᱜᱟᱭᱟ᱾ ᱟᱞᱮᱭᱟᱜ ᱟᱞᱟᱜᱽ ᱢᱤᱫᱴᱤᱡ ᱨᱤᱛᱤ ᱨᱮᱣᱟᱡᱽ ᱢᱮᱱᱟᱜ ᱛᱟᱞᱮᱭᱟ, ᱡᱟᱦᱟᱸᱭ ᱥᱟᱱᱛᱟᱲ ᱥᱚᱢᱩᱫᱟᱭ ᱨᱮ ᱟᱞᱮ ᱞᱮᱠᱷᱟ ᱞᱮᱭᱟᱭ᱾ ᱟᱨ ᱟᱯᱮ ᱫᱚ ᱚᱱᱩᱥᱩᱪᱤᱛ ᱡᱚᱱᱡᱟᱛᱤ ᱨᱮ ᱦᱮᱡ ᱥᱟᱱᱟᱭᱮᱫ ᱯᱮᱭᱟ, ᱚᱱᱟ ᱞᱟᱞᱪᱤ ᱞᱟᱹᱜᱤᱫ, ᱞᱟᱵᱷ ᱞᱟᱹᱜᱤᱫ ᱟᱯᱮᱭᱟᱜ ᱚᱱᱟ ᱡᱮᱢᱚᱱ ᱱᱚᱠᱨᱤ᱾ ᱢᱤᱫᱴᱤᱡ ᱵᱩᱲᱦᱤᱭᱟ ᱵᱷᱤᱰᱤᱭᱳᱧ ᱧᱮᱞ ᱞᱮᱫ ᱛᱟᱦᱮᱱᱟ ᱠᱤ ᱠᱩᱞᱤᱭᱮ ᱠᱟᱱ ᱛᱟᱦᱮᱱᱟ ᱠᱤ ᱛᱩᱢ ᱞᱳᱜ ᱠᱚᱱ ᱥᱟ ᱠᱟᱥᱴ ᱠᱮ ᱦᱳ ᱭᱟ ᱠᱚᱱ ᱥᱟ ᱡᱟᱛᱤ ᱠᱮ ᱦᱳ, ᱩᱱᱤ ᱞᱟᱹᱭ ᱠᱮᱭᱟ ᱠᱤ ᱦᱟᱢ ᱞᱳᱜ ᱠᱩᱬᱵᱤ ᱦᱮ᱾ ᱠᱩᱬᱵᱤ ᱦᱳ ᱵᱚᱞᱛᱮ ᱠᱤᱥ ᱞᱤᱭᱮ ᱟᱭᱮ ᱦᱳ, ᱛᱚ ᱵᱳᱞᱟ ᱠᱤ ᱱᱟᱦᱤ, ᱦᱟᱢ ᱞᱳᱜ ᱠᱳ ᱱᱚᱠᱨᱤ ᱱᱟᱦᱤ ᱢᱤᱞᱛᱟ ᱦᱮ, ᱦᱟᱢ ᱞᱳᱜ ᱠᱳ ᱟᱨᱟᱠᱥᱚᱱ ᱱᱟᱦᱤ ᱢᱤᱞᱛᱟ ᱦᱮ᱾ ᱠᱤᱛᱱᱟ ᱢᱤᱞᱮᱜᱟ ᱟᱯ ᱞᱳᱜ ᱠᱳ ᱟᱨᱟᱠᱥᱚᱱ? ᱟᱯ ᱞᱳᱜ ᱡᱟᱵ ᱮᱥᱴᱤ ᱱᱟᱦᱤ ᱦᱳ ᱛᱚ ᱟᱯ ᱮᱥᱴᱤ ᱠᱟ ᱟᱨᱟᱠᱥᱚᱱ ᱪᱷᱤᱱᱱᱟ ᱪᱟᱦᱛᱮ ᱦᱮ? ᱱᱟᱦᱤ ᱢᱤᱞ ᱥᱟᱠᱛᱟ ᱦᱮ ᱛᱚ ᱟᱯ ᱞᱳᱜ ᱥᱤᱫᱷᱟ ᱟᱯ ᱞᱳᱜ ᱨᱮᱞ ᱴᱮᱠᱟ ᱠᱟᱨ ᱨᱮ, ᱟᱯ ᱞᱳᱜ ᱥᱟᱲᱟᱠ ᱢᱮ ᱩᱛᱟᱨ ᱡᱟ ᱨᱮ, ᱞᱟᱲᱱᱟ ᱦᱮ ᱛᱚ ᱦᱟᱭ ᱠᱳᱨᱴ ᱡᱟᱭᱮ, ᱥᱩᱯᱨᱤᱢ ᱠᱳᱨᱴ ᱡᱟᱭᱮ, ᱟᱯ ᱣᱟᱦᱟᱸ ᱞᱟᱲᱤᱭᱮ, ᱟᱯ ᱫᱷᱟᱨᱱᱟ ᱢᱮ ᱵᱮᱴᱷᱤᱭᱮ, ᱢᱚᱛᱞᱚᱵ ᱯᱩᱨᱟ ᱟᱯ ᱵᱚᱦᱩᱛ ᱞᱳᱜᱳ ᱠᱟ ᱟᱯ ᱭᱮ ᱠᱟᱨ ᱫᱮ ᱨᱟᱦᱮ ᱦᱮ, ᱪᱷᱟᱛᱤᱠᱤᱛ ᱠᱟᱨ ᱫᱮ ᱨᱟᱦᱮ ᱦᱮ ᱟᱯ᱾ ᱡᱟᱭᱨᱟᱢ ᱢᱟᱦᱟᱛᱚ ᱡᱤ ᱠᱳ ᱭᱮᱦᱤ ᱵᱳᱞᱱᱟ ᱪᱟᱦᱛᱮ ᱦᱮ ᱠᱤ ᱟᱯ ᱮᱠ ᱡᱤᱢᱢᱮᱫᱟᱨᱤ ᱯᱟᱫ ᱯᱟᱨ ᱦᱮ ᱚᱨ ᱟᱯ ᱦᱤ ᱮᱥᱮ ᱨᱟᱦ ᱫᱤᱠᱷᱟ ᱨᱮ ᱥᱟᱵᱠᱳ, ᱟᱯ ᱦᱟᱨ ᱠᱤᱥᱤ ᱠᱳ ᱥᱟᱛᱷ ᱢᱮ ᱞᱮᱠᱮ ᱡᱟᱱᱟ ᱪᱟᱦᱤᱭᱮ᱾ ᱟᱯ ᱮᱠ ᱴᱷᱳ ᱯᱟᱫ ᱢᱮ ᱠᱭᱟ ᱟ ᱜᱟᱭᱮ, ᱟᱯ ᱛᱚ ᱥᱮᱨ ᱠᱟ ᱨᱩᱯ ᱦᱤ ᱫᱤᱠᱷᱟ ᱫᱤᱭᱮ᱾ ᱥᱮᱨ ᱠᱩᱪ ᱫᱤᱱ ᱠᱮ ᱞᱤᱭᱮ ᱦᱳᱛᱟ ᱦᱮ, ᱟᱜᱟᱨ ᱥᱤᱠᱟᱨᱤ ᱦᱳ ᱡᱟᱭᱮᱸᱜᱮ ᱱᱟ ᱛᱚ ᱟᱯ ᱠᱟᱦᱤ ᱠᱮ ᱱᱟᱦᱤ ᱨᱟᱦᱮᱸᱜᱮ᱾ ᱚᱨ ᱠᱭᱟ ᱵᱚᱞᱮᱝᱜᱮ? ᱡᱚᱛᱚ ᱦᱚᱲ ᱱᱚᱣᱟ ᱜᱤᱧ ᱢᱮᱛᱟ ᱠᱚᱣᱟ, ᱦᱤᱡᱩᱜ ᱯᱮ, ᱡᱩᱢᱤᱫᱚᱜ ᱯᱮ ᱟᱨ ᱟᱵᱚᱣᱟᱜ ᱦᱚᱠ ᱞᱟᱹᱜᱤᱫ ᱵᱚᱱ ᱞᱟᱹᱲᱦᱟᱹᱭᱟ᱾ ᱜᱚᱡ ᱠᱷᱟᱱ ᱵᱚᱱ ᱜᱩᱡᱩᱜᱼᱟ, ᱢᱟᱭᱟᱝ ᱞᱤᱸᱡᱤ ᱠᱷᱟᱱ ᱞᱤᱸᱡᱤᱱᱟ, ᱢᱮᱱᱠᱷᱟᱱ ᱟᱵᱚᱣᱟᱜ ᱦᱚᱠ ᱟᱨ ᱟᱵᱚᱣᱟᱜ ᱡᱟᱹᱛᱤ ᱫᱷᱚᱨᱚᱢ ᱫᱚ ᱪᱤᱞᱤ ᱦᱚᱸ ᱵᱟᱵᱚᱱ ᱮᱢᱟ ᱠᱚᱣᱟ᱾ ᱥᱟᱱᱟᱢ ᱴᱷᱮᱱ ᱠᱷᱚᱱᱟᱜ ᱱᱤᱭᱟᱹ ᱜᱮᱞᱤᱧ ᱟᱫᱚᱨᱟ ᱠᱤ ᱫᱮᱞᱟ ᱚᱰᱚᱠᱚᱜ ᱯᱮ, ᱪᱤᱨᱜᱟᱹᱞ ᱠᱚ, ᱢᱟ ᱟᱭᱳ ᱠᱚ, ᱵᱟᱵᱟ ᱠᱚ, ᱫᱮᱞᱟ ᱞᱚᱜᱚᱱ ᱟᱵᱚᱣᱟᱜ ᱦᱚᱠ ᱟᱨ ᱟᱵᱚᱣᱟᱜ ᱡᱟᱢᱤᱱ ᱡᱟᱭᱫᱟᱫ ᱞᱟᱹᱜᱤᱫ ᱫᱚ ᱟᱵᱚ ᱜᱮᱵᱚᱱ ᱞᱟᱹᱲᱦᱟᱹᱭᱟ᱾ ᱟᱵᱚ ᱞᱟᱹᱜᱤᱫ ᱫᱚ ᱱᱟ ᱱᱮᱛᱟ ᱥᱮᱛᱟ ᱪᱤᱞᱤ ᱦᱚᱸ ᱵᱟᱹᱱᱩᱜ ᱠᱚᱣᱟ᱾ ᱟᱵᱚ ᱞᱟᱹᱜᱤᱫ ᱟᱵᱚᱣᱟᱜ ᱦᱚᱠ ᱟᱨ ᱟᱵᱚᱣᱟᱜ ᱡᱟᱹᱛᱤ ᱫᱷᱚᱨᱚᱢ ᱞᱟᱹᱜᱤᱫ ᱟᱵᱚ ᱜᱮᱵᱚᱱ ᱞᱟᱹᱲᱦᱟᱹᱭᱟ᱾ ᱛᱚ ᱥᱟᱱᱟᱢ ᱠᱚᱜᱮ ᱡᱚᱦᱟᱨ᱾ ᱟᱹᱞᱤᱧ ᱡᱚᱛᱚ ᱠᱷᱚᱱ ᱢᱟᱲᱟᱝ ᱟᱹᱞᱤᱧᱟᱜ ᱧᱩᱛᱩᱢ ᱫᱚ ᱤᱱᱫᱨᱚ ᱢᱩᱨᱢᱩ ᱠᱟᱱᱟ ᱟᱨ ᱟᱹᱞᱤᱧ ᱫᱚ ᱡᱮᱞᱮᱠᱮᱢ ᱯᱟᱨᱴᱤ ᱨᱮᱱ ᱜᱷᱟᱴᱥᱤᱞᱟᱹ ᱵᱤᱫᱷᱟᱱ ᱥᱚᱵᱷᱟ ᱨᱮᱱ ᱱᱮᱛᱟ ᱦᱚᱸ ᱠᱟᱱᱟᱞᱤᱧ᱾ ᱧᱮᱞ ᱵᱤᱱ, ᱱᱚᱰᱮ ᱡᱚᱛᱚ ᱠᱷᱚᱱ ᱢᱟᱨᱟᱝ ᱡᱟᱭᱨᱟᱢ ᱢᱟᱦᱟᱛᱚ, ᱡᱟᱦᱟᱸᱭ ᱟᱞᱮ ᱥᱩᱯᱨᱤᱢᱳ ᱠᱟᱱᱟᱭ, ᱩᱱᱤ ᱟᱠᱚᱣᱟᱜ ᱥᱚᱢᱟᱡᱽ ᱞᱟᱹᱜᱤᱫ ᱟᱡ ᱡᱩᱫᱤ ᱟᱡ ᱥᱚᱲᱚᱠ ᱨᱮ ᱟᱡ ᱨᱮᱞ ᱴᱮᱠᱟ ᱫᱟᱲᱮᱭᱟᱜᱼᱟᱭ, ᱮᱱᱠᱷᱟᱱ ᱟᱹᱞᱤᱧ ᱦᱚᱸ ᱥᱟᱱᱛᱟᱲ ᱦᱚᱯᱚᱱ ᱦᱩᱭ ᱠᱟᱛᱮᱫ ᱟᱹᱞᱤᱧ ᱦᱚᱸ ᱟᱹᱫᱤᱵᱟᱹᱥᱤᱭᱟᱜ ᱥᱟᱯᱳᱨᱴ ᱞᱤᱧ ᱟᱬᱜᱚᱱᱟ᱾ ᱟᱨ ᱱᱚᱣᱟ ᱞᱟᱹᱜᱤᱫ ᱡᱩᱫᱤ ᱠᱩᱲᱢᱤ ᱠᱚ ᱡᱩᱫᱤ ᱵᱟᱠᱚ ᱪᱮᱛᱚᱱᱚᱜᱼᱟ, ᱮᱱᱠᱷᱟᱱ ᱱᱚᱣᱟ ᱞᱟᱹᱜᱤᱫ ᱩᱜᱽᱨ ᱟᱱᱫᱳᱞᱚᱱ ᱞᱤᱧ ᱠᱷᱟᱲᱟᱭᱟ᱾ ᱟᱨ ᱡᱟᱦᱟᱸ ᱛᱤᱱᱟᱹᱜ ᱟᱵᱚ ᱟᱹᱫᱤᱢ ᱢᱮᱱᱟᱜ ᱠᱚᱣᱟ, ᱡᱚᱛᱚ ᱦᱚᱲ ᱟᱵᱚ ᱠᱮᱴᱮᱡ ᱛᱤᱸᱜᱩᱱ ᱯᱮ᱾ ᱟᱨ ᱱᱩᱠᱩ ᱫᱚ ᱮᱥᱴᱤ ᱵᱟᱵᱚᱱ ᱵᱮᱱᱟᱣ ᱦᱚᱪᱚ ᱠᱚᱣᱟ᱾ ᱪᱮᱫᱟᱜ? ᱱᱩᱠᱩ ᱫᱚ ᱟᱹᱛᱩ ᱨᱮ 6-9, 6-9 ᱠᱚ ᱠᱚᱨᱟᱣᱟ᱾ ᱱᱩᱠᱩ ᱫᱚ ᱪᱩᱨᱩ ᱵᱷᱩᱠᱩ ᱱᱮᱛᱟ ᱠᱟᱱᱟ ᱠᱚ᱾ ᱱᱩᱠᱩ ᱫᱚ ᱧᱮᱞ ᱵᱤᱱ, ᱠᱤᱨᱛᱚᱱᱤᱭᱟ ᱠᱚ, ᱠᱤᱨᱛᱚᱱ ᱨᱮᱫᱚ ᱧᱮᱞ ᱵᱤᱱ ᱪᱮᱫ ᱥᱟᱰᱮᱭᱟ? 6-9, 6-9᱾ ᱮᱱᱠᱷᱟᱱ ᱱᱩᱠᱩ ᱟᱠᱚᱣᱟᱜ ᱤᱛᱤᱦᱟᱥ, ᱜᱷᱟᱱᱮᱠ ᱠᱚ ᱢᱮᱱᱟ ᱟᱞᱮ ᱥᱤᱵᱟᱡᱤ ᱵᱚᱝᱥᱚᱡᱽ ᱠᱟᱱᱟᱞᱮ, ᱜᱷᱟᱱᱮᱠ ᱠᱚ ᱢᱮᱱᱟ ᱟᱞᱮ ᱟᱹᱫᱤᱵᱟᱹᱥᱤ ᱛᱟᱦᱮᱸ ᱠᱟᱱᱟ, ᱜᱷᱟᱱᱮᱠ ᱠᱚ ᱢᱮᱱᱟ ᱥᱟᱱᱛᱟᱲ ᱫᱚ ᱤᱧᱤᱡ ᱵᱚᱭᱦᱟ ᱠᱟᱱᱟ ᱠᱚ, ᱜᱷᱟᱱᱮᱠ ᱢᱩᱸᱰᱟᱹ᱾ ᱱᱩᱠᱩ ᱫᱚ ᱴᱟᱞ ᱢᱚᱴᱚᱞ ᱠᱟᱛᱮ ᱟᱵᱚ ᱠᱮ 6-9, 6-9 ᱮᱫ ᱵᱚᱱᱟ ᱠᱚ᱾ ᱚᱱᱟ ᱪᱤᱠᱟᱹ ᱟᱹᱞᱤᱧ ᱞᱤᱧ ᱢᱮᱱᱮᱜᱼᱟ, ᱟᱵᱚ ᱦᱚᱸ ᱚᱱᱠᱟ ᱜᱮ ᱡᱩᱫᱤ ᱱᱩᱠᱩ ᱱᱤᱛᱚᱜ ᱦᱚᱸ ᱡᱩᱫᱤ ᱡᱚᱵᱚᱨᱡᱚᱥᱛᱤ ᱠᱚ ᱫᱟᱹᱵᱤᱭᱟ, ᱮᱱᱠᱷᱟᱱ ᱟᱵᱚ ᱦᱚᱸ ᱩᱜᱽᱨᱚ ᱟᱱᱫᱳᱞᱚᱱ ᱟᱵᱚ᱾ ᱟᱨ ᱩᱜᱽᱨᱚ ᱟᱱᱫᱳᱞᱚᱱ ᱠᱟᱛᱮ ᱯᱟᱨᱴᱤ ᱡᱟᱦᱟᱸᱭᱮᱱ ᱜᱮ, ᱟᱹᱞᱤᱧ ᱯᱟᱨᱴᱤ ᱥᱟᱞᱟᱜ ᱢᱚᱛᱞᱚᱵ ᱵᱟᱹᱪᱩᱜᱼᱟ᱾ ᱯᱟᱹᱭᱞᱟᱹ ᱥᱚᱢᱟᱡᱽ, ᱥᱚᱢᱟᱡᱽ ᱡᱩᱫᱤ ᱛᱮᱦᱮᱧ ᱟᱹᱞᱤᱧ ᱢᱮᱱᱟᱜ ᱞᱤᱧᱟ ᱡᱤᱣᱤᱫ, ᱮᱱᱠᱷᱟᱱ ᱴᱷᱤᱠᱟᱹᱭ ᱵᱤᱱ, ᱛᱮᱦᱮᱧ ᱦᱚᱸ ᱥᱚᱢᱟᱡᱽ ᱟᱹᱞᱤᱧ ᱞᱟᱹᱜᱤᱫ, ᱛᱮᱦᱮᱧ ᱵᱟᱯᱞᱟᱜ ᱟᱹᱞᱤᱧ, ᱵᱟᱯᱞᱟ ᱨᱮᱦᱚᱸ ᱛᱮᱦᱮᱧ ᱥᱚᱢᱟᱡᱽ ᱛᱟᱦᱮᱱᱟᱭ, ᱛᱮᱦᱮᱧ ᱜᱩᱡᱩᱜ ᱟᱹᱞᱤᱧ, ᱜᱚᱡ ᱯᱚᱨᱮ ᱦᱚᱸ ᱟᱹᱞᱤᱧᱟᱜ ᱡᱟᱝ ᱵᱟᱦᱟ ᱥᱚᱢᱟᱡᱽ ᱤᱫᱤᱭᱟᱭ᱾ ᱟᱨ ᱟᱹᱞᱤᱧ ᱜᱚᱡ ᱯᱚᱨᱮ ᱟᱹᱞᱤᱧ ᱨᱮᱱ ᱡᱟᱦᱟᱸ ᱛᱤᱱᱟᱹᱜ ᱫᱤᱱ ᱟᱹᱞᱤᱧᱟᱜ ᱵᱚᱝᱥᱚ ᱪᱟᱞᱟᱜᱼᱟ, ᱩᱱᱟᱹᱜ ᱫᱤᱱ ᱥᱚᱢᱟᱡᱽ ᱛᱤᱸᱜᱩ ᱛᱟᱦᱮᱱᱟᱭ᱾ ᱞᱮᱠᱤᱱ ᱯᱟᱨᱴᱤ ᱛᱮᱦᱮᱧ ᱟᱹᱞᱤᱧᱟᱜ ᱥᱚᱢᱟᱡᱽ ᱨᱮ ᱯᱨᱚᱵᱷᱟᱣ ᱛᱟᱦᱮᱱᱟ, ᱛᱚᱵᱮ ᱜᱮ ᱯᱟᱨᱴᱤ ᱛᱮᱦᱮᱧ ᱟᱹᱞᱤᱧ ᱜᱚᱲᱚ ᱟᱹᱞᱤᱧᱟᱭ᱾ ᱛᱮᱦᱮᱧ ᱡᱩᱫᱤ ᱜᱟᱯᱟ ᱡᱩᱫᱤ ᱯᱨᱚᱵᱷᱟᱣ ᱪᱟᱵᱟᱭᱮᱱᱟ, ᱯᱟᱨᱴᱤ ᱛᱮᱦᱮᱧ ᱵᱟᱹᱜᱤ ᱟᱹᱞᱤᱧᱟᱭ᱾ ᱞᱮᱠᱤᱱ ᱟᱹᱞᱤᱧᱟᱜ ᱥᱚᱢᱟᱡᱽ ᱫᱚ ᱟᱹᱞᱤᱧ ᱞᱤᱧ ᱯᱨᱚᱵᱷᱟᱣ ᱛᱟᱦᱮᱱ ᱵᱟᱝ ᱛᱟᱦᱮᱱ, ᱟᱹᱞᱤᱧᱟᱜ ᱡᱟᱦᱟᱸ ᱛᱤᱱᱟᱹᱜ ᱫᱤᱱ ᱵᱚᱝᱥᱚ ᱛᱟᱦᱮᱱᱟ, ᱤᱱᱟᱹᱜ ᱫᱤᱱ ᱥᱚᱢᱟᱡᱽ ᱜᱚᱲᱚᱣᱟᱭᱟᱭ᱾ ᱚᱱᱟ ᱪᱤᱠᱟᱹ ᱟᱹᱞᱤᱧᱟᱜ ᱫᱚ ᱯᱟᱹᱦᱞᱤ ᱯᱨᱟᱛᱷᱚᱢᱤᱠᱛᱟ ᱢᱮᱱᱟᱜᱼᱟ ᱥᱚᱢᱟᱡᱽ᱾ ᱚᱱᱟ ᱪᱤᱠᱟᱹ ᱥᱚᱢᱟᱡᱽ ᱨᱮ ᱡᱟᱦᱟᱸ ᱨᱮᱜᱮ ᱠᱚ ᱦᱚᱦᱚ ᱟᱹᱞᱤᱧᱟ, ᱟᱹᱞᱤᱧ ᱚᱸᱰᱮ ᱜᱮ 1 ᱱᱚᱢᱵᱚᱨ ᱨᱮᱞᱤᱧ ᱛᱟᱦᱮᱱᱟ ᱟᱨ ᱡᱚᱛᱚ ᱠᱷᱚᱱ ᱢᱟᱲᱟᱝ ᱨᱮ ᱟᱹᱞᱤᱧ ᱛᱟᱦᱮᱱᱟ᱾ ᱟᱨ ᱱᱚᱣᱟ ᱠᱩᱲᱢᱤ ᱟᱱᱫᱳᱞᱚᱱ ᱨᱮ ᱟᱹᱞᱤᱧ ᱵᱟᱨ ᱵᱟᱨ ᱞᱤᱧ ᱵᱤᱨᱳᱫᱷᱮᱭᱟ᱾ ᱟᱨ ᱱᱚᱣᱟ ᱞᱟᱹᱜᱤᱫ ᱪᱟᱦᱮ ᱡᱤᱣᱤ ᱪᱟᱞᱟᱜ ᱥᱮ ᱪᱟᱦᱮ ᱡᱟᱦᱟᱱᱟᱜ ᱜᱮ ᱦᱩᱭᱩᱜ, ᱱᱚᱣᱟ ᱞᱟᱹᱜᱤᱫ ᱟᱹᱞᱤᱧ ᱦᱟᱢᱮᱥᱟ ᱞᱤᱧ ᱛᱤᱸᱜᱩ ᱛᱟᱦᱮᱱᱟ᱾ ᱟᱞᱮ ᱫᱚ ᱱᱚᱣᱟ ᱠᱷᱟᱹᱛᱤᱨ ᱞᱮ ᱵᱤᱨᱳᱫᱷᱮᱜᱼᱟ, ᱡᱟᱦᱟᱸ ᱟᱞᱮ ᱥᱟᱱᱛᱟᱲ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱦᱩᱭᱱᱟ, ᱥᱟᱱᱛᱟᱲᱟᱜ ᱟᱞᱮ ᱞᱮ ᱫᱷᱚᱨᱚᱢ ᱛᱟᱞᱮ, ᱟᱞᱮᱭᱟᱜ ᱧᱩᱛᱩᱢ, ᱟᱞᱮᱭᱟᱜ ᱱᱚᱰᱮ ᱠᱷᱚᱱ ᱜᱮ ᱡᱚᱛᱚᱣᱟᱜ ᱯᱮᱦᱪᱟᱱ ᱛᱟᱞᱮ, ᱟᱞᱮ ᱱᱚᱣᱟ ᱠᱩᱲᱢᱤ ᱥᱚᱢᱟᱡᱽ ᱵᱟᱞᱟ ᱨᱮᱡ ᱥᱟᱱᱟᱭᱮᱫ ᱞᱮ ᱠᱚᱣᱟ᱾ ᱡᱚᱛᱚ ᱠᱷᱚᱱ ᱢᱟᱨᱟᱝ ᱡᱟᱭᱨᱟᱢ ᱢᱟᱦᱟᱛᱚ, ᱡᱟᱦᱟᱸᱭ ᱟᱞᱮ ᱥᱩᱯᱨᱤᱢᱳ ᱠᱟᱱᱟᱭ, ᱩᱱᱤ ᱟᱠᱚᱣᱟᱜ ᱥᱚᱢᱟᱡᱽ ᱞᱟᱹᱜᱤᱫ ᱟᱡ ᱡᱩᱫᱤ ᱟᱡ ᱥᱚᱲᱚᱠ ᱨᱮ ᱟᱡ ᱨᱮᱞ ᱴᱮᱠᱟ ᱫᱟᱲᱮᱭᱟᱜᱼᱟᱭ, ᱮᱱᱠᱷᱟᱱ ᱟᱹᱞᱤᱧ ᱦᱚᱸ ᱥᱟᱱᱛᱟᱲ ᱦᱚᱯᱚᱱ ᱦᱩᱭ ᱠᱟᱛᱮᱫ ᱟᱹᱞᱤᱧ ᱦᱚᱸ ᱟᱹᱫᱤᱵᱟᱹᱥᱤᱭᱟᱜ ᱥᱟᱯᱳᱨᱴ ᱞᱤᱧ ᱟᱬᱜᱚᱱᱟ᱾ ᱟᱨ ᱱᱚᱣᱟ ᱞᱟᱹᱜᱤᱫ ᱡᱩᱫᱤ ᱠᱩᱲᱢᱤ ᱠᱚ ᱡᱩᱫᱤ ᱵᱟᱠᱚ ᱪᱮᱛᱚᱱᱚᱜᱼᱟ, ᱮᱱᱠᱷᱟᱱ ᱱᱚᱣᱟ ᱞᱟᱹᱜᱤᱫ ᱩᱜᱽᱨ ᱟᱱᱫᱳᱞᱚᱱ ᱞᱤᱧ ᱠᱷᱟᱲᱟᱭᱟ᱾ ᱟᱨ ᱡᱟᱦᱟᱸ ᱛᱤᱱᱟᱹᱜ ᱟᱵᱚ ᱟᱹᱫᱤᱢ ᱢᱮᱱᱟᱜ ᱠᱚᱣᱟ, ᱡᱚᱛᱚ ᱦᱚᱲ ᱟᱵᱚ ᱠᱮᱴᱮᱡ ᱛᱤᱸᱜᱩᱱ ᱯᱮ᱾ ᱟᱨ ᱱᱩᱠᱩ ᱫᱚ ᱮᱥᱴᱤ ᱵᱟᱵᱚᱱ ᱵᱮᱱᱟᱣ ᱦᱚᱪᱚ ᱠᱚᱣᱟ᱾ ᱪᱮᱫᱟᱜ? ᱱᱩᱠᱩ ᱫᱚ ᱟᱹᱛᱩ ᱨᱮ 6-9, 6-9 ᱠᱚ ᱠᱚᱨᱟᱣᱟ᱾ ᱱᱩᱠᱩ ᱫᱚ ᱪᱩᱨᱩ ᱵᱷᱩᱠᱩ ᱱᱮᱛᱟ ᱠᱟᱱᱟ ᱠᱚ᱾ ᱛᱮᱦᱮᱧ ᱡᱮ ᱧᱮᱞᱮᱜᱼᱟ ᱵᱚᱱ, ᱟᱞᱮ ᱛᱮᱦᱮᱧ ᱟᱞᱮ ᱟᱹᱫᱤᱵᱟᱹᱥᱤᱭᱟᱜ ᱠᱩᱨᱩᱢᱩᱴᱩ ᱛᱮ ᱛᱮᱦᱮᱧ ᱡᱮ ᱵᱚᱱ ᱧᱮᱞᱮᱜᱼᱟ, ᱟᱞᱮ ᱱᱚᱣᱟ ᱞᱮ ᱨᱮᱞᱤ ᱠᱮᱜᱼᱟ᱾ ᱛᱮᱦᱮᱧ ᱡᱮ ᱢᱟᱦᱟᱛᱚ ᱠᱚ, ᱠᱩᱲᱢᱤ ᱠᱚ ᱛᱮᱦᱮᱧ ᱨᱮᱞ ᱴᱮᱠᱟ ᱥᱮ ᱨᱮᱞ ᱪᱷᱮᱠᱟ ᱠᱚ ᱧᱮᱞᱮᱫ ᱠᱚᱣᱟ ᱵᱚᱱ, ᱛᱮᱦᱮᱧ ᱮᱥᱴᱤ ᱵᱮᱱᱟᱣ ᱞᱟᱹᱜᱤᱫ ᱠᱚ ᱠᱚᱨᱟᱣᱮᱜᱼᱟ᱾ ᱛᱚ ᱚᱱᱟ ᱪᱤᱠᱟ ᱟᱞᱮ ᱫᱚ ᱛᱮᱦᱮᱧ ᱱᱚᱣᱟ ᱨᱮᱞᱤ ᱢᱟᱫᱽᱫᱷᱚᱢ ᱛᱮ ᱟᱞᱮ ᱠᱮᱱᱫᱨᱚ ᱥᱚᱨᱠᱟᱨ ᱥᱮ ᱨᱟᱡᱽᱡᱚ ᱥᱚᱨᱠᱟᱨ ᱞᱮ ᱵᱟᱲᱟᱭ ᱦᱚᱪᱚᱭ ᱠᱟᱱᱟ᱾ ᱚᱱᱟ ᱠᱷᱟᱹᱛᱤᱨ ᱛᱮᱦᱮᱧ ᱫᱚ ᱢᱟᱦᱟ ᱨᱮᱞᱤ, ᱵᱤᱨᱳᱫᱷ ᱟᱠᱨᱳᱥ ᱨᱮᱞᱤ ᱞᱮ ᱟᱭᱳᱡᱚᱱ ᱞᱮᱫ ᱛᱟᱦᱮᱸᱫ᱾ ᱛᱚ ᱱᱚᱰᱮ ᱫᱚ ᱮᱥᱴᱤ ᱵᱟᱞᱮ ᱵᱮᱱᱟᱣ ᱦᱚᱪᱚ ᱟᱠᱚᱣᱟ ᱟᱨ ᱛᱤᱥ ᱦᱚᱸ ᱵᱟᱞᱮ ᱵᱮᱱᱟᱣ ᱦᱚᱪᱚ ᱟᱠᱚᱣᱟ᱾ ᱵᱷᱟᱞᱮ ᱨᱮᱞ ᱠᱚ ᱴᱮᱠᱟᱣ ᱢᱟᱭᱟ, ᱰᱟᱦᱟᱨ ᱠᱚ ᱪᱷᱮᱠᱟᱣ ᱢᱟ, ᱛᱮᱦᱮᱧ ᱫᱚ ᱱᱚᱰᱮ ᱫᱚ ᱮᱥᱴᱤ ᱫᱚ ᱵᱟᱞᱮ ᱵᱮᱱᱟᱣ ᱦᱚᱪᱚ ᱟᱠᱚ ᱠᱩᱲᱢᱤ ᱫᱚ᱾ ᱱᱚᱣᱟ ᱞᱟᱹᱜᱤᱫ ᱟᱞᱮ ᱯᱩᱨᱟᱹ ᱡᱳᱨᱫᱟᱨ ᱞᱮ ᱵᱤᱨᱳᱫᱷᱟ᱾ ᱟᱞᱮ ᱫᱚ ᱱᱚᱣᱟ ᱠᱷᱟᱹᱛᱤᱨ ᱞᱮ ᱵᱤᱨᱳᱫᱷᱮᱜᱼᱟ, ᱡᱟᱦᱟᱸ ᱟᱞᱮ ᱥᱟᱱᱛᱟᱲ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱦᱩᱭᱱᱟ, ᱥᱟᱱᱛᱟᱲᱟᱜ ᱟᱞᱮ ᱞᱮ ᱫᱷᱚᱨᱚᱢ ᱛᱟᱞᱮ, ᱟᱞᱮᱭᱟᱜ ᱧᱩᱛᱩᱢ, ᱟᱞᱮᱭᱟᱜ ᱱᱚᱰᱮ ᱠᱷᱚᱱ ᱜᱮ ᱡᱚᱛᱚᱣᱟᱜ ᱯᱮᱦᱪᱟᱱ ᱛᱟᱞᱮ, ᱟᱞᱮ ᱱᱚᱣᱟ ᱠᱩᱲᱢᱤ ᱥᱚᱢᱟᱡᱽ ᱵᱟᱞᱟ ᱨᱮᱡ ᱥᱟᱱᱟᱭᱮᱫ ᱞᱮ ᱠᱚᱣᱟ᱾ ᱟᱞᱮ ᱫᱚ ᱱᱚᱣᱟ ᱫᱚ ᱮᱠᱫᱚᱢ ᱜᱮ ᱵᱟᱞᱮ ᱮᱢᱚᱜᱼᱟ᱾ ᱪᱮᱫᱟᱜ ᱥᱮ ᱟᱞᱮ ᱯᱟᱹᱦᱤᱞ ᱠᱷᱚᱱᱟᱜ ᱦᱟᱯᱲᱟᱢ ᱠᱚ ᱤᱫᱤ ᱠᱷᱚᱱᱟᱜ ᱟᱞᱮ ᱱᱚᱣᱟ ᱟᱞᱮᱭᱟᱜ ᱡᱟᱦᱟᱸ ᱯᱟᱹᱨᱤᱥ, ᱡᱟᱹᱛᱤ, ᱫᱷᱚᱨᱚᱢ ᱡᱟᱦᱟᱸ ᱞᱮ ᱧᱟᱢ ᱟᱠᱟᱫ, ᱟᱞᱮᱭᱟᱜ ᱚᱱᱟ ᱱᱤᱡᱮᱨᱟᱜ ᱡᱟᱦᱟᱸ ᱞᱟᱹᱭᱟ ᱠᱚ ᱥᱮ ᱱᱤᱡᱮᱨᱟᱜ ᱟᱜ ᱥᱟᱨ ᱫᱚ ᱟᱢ ᱫᱚ ᱚᱠᱚᱭ ᱦᱚᱸ ᱵᱟᱢ ᱮᱢᱟ ᱠᱚᱣᱟ, ᱚᱱᱠᱟ ᱜᱮ ᱟᱞᱮᱭᱟᱜ ᱡᱟᱹᱛᱤ ᱫᱷᱚᱨᱚᱢ ᱫᱚ ᱟᱞᱮ ᱫᱚ ᱪᱤᱞᱤ ᱦᱚᱸ ᱵᱟᱞᱮ ᱮᱢᱟ ᱠᱚᱣᱟ᱾ ᱟᱨ ᱡᱚᱠᱷᱚᱱ ᱠᱚ ᱞᱟᱹᱭᱮᱜᱼᱟ ᱟᱞᱮ ᱥᱟᱱᱛᱟᱲ ᱠᱟᱱᱟᱞᱮ, ᱟᱯᱮᱭᱟᱜ ᱫᱚ ᱚᱱᱟ ᱨᱤᱛᱤ ᱨᱮᱣᱟᱡᱽ ᱢᱤᱞᱟᱹᱜ ᱛᱟᱯᱮᱭᱟ, ᱱᱟ ᱡᱟᱦᱟᱱᱟᱜ ᱢᱤᱞᱟᱹᱜ, ᱟᱯᱮ ᱫᱚ ᱯᱩᱡᱟ ᱚᱠᱟᱨᱮ ᱠᱟᱨᱣᱟ ᱪᱚᱛ ᱪᱮᱫ ᱪᱚᱛ ᱦᱟᱱᱟ ᱱᱟᱣᱟ ᱯᱮ ᱢᱟᱱᱟᱣ ᱵᱟᱲᱟᱭᱟ, ᱦᱮᱸ ᱥᱮ, ᱟᱞᱟᱜᱽ ᱠᱟᱛᱷᱟ ᱠᱟᱱᱟ᱾ ᱱᱟ ᱫᱩᱨᱜᱟ ᱯᱩᱡᱟ ᱟᱹᱰᱤ ᱠᱤᱪᱷᱩ ᱦᱩᱭᱱᱟ, ᱩᱱᱠᱩᱣᱟᱜ ᱢᱮᱱᱟᱜᱼᱟ ᱠᱤᱨᱛᱚᱱ ᱵᱷᱟᱡᱚᱱ ᱟᱹᱰᱤ ᱠᱤᱪᱷᱩ, ᱞᱮᱠᱤᱱ ᱟᱞᱮ ᱫᱚ ᱚᱱᱟ ᱠᱤᱨᱛᱚᱱ ᱵᱷᱟᱡᱚᱱ ᱠᱚᱫᱚ ᱵᱟᱞᱮ, ᱟᱞᱮᱭᱟᱜ ᱛᱟᱞᱮ ᱢᱮᱱᱟᱜᱼᱟ ᱥᱚᱦᱨᱟᱭ ᱦᱩᱭᱱᱟ, ᱥᱟᱠᱨᱟᱛ, ᱜᱚᱢᱦᱟ, ᱵᱟᱦᱟ ᱦᱩᱭᱱᱟ, ᱟᱹᱰᱤ ᱟᱹᱰᱤ ᱜᱟᱱ ᱵᱚᱸᱜᱟ ᱛᱟᱞᱮ ᱢᱮᱱᱟᱜᱼᱟ, ᱡᱟᱦᱟᱸᱭ ᱟᱞᱮ ᱫᱚᱞᱮ ᱵᱚᱸᱜᱟᱭᱟ᱾ ᱟᱞᱮᱭᱟᱜ ᱟᱞᱟᱜᱽ ᱢᱤᱫᱴᱤᱡ ᱨᱤᱛᱤ ᱨᱮᱣᱟᱡᱽ ᱢᱮᱱᱟᱜ ᱛᱟᱞᱮᱭᱟ, ᱡᱟᱦᱟᱸᱭ ᱥᱟᱱᱛᱟᱲ ᱥᱚᱢᱩᱫᱟᱭ ᱨᱮ ᱟᱞᱮ ᱞᱮᱠᱷᱟ ᱞᱮᱭᱟᱭ᱾ ᱟᱨ ᱟᱯᱮ ᱫᱚ ᱚᱱᱩᱥᱩᱪᱤᱛ ᱡᱚᱱᱡᱟᱛᱤ ᱨᱮ ᱦᱮᱡ ᱥᱟᱱᱟᱭᱮᱫ ᱯᱮᱭᱟ, ᱚᱱᱟ ᱞᱟᱞᱪᱤ ᱞᱟᱹᱜᱤᱫ, ᱞᱟᱵᱷ ᱞᱟᱹᱜᱤᱫ ᱟᱯᱮᱭᱟᱜ ᱚᱱᱟ ᱡᱮᱢᱚᱱ ᱱᱚᱠᱨᱤ, ᱢᱤᱫᱴᱤᱡ ᱵᱩᱲᱦᱤᱭᱟᱜ ᱵᱷᱤᱰᱤᱭᱳᱧ ᱧᱮᱞ ᱞᱮᱫ ᱛᱟᱦᱮᱱᱟ ᱠᱤ ᱠᱩᱞᱤᱭᱮ ᱠᱟᱱ ᱛᱟᱦᱮᱱᱟ ᱠᱤ तुम लोग कौन सा कास्ट के हो या कौन सा जाति के हो? ᱩᱱᱤ ᱞᱟᱹᱭ ᱠᱮᱜᱼᱟ कि हम लोग कुणबी है। कुणबी हो बोलते किस लिए आए हो? तो बोला कि नहीं, हम लोग को नौकरी नहीं मिलता है, हम लोग को आरक्षण नहीं मिलता है। कितना मिलेगा आप लोग को आरक्षण? आप लोग जब एसटी नहीं हो तो आप एसटी का आरक्षण छीनना चाहते हैं? नहीं मिलता है तो आप लोग सीधा, आप लोग रेल टेका कर रहे हैं, आप लोग सड़क में उतर जा रहे हैं। लड़ना है तो हाई कोर्ट जाइए, सुप्रीम कोर्ट जाइए, आप वहाँ लड़िए, आप धरना में बैठिए। मतलब पूरा आप बहुत लोगों का आप ये कर दे रहे हैं, क्षतिग्रस्त कर दे रहे हैं आप। जयराम महतो जी को यही बोलना चाहते हैं कि आप एक जिम्मेदारी पद पर हैं और आप ही ऐसे राह दिखा रहे हैं सबको। आप हर किसी को साथ में लेके जाना चाहिए। आप एक ठो पद में क्या आ गए, आप तो शेर का रूप ही दिखा दिए। शेर कुछ दिन के लिए ही होता है, अगर शिकारी हो जाएंगे ना तो आप कहीं के नहीं रहेंगे। और क्या बोलेंगे? ᱡᱚᱛᱚ ᱦᱚᱲ ᱱᱚᱣᱟ ᱜᱤᱧ ᱢᱮᱛᱟ ᱠᱚᱣᱟ, ᱦᱤᱡᱩᱜ ᱯᱮ, ᱡᱩᱢᱤᱫᱚᱜ ᱯᱮ ᱟᱨ ᱟᱵᱚᱣᱟᱜ ᱦᱚᱠ ᱞᱟᱹᱜᱤᱫ ᱵᱚᱱ ᱞᱟᱹᱲᱦᱟᱹᱭᱟ᱾ ᱜᱚᱡ ᱠᱷᱟᱱ ᱵᱚᱱ ᱜᱩᱡᱩᱜᱼᱟ, ᱢᱟᱭᱟᱝ ᱞᱤᱸᱡᱤ ᱠᱷᱟᱱ ᱞᱤᱸᱡᱤᱱᱟ, ᱢᱮᱱᱠᱷᱟᱱ ᱟᱵᱚᱣᱟᱜ ᱦᱚᱠ ᱟᱨ ᱟᱵᱚᱣᱟᱜ ᱡᱟᱹᱛᱤ ᱫᱷᱚᱨᱚᱢ ᱫᱚ ᱪᱤᱞᱤ ᱦᱚᱸ ᱵᱟᱵᱚᱱ ᱮᱢᱟ ᱠᱚᱣᱟ᱾ ᱥᱟᱱᱟᱢ ᱴᱷᱮᱱ ᱠᱷᱚᱱᱟᱜ ᱱᱤᱭᱟᱹ ᱜᱮᱞᱤᱧ ᱟᱫᱟᱨᱟ ᱠᱤ ᱫᱮᱞᱟ ᱚᱰᱚᱠᱚᱜ ᱯᱮ, ᱪᱤᱨᱜᱟᱹᱞ ᱠᱚ, ᱢᱟ ᱟᱭᱳ ᱠᱚ, ᱵᱟᱵᱟ ᱠᱚ, ᱫᱮᱞᱟ ᱞᱚᱜᱚᱱ ᱟᱵᱚᱣᱟᱜ ᱦᱚᱠ ᱟᱨ ᱟᱵᱚᱣᱟᱜ ᱡᱟᱢᱤᱱ ᱡᱟᱭᱫᱟᱫ ᱞᱟᱹᱜᱤᱫ ᱫᱚ ᱟᱵᱚ ᱜᱮᱵᱚᱱ ᱞᱟᱹᱲᱦᱟᱹᱭᱟ᱾ ᱟᱵᱚ ᱞᱟᱹᱜᱤᱫ ᱫᱚ ᱱᱟ ᱱᱮᱛᱟ ᱥᱮᱛᱟ ᱪᱤᱞᱤ ᱦᱚᱸ ᱵᱟᱹᱱᱩᱜ ᱠᱚᱣᱟ᱾ ᱟᱵᱚ ᱞᱟᱹᱜᱤᱫ ᱟᱵᱚᱣᱟᱜ ᱦᱚᱠ ᱟᱨ ᱟᱵᱚᱣᱟᱜ ᱡᱟᱹᱛᱤ ᱫᱷᱚᱨᱚᱢ ᱞᱟᱹᱜᱤᱫ ᱟᱵᱚ ᱜᱮᱵᱚᱱ ᱞᱟᱹᱲᱦᱟᱹᱭᱟ᱾ ᱛᱚ ᱥᱟᱱᱟᱢ ᱠᱚᱜᱮ ᱡᱚᱦᱟᱨ᱾ ᱟᱹᱞᱤᱧ ᱡᱚᱛᱚ ᱠᱷᱚᱱ ᱢᱟᱲᱟᱝ ᱟᱹᱞᱤᱧᱟᱜ ᱧᱩᱛᱩᱢ ᱫᱚ ᱤᱱᱫᱨᱚ ᱢᱩᱨᱢᱩ ᱠᱟᱱᱟ ᱟᱨ ᱟᱹᱞᱤᱧ ᱫᱚ ᱡᱮᱞᱠᱮᱢ ᱯᱟᱨᱴᱤ ᱨᱮᱱ ᱜᱷᱟᱴᱥᱤᱞᱟᱹ ᱵᱤᱫᱷᱟᱱ ᱥᱚᱵᱷᱟ ᱨᱮᱱ ᱱᱮᱛᱟ ᱦᱚᱸ ᱠᱟᱱᱟᱞᱤᱧ᱾ ᱧᱮᱞ ᱵᱤᱱ, ᱱᱚᱰᱮ ᱡᱚᱛᱚ ᱠᱷᱚᱱ ᱢᱟᱨᱟᱝ ᱡᱟᱭᱨᱟᱢ ᱢᱟᱦᱟᱛᱚ, ᱡᱟᱦᱟᱸᱭ ᱟᱞᱮ ᱥᱩᱯᱨᱤᱢᱳ ᱠᱟᱱᱟᱭ, ᱩᱱᱤ ᱟᱠᱚᱣᱟᱜ ᱥᱚᱢᱟᱡᱽ ᱞᱟᱹᱜᱤᱫ ᱟᱡ ᱡᱩᱫᱤ ᱟᱡ ᱥᱚᱲᱚᱠ ᱨᱮ ᱟᱡ ᱨᱮᱞ ᱴᱮᱠᱟ ᱫᱟᱲᱮᱭᱟᱜᱼᱟᱭ, ᱮᱱᱠᱷᱟᱱ ᱟᱹᱞᱤᱧ ᱦᱚᱸ ᱥᱟᱱᱛᱟᱲ ᱦᱚᱯᱚᱱ ᱦᱩᱭ ᱠᱟᱛᱮᱫ ᱟᱹᱞᱤᱧ ᱦᱚᱸ ᱟᱹᱫᱤᱵᱟᱹᱥᱤᱭᱟᱜ ᱥᱟᱯᱳᱨᱴ ᱞᱤᱧ ᱟᱬᱜᱚᱱᱟ᱾ ᱟᱨ ᱱᱚᱣᱟ ᱞᱟᱹᱜᱤᱫ ᱡᱩᱫᱤ ᱠᱩᱲᱢᱤ ᱠᱚ ᱡᱩᱫᱤ ᱵᱟᱠᱚ ᱪᱮᱛᱚᱱᱚᱜᱼᱟ, ᱮᱱᱠᱷᱟᱱ ᱱᱚᱣᱟ ᱞᱟᱹᱜᱤᱫ ᱩᱜᱽᱨ ᱟᱱᱫᱳᱞᱚᱱ ᱞᱤᱧ ᱠᱷᱟᱲᱟᱭᱟ᱾ ᱟᱨ ᱡᱟᱦᱟᱸ ᱛᱤᱱᱟᱹᱜ ᱟᱵᱚ ᱟᱹᱫᱤᱢ ᱢᱮᱱᱟᱜ ᱠᱚᱣᱟ, ᱡᱚᱛᱚ ᱦᱚᱲ ᱟᱵᱚ ᱠᱮᱴᱮᱡ ᱛᱤᱸᱜᱩᱱ ᱯᱮ᱾ ᱟᱨ ᱱᱩᱠᱩ ᱫᱚ ᱮᱥᱴᱤ ᱵᱟᱵᱚᱱ ᱵᱮᱱᱟᱣ ᱦᱚᱪᱚ ᱠᱚᱣᱟ᱾ ᱪᱮᱫᱟᱜ? ᱱᱩᱠᱩ ᱫᱚ ᱟᱛᱳ ᱨᱮ 6-9, 6-9 ᱠᱚ ᱠᱚᱨᱟᱣᱟ᱾ ᱱᱩᱠᱩ ᱫᱚ ᱪᱩᱨᱩ ᱵᱷᱩᱠᱩ ᱱᱮᱛᱟ ᱠᱟᱱᱟ ᱠᱚ᱾ ᱱᱩᱠᱩ ᱫᱚ ᱧᱮᱞ ᱵᱤᱱ, ᱠᱤᱨᱛᱚᱱᱤᱭᱟ ᱠᱚ, ᱠᱤᱨᱛᱚᱱ ᱨᱮᱫᱚ ᱧᱮᱞ ᱵᱤᱱ ᱪᱮᱫ ᱥᱟᱰᱮᱭᱟ? 6-9, 6-9᱾ ᱮᱱᱠᱷᱟᱱ ᱱᱩᱠᱩ ᱟᱠᱚᱣᱟᱜ ᱤᱛᱤᱦᱟᱥ, ᱜᱷᱟᱱᱮᱠ ᱠᱚ ᱢᱮᱱᱟ ᱟᱞᱮ ᱥᱤᱵᱟᱡᱤ ᱵᱚᱝᱥᱚᱡᱽ ᱠᱟᱱᱟᱞᱮ, ᱜᱷᱟᱱᱮᱠ ᱠᱚ ᱢᱮᱱᱟ ᱟᱞᱮ ᱟᱹᱫᱤᱵᱟᱹᱥᱤ ᱛᱟᱦᱮᱸ ᱠᱟᱱᱟ, ᱜᱷᱟᱱᱮᱠ ᱠᱚ ᱢᱮᱱᱟ ᱥᱟᱱᱛᱟᱲ ᱫᱚ ᱤᱧᱤᱡ ᱵᱚᱭᱦᱟ ᱠᱟᱱᱟ ᱠᱚ, ᱜᱷᱟᱱᱮᱠ ᱢᱩᱸᱰᱟᱹ᱾ ᱱᱩᱠᱩ ᱫᱚ ᱴᱟᱞ ᱢᱚᱴᱚᱞ ᱠᱟᱛᱮ ᱟᱵᱚ ᱠᱮ 6-9, 6-9 ᱮᱫ ᱵᱚᱱᱟ ᱠᱚ᱾ ᱚᱱᱟ ᱪᱤᱠᱟᱹ ᱟᱹᱞᱤᱧ ᱞᱤᱧ ᱢᱮᱱᱮᱜᱼᱟ, ᱟᱵᱚ ᱦᱚᱸ ᱚᱱᱠᱟ ᱜᱮ ᱡᱩᱫᱤ ᱱᱩᱠᱩ ᱱᱤᱛᱚᱜ ᱦᱚᱸ ᱡᱩᱫᱤ ᱡᱚᱵᱚᱨᱡᱚᱥᱛᱤ ᱠᱚ ᱫᱟᱹᱵᱤᱭᱟ, ᱮᱱᱠᱷᱟᱱ ᱟᱵᱚ ᱦᱚᱸ ᱩᱜᱽᱨᱚ ᱟᱱᱫᱳᱞᱚᱱ ᱟᱵᱚ᱾ ᱟᱨ ᱩᱜᱽᱨᱚ ᱟᱱᱫᱳᱞᱚᱱ ᱠᱟᱛᱮ ᱯᱟᱨᱴᱤ ᱡᱟᱦᱟᱸᱭᱮᱱ ᱜᱮ, ᱟᱹᱞᱤᱧ ᱯᱟᱨᱴᱤ ᱥᱟᱞᱟᱜ ᱢᱚᱛᱞᱚᱵ ᱵᱟᱹᱪᱩᱜᱼᱟ᱾ ᱯᱟᱹᱭᱞᱟᱹ ᱥᱚᱢᱟᱡᱽ, ᱥᱚᱢᱟᱡᱽ ᱡᱩᱫᱤ ᱛᱮᱦᱮᱧ ᱟᱹᱞᱤᱧ ᱢᱮᱱᱟᱜ ᱞᱤᱧᱟ ᱡᱤᱣᱤᱫ, ᱮᱱᱠᱷᱟᱱ ᱴᱷᱤᱠᱟᱹᱭ ᱵᱤᱱ, ᱛᱮᱦᱮᱧ ᱦᱚᱸ ᱥᱚᱢᱟᱡᱽ ᱟᱹᱞᱤᱧ ᱞᱟᱹᱜᱤᱫ, ᱛᱮᱦᱮᱧ ᱵᱟᱯᱞᱟᱜ ᱟᱹᱞᱤᱧ, ᱵᱟᱯᱞᱟ ᱨᱮᱦᱚᱸ ᱛᱮᱦᱮᱧ ᱥᱚᱢᱟᱡᱽ ᱛᱟᱦᱮᱱᱟᱭ, ᱛᱮᱦᱮᱧ ᱜᱩᱡᱩᱜ ᱟᱹᱞᱤᱧ, ᱜᱚᱡ ᱯᱚᱨᱮ ᱦᱚᱸ ᱟᱹᱞᱤᱧᱟᱜ ᱡᱟᱝ ᱵᱟᱦᱟ ᱥᱚᱢᱟᱡᱽ ᱮ ᱤᱫᱤᱭᱟᱭ᱾ ᱟᱨ ᱟᱹᱞᱤᱧ ᱜᱚᱡ ᱯᱚᱨᱮ ᱟᱹᱞᱤᱧ ᱨᱮᱱ ᱡᱟᱦᱟᱸ ᱛᱤᱱᱟᱹᱜ ᱫᱤᱱ ᱟᱹᱞᱤᱧᱟᱜ ᱵᱚᱝᱥᱚ ᱪᱟᱞᱟᱜᱼᱟ, ᱩᱱᱟᱹᱜ ᱫᱤᱱ ᱥᱚᱢᱟᱡᱽ ᱛᱤᱸᱜᱩ ᱛᱟᱦᱮᱱᱟᱭ᱾ ᱞᱮᱠᱤᱱ ᱯᱟᱨᱴᱤ ᱛᱮᱦᱮᱧ ᱟᱹᱞᱤᱧᱟᱜ ᱥᱚᱢᱟᱡᱽ ᱨᱮ ᱯᱨᱚᱵᱷᱟᱣ ᱛᱟᱦᱮᱱᱟ, ᱛᱚᱵᱮ ᱜᱮ ᱯᱟᱨᱴᱤ ᱛᱮᱦᱮᱧ ᱟᱹᱞᱤᱧ ᱜᱚᱲᱚ ᱟᱹᱞᱤᱧᱟᱭ᱾ ᱛᱮᱦᱮᱧ ᱡᱩᱫᱤ ᱜᱟᱯᱟ ᱡᱩᱫᱤ ᱯᱨᱚᱵᱷᱟᱣ ᱪᱟᱵᱟᱭᱮᱱᱟ, ᱯᱟᱨᱴᱤ ᱛᱮᱦᱮᱧ ᱵᱟᱹᱜᱤ ᱟᱹᱞᱤᱧᱟᱭ᱾ ᱞᱮᱠᱤᱱ ᱟᱹᱞᱤᱧᱟᱜ ᱥᱚᱢᱟᱡᱽ ᱫᱚ ᱟᱹᱞᱤᱧ ᱞᱤᱧ ᱯᱨᱚᱵᱷᱟᱣ ᱛᱟᱦᱮᱱ ᱵᱟᱝ ᱛᱟᱦᱮᱱ, ᱟᱹᱞᱤᱧᱟᱜ ᱡᱟᱦᱟᱸ ᱛᱤᱱᱟᱹᱜ ᱫᱤᱱ ᱵᱚᱝᱥᱚ ᱛᱟᱦᱮᱱᱟ, ᱤᱱᱟᱹᱜ ᱫᱤᱱ ᱥᱚᱢᱟᱡᱽ ᱜᱚᱲᱚᱣᱟᱭᱟᱭ᱾ ᱚᱱᱟ ᱪᱤᱠᱟᱹ ᱟᱹᱞᱤᱧᱟᱜ ᱫᱚ ᱯᱟᱹᱦᱞᱤ ᱯᱨᱟᱛᱷᱚᱢᱤᱠᱛᱟ ᱢᱮᱱᱟᱜᱼᱟ ᱥᱚᱢᱟᱡᱽ᱾ ᱚᱱᱟ ᱪᱤᱠᱟᱹ ᱥᱚᱢᱟᱡᱽ ᱨᱮ ᱡᱟᱦᱟᱸ ᱨᱮᱜᱮ ᱠᱚ ᱦᱚᱦᱚ ᱟᱹᱞᱤᱧᱟ, ᱟᱹᱞᱤᱧ ᱚᱸᱰᱮ ᱜᱮ 1 ᱱᱚᱢᱵᱚᱨ ᱨᱮᱞᱤᱧ ᱛᱟᱦᱮᱱᱟ ᱟᱨ ᱡᱚᱛᱚ ᱠᱷᱚᱱ ᱢᱟᱲᱟᱝ ᱨᱮ ᱟᱹᱞᱤᱧ ᱛᱟᱦᱮᱱᱟ᱾ ᱟᱨ ᱱᱚᱣᱟ ᱠᱩᱲᱢᱤ ᱟᱱᱫᱳᱞᱚᱱ ᱟᱹᱞᱤᱧ ᱵᱟᱨ ᱵᱟᱨ ᱞᱤᱧ ᱵᱤᱨᱳᱫᱷᱮᱭᱟ᱾ ᱟᱨ ᱱᱚᱣᱟ ᱞᱟᱹᱜᱤᱫ ᱪᱟᱦᱮ ᱡᱤᱣᱤ ᱪᱟᱞᱟᱜ ᱥᱮ ᱪᱟᱦᱮ ᱡᱟᱦᱟᱱᱟᱜ ᱜᱮ ᱦᱩᱭᱩᱜ, ᱱᱚᱣᱟ ᱞᱟᱹᱜᱤᱫ ᱟᱹᱞᱤᱧ ᱦᱟᱢᱮᱥᱟ ᱞᱤᱧ ᱛᱤᱸᱜᱩ ᱛᱟᱦᱮᱱᱟ᱾ ᱟᱞᱮ ᱫᱚ ᱱᱚᱣᱟ ᱠᱷᱟᱹᱛᱤᱨ ᱞᱮ ᱵᱤᱨᱳᱫᱷᱮᱜᱼᱟ, ᱡᱟᱦᱟᱸ ᱟᱞᱮ ᱥᱟᱱᱛᱟᱲ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱦᱩᱭᱱᱟ, ᱥᱟᱱᱛᱟᱲᱟᱜ ᱟᱞᱮ ᱞᱮ ᱫᱷᱚᱨᱚᱢ ᱛᱟᱞᱮ, ᱟᱞᱮᱭᱟᱜ ᱧᱩᱛᱩᱢ, ᱟᱞᱮᱭᱟᱜ ᱱᱚᱰᱮ ᱠᱷᱚᱱ ᱜᱮ ᱡᱚᱛᱚᱣᱟᱜ ᱯᱮᱦᱪᱟᱱ ᱛᱟᱞᱮ, ᱟᱞᱮ ᱱᱚᱣᱟ ᱠᱩᱲᱢᱤ ᱥᱚᱢᱟᱡᱽ ᱵᱟᱞᱟ ᱨᱮᱡ ᱥᱟᱱᱟᱭᱮᱫ ᱞᱮ ᱠᱚᱣᱟ᱾ ᱡᱚᱛᱚ ᱠᱷᱚᱱ ᱢᱟᱨᱟᱝ ᱡᱟᱭᱨᱟᱢ ᱢᱟᱦᱟᱛᱚ, ᱡᱟᱦᱟᱸᱭ ᱟᱞᱮ ᱥᱩᱯᱨᱤᱢᱳ ᱠᱟᱱᱟᱭ, ᱩᱱᱤ ᱟᱠᱚᱣᱟᱜ ᱥᱚᱢᱟᱡᱽ ᱞᱟᱹᱜᱤᱫ ᱟᱡ ᱡᱩᱫᱤ ᱟᱡ ᱥᱚᱲᱚᱠ ᱨᱮ ᱟᱡ ᱨᱮᱞ ᱴᱮᱠᱟ ᱫᱟᱲᱮᱭᱟᱜᱼᱟᱭ, ᱮᱱᱠᱷᱟᱱ ᱟᱹᱞᱤᱧ ᱦᱚᱸ ᱥᱟᱱᱛᱟᱲ ᱦᱚᱯᱚᱱ ᱦᱩᱭ ᱠᱟᱛᱮᱫ ᱟᱹᱞᱤᱧ ᱦᱚᱸ ᱟᱹᱫᱤᱵᱟᱹᱥᱤᱭᱟᱜ ᱥᱟᱯᱳᱨᱴ ᱞᱤᱧ ᱟᱬᱜᱚᱱᱟ᱾ ᱟᱨ ᱱᱚᱣᱟ ᱞᱟᱹᱜᱤᱫ ᱡᱩᱫᱤ ᱠᱩᱲᱢᱤ ᱠᱚ ᱡᱩᱫᱤ ᱵᱟᱠᱚ ᱪᱮᱛᱮᱱᱚᱜᱼᱟ, ᱮᱱᱠᱷᱟᱱ ᱱᱚᱣᱟ ᱞᱟᱹᱜᱤᱫ ᱩᱜᱽᱨᱚ ᱟᱱᱫᱳᱞᱚᱱ ᱞᱤᱧ ᱠᱷᱟᱲᱟᱭᱟ᱾ ᱟᱨ ᱡᱟᱦᱟᱸ ᱛᱤᱱᱟᱹᱜ ᱟᱵᱚ ᱟᱹᱫᱤᱢ ᱢᱮᱱᱟᱜ ᱠᱚᱣᱟ, ᱡᱚᱛᱚ ᱦᱚᱲ ᱟᱵᱚ ᱠᱮᱴᱮᱡ ᱛᱤᱸᱜᱩᱱ ᱯᱮ᱾ ᱟᱨ ᱱᱩᱠᱩ ᱫᱚ ᱮᱥᱴᱤ ᱵᱟᱵᱚᱱ ᱵᱮᱱᱟᱣ ᱦᱚᱪᱚ ᱠᱚᱣᱟ᱾ ᱪᱮᱫᱟᱜ? ᱱᱩᱠᱩ ᱫᱚ ᱟᱹᱛᱩ ᱨᱮ 6-9, 6-9 ᱠᱚ ᱠᱚᱨᱟᱣᱟ᱾ ᱱᱩᱠᱩ ᱫᱚ ᱪᱩᱨᱩ ᱵᱷᱩᱠᱩ ᱱᱮᱛᱟ ᱠᱟᱱᱟ ᱠᱚ᱾ ᱛᱮᱦᱮᱧ ᱡᱮ ᱧᱮᱞᱮᱜᱼᱟ ᱵᱚᱱ, ᱟᱞᱮ ᱛᱮᱦᱮᱧ ᱟᱞᱮ ᱟᱹᱫᱤᱵᱟᱹᱥᱤᱭᱟᱜ ᱠᱩᱨᱩᱢᱩᱴᱩ ᱛᱮ ᱛᱮᱦᱮᱧ ᱡᱮ ᱵᱚᱱ ᱧᱮᱞᱮᱜᱼᱟ, ᱟᱞᱮ ᱱᱚᱣᱟ ᱞᱮ ᱨᱮᱞᱤ ᱠᱮᱜᱼᱟ᱾ ᱛᱮᱦᱮᱧ ᱡᱮ ᱢᱟᱦᱟᱛᱚ ᱠᱚ, ᱠᱩᱲᱢᱤ ᱠᱚ ᱛᱮᱦᱮᱧ ᱨᱮᱞ ᱴᱮᱠᱟ ᱥᱮ ᱨᱮᱞ ᱪᱷᱮᱠᱟ ᱠᱚ ᱧᱮᱞᱮᱫ ᱠᱚᱣᱟ ᱵᱚᱱ, ᱛᱮᱦᱮᱧ ᱮᱥᱴᱤ ᱵᱮᱱᱟᱣ ᱞᱟᱹᱜᱤᱫ ᱠᱚ ᱠᱚᱨᱟᱣᱮᱜᱼᱟ᱾ ᱛᱚ ᱚᱱᱟ ᱪᱮᱠᱟ ᱟᱞᱮ ᱫᱚ ᱛᱮᱦᱮᱧ ᱱᱚᱣᱟ ᱨᱮᱞᱤ ᱢᱟᱫᱽᱫᱷᱚᱢ ᱛᱮ ᱟᱞᱮ ᱠᱮᱱᱫᱨᱚ ᱥᱚᱨᱠᱟᱨ ᱥᱮ ᱨᱟᱡᱽᱡᱚ ᱥᱚᱨᱠᱟᱨ ᱞᱮ ᱵᱟᱲᱟᱭ ᱦᱚᱪᱚᱭ ᱠᱟᱱᱟ᱾ ᱚᱱᱟ ᱠᱷᱟᱹᱛᱤᱨ ᱛᱮᱦᱮᱧ ᱫᱚ ᱢᱟᱦᱟ ᱨᱮᱞᱤ, ᱵᱤᱨᱳᱫᱷ ᱟᱠᱨᱳᱥ ᱨᱮᱞᱤ ᱞᱮ ᱟᱭᱳᱡᱚᱱ ᱞᱮᱫ ᱛᱟᱦᱮᱸᱫ᱾ ᱛᱚ ᱱᱚᱰᱮ ᱫᱚ ᱮᱥᱴᱤ ᱵᱟᱞᱮ ᱵᱮᱱᱟᱣ ᱦᱚᱪᱚ ᱟᱠᱚᱣᱟ ᱟᱨ ᱛᱤᱥ ᱦᱚᱸ ᱵᱟᱞᱮ ᱵᱮᱱᱟᱣ ᱦᱚᱪᱚ ᱟᱠᱚᱣᱟ᱾ ᱵᱷᱟᱞᱮ ᱨᱮᱞ ᱠᱚ ᱴᱮᱠᱟᱣ ᱢᱟ ᱭᱟ ᱰᱟᱦᱟᱨ ᱠᱚ ᱪᱷᱮᱠᱟᱣ ᱢᱟ, ᱛᱮᱦᱮᱧ ᱫᱚ ᱱᱚᱰᱮ ᱫᱚ ᱮᱥᱴᱤ ᱫᱚ ᱵᱟᱞᱮ ᱵᱮᱱᱟᱣ ᱦᱚᱪᱚ ᱟᱠᱚ ᱠᱩᱲᱢᱤ ᱫᱚ᱾ ᱱᱚᱣᱟ ᱞᱟᱹᱜᱤᱫ ᱟᱞᱮ ᱯᱩᱨᱟᱹ ᱡᱳᱨᱫᱟᱨ ᱞᱮ ᱵᱤᱨᱳᱫᱷᱟ᱾ ᱟᱞᱮ ᱫᱚ ᱱᱚᱣᱟ ᱠᱷᱟᱹᱛᱤᱨ ᱞᱮ ᱵᱤᱨᱳᱫᱷᱮᱜᱼᱟ, ᱡᱟᱦᱟᱸ ᱟᱞᱮ ᱥᱟᱱᱛᱟᱲ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱦᱩᱭᱱᱟ, ᱥᱟᱱᱛᱟᱲᱟᱜ ᱟᱞᱮ ᱞᱮ ᱫᱷᱚᱨᱚᱢ ᱛᱟᱞᱮ, ᱟᱞᱮᱭᱟᱜ ᱧᱩᱛᱩᱢ, ᱟᱞᱮᱭᱟᱜ ᱱᱚᱰᱮ ᱠᱷᱚᱱ ᱜᱮ ᱡᱚᱛᱚᱣᱟᱜ ᱯᱮᱦᱪᱟᱱ ᱛᱟᱞᱮ᱾ ᱟᱞᱮ ᱱᱚᱣᱟ ᱠᱩᱲᱢᱤ ᱥᱚᱢᱟᱡᱽ ᱵᱟᱞᱟ ᱨᱮᱡ ᱥᱟᱱᱟᱭᱮᱫ ᱞᱮ ᱠᱚᱣᱟ᱾ ᱟᱞᱮ ᱫᱚ ᱱᱚᱣᱟ ᱫᱚ ᱮᱠᱫᱚᱢ ᱜᱮ ᱵᱟᱞᱮ ᱮᱢᱚᱜᱼᱟ᱾ ᱪᱮᱫᱟᱜ ᱥᱮ ᱟᱞᱮ ᱯᱟᱹᱦᱤᱞ ᱠᱷᱚᱱᱟᱜ ᱦᱟᱯᱲᱟᱢ ᱠᱚ ᱤᱫᱤ ᱠᱷᱚᱱᱟᱜ ᱟᱞᱮ ᱱᱚᱣᱟ ᱟᱞᱮᱭᱟᱜ ᱡᱟᱦᱟᱸ ᱯᱟᱹᱨᱤᱥ, ᱡᱟᱹᱛᱤ, ᱫᱷᱚᱨᱚᱢ ᱡᱟᱦᱟᱸ ᱞᱮ ᱧᱟᱢ ᱟᱠᱟᱫ, ᱟᱞᱮᱭᱟᱜ ᱚᱱᱟ ᱱᱤᱡᱮᱨᱟᱜ ᱡᱟᱦᱟᱸ ᱞᱟᱹᱭᱟ ᱠᱚ ᱥᱮ ᱱᱤᱡᱮᱨᱟᱜ ᱟᱜ ᱥᱟᱨ ᱫᱚ ᱟᱢ ᱫᱚ ᱚᱠᱚᱭ ᱦᱚᱸ ᱵᱟᱢ ᱮᱢᱟ ᱠᱚᱣᱟ, ᱚᱱᱠᱟ ᱜᱮ ᱟᱞᱮᱭᱟᱜ ᱡᱟᱹᱛᱤ ᱫᱷᱚᱨᱚᱢ ᱫᱚ ᱟᱞᱮ ᱫᱚ ᱪᱤᱞᱤ ᱦᱚᱸ ᱵᱟᱞᱮ ᱮᱢᱟ ᱠᱚᱣᱟ᱾ ᱟᱨ ᱡᱚᱠᱷᱚᱱ ᱠᱚ ᱞᱟᱹᱭᱮᱜᱼᱟ ᱟᱞᱮ ᱥᱟᱱᱛᱟᱲ ᱠᱟᱱᱟᱞᱮ, ᱟᱯᱮᱭᱟᱜ ᱫᱚ ᱚᱱᱟ ᱨᱤᱛᱤ ᱨᱮᱣᱟᱡᱽ ᱢᱤᱞᱟᱹᱜ ᱛᱟᱯᱮᱭᱟ, ᱚᱱᱟ ᱡᱟᱦᱟᱱᱟᱜ ᱢᱤᱞᱟᱹᱜ, ᱟᱯᱮ ᱫᱚ ᱯᱩᱡᱟ ᱚᱠᱟᱨᱮ ᱠᱟᱨᱣᱟ ᱪᱚᱛ ᱪᱮᱫ ᱪᱚᱛ ᱦᱟᱱᱟ ᱱᱟᱣᱟ ᱯᱮ ᱢᱟᱱᱟᱣ ᱵᱟᱲᱟᱭᱟ, ᱦᱮᱸ ᱥᱮ, ᱟᱞᱟᱜᱽ ᱠᱟᱛᱷᱟ ᱠᱟᱱᱟ᱾ ᱚᱱᱟ ᱫᱩᱨᱜᱟ ᱯᱩᱡᱟ ᱟᱹᱰᱤ ᱠᱤᱪᱷᱩ ᱦᱩᱭᱱᱟ, ᱩᱱᱠᱩᱣᱟᱜ ᱢᱮᱱᱟᱜᱼᱟ ᱠᱤᱨᱛᱚᱱ ᱵᱷᱟᱡᱚᱱ ᱟᱹᱰᱤ ᱠᱤᱪᱷᱩ, ᱞᱮᱠᱤᱱ ᱟᱞᱮ ᱫᱚ ᱚᱱᱟ ᱠᱤᱨᱛᱚᱱ ᱵᱷᱟᱡᱚᱱ ᱠᱚᱫᱚ ᱵᱟᱞᱮ, ᱟᱞᱮᱭᱟᱜ ᱛᱟᱞᱮ ᱢᱮᱱᱟᱜᱼᱟ ᱥᱚᱦᱨᱟᱭ ᱦᱩᱭᱱᱟ, ᱥᱟᱠᱨᱟᱛ, ᱜᱚᱢᱦᱟ, ᱵᱟᱦᱟ ᱦᱩᱭᱱᱟ, ᱟᱹᱰᱤ ᱟᱹᱰᱤ ᱜᱟᱱ ᱵᱚᱸᱜᱟ ᱛᱟᱞᱮ ᱢᱮᱱᱟᱜᱼᱟ, ᱡᱟᱦᱟᱸᱭ ᱟᱞᱮ ᱫᱚᱞᱮ ᱵᱚᱸᱜᱟᱭᱟ᱾ ᱟᱞᱮᱭᱟᱜ ᱟᱞᱟᱜᱽ ᱢᱤᱫᱴᱤᱡ ᱨᱤᱛᱤ ᱨᱮᱣᱟᱡᱽ ᱢᱮᱱᱟᱜ ᱛᱟᱞᱮᱭᱟ, ᱡᱟᱦᱟᱸᱭ ᱥᱟᱱᱛᱟᱲ ᱥᱚᱢᱩᱫᱟᱭ ᱨᱮ ᱟᱞᱮ ᱞᱮᱠᱷᱟ ᱞᱮᱭᱟᱭ᱾ ᱟᱨ ᱟᱯᱮ ᱫᱚ ᱚᱱᱩᱥᱩᱪᱤᱛ ᱡᱚᱱᱡᱟᱛᱤ ᱨᱮ ᱦᱮᱡ ᱥᱟᱱᱟᱭᱮᱫ ᱯᱮᱭᱟ, ᱚᱱᱟ ᱞᱟᱞᱪᱤ ᱞᱟᱹᱜᱤᱫ, ᱞᱟᱵᱷ ᱞᱟᱹᱜᱤᱫ ᱟᱯᱮᱭᱟᱜ ᱚᱱᱟ ᱡᱮᱢᱚᱱ ᱱᱚᱠᱨᱤ᱾ ᱢᱤᱫᱴᱤᱡ ᱵᱩᱲᱦᱤᱭᱟᱜ ᱵᱷᱤᱰᱤᱭᱳᱧ ᱧᱮᱞ ᱞᱮᱫ ᱛᱟᱦᱮᱱᱟ ᱠᱤ ᱠᱩᱞᱤᱭᱮ ᱠᱟᱱ ᱛᱟᱦᱮᱱᱟ ᱠᱤ ᱛᱩᱢ ᱞᱳᱜ ᱠᱚᱱ ᱥᱟ ᱠᱟᱥᱴ ᱠᱮ ᱦᱳ ᱭᱟ ᱠᱚᱱ ᱥᱟ ᱡᱟᱛᱤ ᱠᱮ ᱦᱳ? ᱩᱱᱤ ᱞᱟᱹᱭ ᱠᱮᱭᱟ ᱠᱤ ᱦᱟᱢ ᱞᱳᱜ ᱠᱩᱬᱵᱤ ᱦᱮ᱾ ᱠᱩᱬᱵᱤ ᱦᱳ ᱵᱚᱞᱛᱮ ᱠᱤᱥ ᱞᱤᱭᱮ ᱟᱭᱮ ᱦᱳ? ᱛᱚ ᱵᱳᱞᱟ ᱠᱤ ᱱᱟᱦᱤ, ᱦᱟᱢ ᱞᱳᱜ ᱠᱳ ᱱᱚᱠᱨᱤ ᱱᱟᱦᱤ ᱢᱤᱞᱛᱟ ᱦᱮ, ᱦᱟᱢ ᱞᱳᱜ ᱠᱳ ᱟᱨᱟᱠᱥᱚᱱ ᱱᱟᱦᱤ ᱢᱤᱞᱛᱟ ᱦᱮ᱾ ᱠᱤᱛᱱᱟ ᱢᱤᱞᱮᱜᱟ ᱟᱯ ᱞᱳᱜ ᱠᱳ ᱟᱨᱟᱠᱥᱚᱱ? ᱟᱯ ᱞᱳᱜ ᱡᱟᱵ ST ᱱᱟᱦᱤ ᱦᱳ ᱛᱚ ᱟᱯ ST ᱠᱟ ᱟᱨᱟᱠᱥᱚᱱ ᱪᱷᱤᱱᱱᱟ ᱪᱟᱦᱛᱮ ᱦᱮ? ᱱᱟᱦᱤ ᱢᱤᱞ ᱥᱟᱠᱛᱟ ᱦᱮ ᱛᱚ ᱟᱯ ᱞᱳᱜ ᱥᱤᱫᱷᱟ ᱟᱯ ᱞᱳᱜ ᱨᱮᱞ ᱴᱮᱠᱟ ᱠᱟᱨ ᱨᱮᱦᱮ, ᱟᱯ ᱞᱳᱜ ᱥᱟᱲᱟᱠ ᱢᱮ ᱩᱛᱟᱨ ᱡᱟ ᱨᱮᱦᱮ᱾ ᱞᱟᱲᱱᱟ ᱦᱮ ᱛᱚ ᱦᱟᱭ ᱠᱳᱨᱴ ᱡᱟᱭᱮ, ᱥᱩᱯᱨᱤᱢ ᱠᱳᱨᱴ ᱡᱟᱭᱮ, ᱟᱯ ᱣᱟᱦᱟᱸ ᱞᱟᱲᱤᱭᱮ, ᱟᱯ ᱫᱷᱟᱨᱱᱟ ᱢᱮ ᱵᱮᱴᱷᱤᱭᱮ, ᱢᱚᱛᱞᱚᱵ ᱯᱩᱨᱟ ᱟᱯ ᱵᱚᱦᱩᱛ ᱞᱳᱜᱳ ᱠᱟ ᱟᱯ ᱭᱮ ᱠᱟᱨ ᱫᱮ ᱨᱟᱦᱮ ᱦᱮ, ᱪᱷᱚᱛᱤᱜᱤᱛ ᱠᱟᱨ ᱫᱮ ᱨᱟᱦᱮ ᱦᱮ ᱟᱯ᱾ ᱡᱟᱭᱨᱟᱢ ᱢᱟᱦᱟᱛᱚ ᱡᱤ ᱠᱳ ᱭᱮᱦᱤ ᱵᱳᱞᱱᱟ ᱪᱟᱦᱛᱮ ᱦᱮ ᱠᱤ ᱟᱯ ᱮᱠ ᱡᱤᱢᱢᱮᱫᱟᱨᱤ ᱯᱟᱫ ᱯᱟᱨ ᱦᱮ ᱚᱨ ᱟᱯ ᱦᱤ ᱮᱥᱮ ᱨᱟᱦ ᱫᱤᱠᱷᱟ ᱨᱮᱦᱮ ᱥᱟᱵᱠᱳ, ᱟᱯ ᱦᱟᱨ ᱠᱤᱥᱤ ᱠᱳ ᱥᱟᱛᱷ ᱢᱮ ᱞᱮᱠᱮ ᱡᱟᱱᱟ ᱪᱟᱦᱤᱭᱮ᱾ ᱟᱯ ᱮᱠ ᱴᱷᱳ ᱯᱟᱫ ᱢᱮ ᱠᱭᱟ ᱟ ᱜᱟᱭᱮ, ᱟᱯ ᱛᱚ ᱥᱮᱨ ᱠᱟ ᱨᱩᱯ ᱦᱤ ᱫᱤᱠᱷᱟ ᱫᱤᱭᱮ᱾ ᱥᱮᱨ ᱠᱩᱪ ᱫᱤᱱ ᱠᱮ ᱞᱤᱭᱮ ᱦᱳᱛᱟ ᱦᱮ, ᱟᱜᱟᱨ ᱥᱤᱠᱟᱨᱤ ᱦᱳ ᱡᱟᱭᱮᱸᱜᱮ ᱱᱟ ᱛᱚ ᱟᱯ ᱠᱟᱦᱤ ᱠᱮ ᱱᱟᱦᱤ ᱨᱟᱦᱮᱸᱜᱮ᱾ ᱚᱨ ᱠᱭᱟ ᱵᱳᱞᱮᱸᱜᱮ, ᱡᱚᱛᱚ ᱦᱚᱲ ᱱᱚᱣᱟ ᱜᱤᱧ ᱢᱮᱛᱟ ᱠᱚᱣᱟ, ᱦᱤᱡᱩᱜ ᱯᱮ, ᱡᱩᱢᱤᱫᱚᱜ ᱯᱮ ᱟᱨ ᱟᱵᱚᱣᱟᱜ ᱦᱚᱠ ᱞᱟᱹᱜᱤᱫ ᱵᱚᱱ ᱞᱟᱹᱲᱦᱟᱹᱭᱟ᱾ ᱜᱚᱡ ᱠᱷᱟᱱ ᱵᱚᱱ ᱜᱩᱡᱩᱜᱼᱟ, ᱢᱟᱭᱟᱝ ᱞᱤᱸᱡᱤ ᱠᱷᱟᱱ ᱞᱤᱸᱡᱤᱱᱟ, ᱢᱮᱱᱠᱷᱟᱱ ᱟᱵᱚᱣᱟᱜ ᱦᱚᱠ ᱟᱨ ᱟᱵᱚᱣᱟᱜ ᱡᱟᱹᱛᱤ ᱫᱷᱚᱨᱚᱢ ᱫᱚ ᱪᱤᱞᱤ ᱦᱚᱸ ᱵᱟᱵᱚᱱ ᱮᱢᱟ ᱠᱚᱣᱟ᱾ ᱥᱟᱱᱟᱢ ᱴᱷᱮᱱ ᱠᱷᱚᱱᱟᱜ ᱱᱤᱭᱟᱹ ᱜᱮᱞᱤᱧ ᱟᱫᱟᱨᱟ ᱠᱤ ᱫᱮᱞᱟ ᱚᱰᱚᱠᱚᱜ ᱯᱮ, ᱪᱤᱨᱜᱟᱹᱞ ᱠᱚ, ᱢᱟ ᱟᱭᱳ ᱠᱚ, ᱵᱟᱵᱟ ᱠᱚ, ᱫᱮᱞᱟ ᱞᱚᱜᱚᱱ ᱟᱵᱚᱣᱟᱜ ᱦᱚᱠ ᱟᱨ ᱟᱵᱚᱣᱟᱜ ᱡᱟᱢᱤᱱ ᱡᱟᱭᱫᱟᱫ ᱞᱟᱹᱜᱤᱫ ᱫᱚ ᱟᱵᱚ ᱜᱮᱵᱚᱱ ᱞᱟᱹᱲᱦᱟᱹᱭᱟ᱾ ᱟᱵᱚ ᱞᱟᱹᱜᱤᱫ ᱫᱚ ᱱᱟ ᱱᱮᱛᱟ ᱥᱮᱛᱟ ᱪᱤᱞᱤ ᱦᱚᱸ ᱵᱟᱹᱱᱩᱜ ᱠᱚᱣᱟ᱾ ᱟᱵᱚ ᱞᱟᱹᱜᱤᱫ ᱟᱵᱚᱣᱟᱜ ᱦᱚᱠ ᱟᱨ ᱟᱵᱚᱣᱟᱜ ᱡᱟᱹᱛᱤ ᱫᱷᱚᱨᱚᱢ ᱞᱟᱹᱜᱤᱫ ᱟᱵᱚ ᱜᱮᱵᱚᱱ ᱞᱟᱹᱲᱦᱟᱹᱭᱟ᱾ ᱛᱚ ᱥᱟᱱᱟᱢ ᱠᱚᱜᱮ ᱡᱚᱦᱟᱨ᱾ ᱟᱹᱞᱤᱧ ᱡᱚᱛᱚ ᱠᱷᱚᱱ ᱢᱟᱲᱟᱝ ᱟᱹᱞᱤᱧᱟᱜ ᱧᱩᱛᱩᱢ ᱫᱚ ᱤᱱᱫᱨᱚ ᱢᱩᱨᱢᱩ ᱠᱟᱱᱟ ᱟᱨ ᱟᱹᱞᱤᱧ ᱫᱚ ᱡᱮᱞᱮᱠᱮᱢ ᱯᱟᱨᱴᱤ ᱨᱮᱱ ᱜᱷᱟᱴᱥᱤᱞᱟᱹ ᱵᱤᱫᱷᱟᱱ ᱥᱚᱵᱷᱟ ᱨᱮᱱ ᱱᱮᱛᱟ ᱦᱚᱸ ᱠᱟᱱᱟᱞᱤᱧ᱾ ᱧᱮᱞ ᱵᱤᱱ, ᱱᱚᱰᱮ ᱡᱚᱛᱚ ᱠᱷᱚᱱ ᱢᱟᱨᱟᱝ ᱡᱟᱭᱨᱟᱢ ᱢᱟᱦᱟᱛᱚ, ᱡᱟᱦᱟᱸᱭ ᱟᱞᱮ ᱥᱩᱯᱨᱤᱢᱳ ᱠᱟᱱᱟᱭ, ᱩᱱᱤ ᱟᱠᱚᱣᱟᱜ ᱥᱚᱢᱟᱡᱽ ᱞᱟᱹᱜᱤᱫ ᱟᱡ ᱡᱩᱫᱤ ᱟᱡ ᱥᱚᱲᱚᱠ ᱨᱮ ᱟᱡ ᱨᱮᱞ ᱴᱮᱠᱟ ᱫᱟᱲᱮᱭᱟᱜᱼᱟᱭ, ᱮᱱᱠᱷᱟᱱ ᱟᱹᱞᱤᱧ ᱦᱚᱸ ᱥᱟᱱᱛᱟᱲ ᱦᱚᱯᱚᱱ ᱦᱩᱭ ᱠᱟᱛᱮᱫ ᱟᱹᱞᱤᱧ ᱦᱚᱸ ᱟᱹᱫᱤᱵᱟᱹᱥᱤᱭᱟᱜ ᱥᱟᱯᱳᱨᱴ ᱞᱤᱧ ᱟᱬᱜᱚᱱᱟ᱾ ᱟᱨ ᱱᱚᱣᱟ ᱞᱟᱹᱜᱤᱫ ᱡᱩᱫᱤ ᱠᱩᱲᱢᱤ ᱠᱚ ᱡᱩᱫᱤ ᱵᱟᱠᱚ ᱪᱮᱛᱮᱱᱚᱜᱼᱟ, ᱮᱱᱠᱷᱟᱱ ᱱᱚᱣᱟ ᱞᱟᱹᱜᱤᱫ ᱩᱜᱽᱨ ᱟᱱᱫᱳᱞᱚᱱ ᱞᱤᱧ ᱠᱷᱟᱲᱟᱭᱟ᱾ ᱟᱨ ᱡᱟᱦᱟᱸ ᱛᱤᱱᱟᱹᱜ ᱟᱵᱚ ᱟᱹᱫᱤᱢ ᱢᱮᱱᱟᱜ ᱠᱚᱣᱟ, ᱡᱚᱛᱚ ᱦᱚᱲ ᱟᱵᱚ ᱠᱮᱴᱮᱡ ᱛᱤᱸᱜᱩᱱ ᱯᱮ᱾ ᱟᱨ ᱱᱩᱠᱩ ᱫᱚ ᱮᱥᱴᱤ ᱵᱟᱵᱚᱱ ᱵᱮᱱᱟᱣ ᱦᱚᱪᱚ ᱠᱚᱣᱟ᱾ ᱪᱮᱫᱟᱜ? ᱱᱩᱠᱩ ᱫᱚ ᱟᱛᱳ ᱨᱮ 6-9, 6-9 ᱠᱚ ᱠᱚᱨᱟᱣᱟ᱾ ᱱᱩᱠᱩ ᱫᱚ ᱪᱩᱨᱩ ᱵᱷᱩᱠᱩ ᱱᱮᱛᱟ ᱠᱟᱱᱟ ᱠᱚ᱾ ᱱᱩᱠᱩ ᱫᱚ ᱧᱮᱞ ᱵᱤᱱ, ᱠᱤᱨᱛᱚᱱᱤᱭᱟ ᱠᱚ, ᱠᱤᱨᱛᱚᱱ ᱨᱮᱫᱚ ᱧᱮᱞ ᱵᱤᱱ ᱪᱮᱫ ᱥᱟᱰᱮᱭᱟ? 6-9, 6-9᱾ ᱮᱱᱠᱷᱟᱱ ᱱᱩᱠᱩ ᱟᱠᱚᱣᱟᱜ ᱤᱛᱤᱦᱟᱥ, ᱜᱷᱟᱱᱮᱠ ᱠᱚ ᱢᱮᱱᱟ ᱟᱞᱮ ᱥᱤᱵᱟᱡᱤ ᱵᱚᱝᱥᱚᱡᱽ ᱠᱟᱱᱟᱞᱮ, ᱜᱷᱟᱱᱮᱠ ᱠᱚ ᱢᱮᱱᱟ ᱟᱞᱮ ᱟᱹᱫᱤᱵᱟᱹᱥᱤ ᱛᱟᱦᱮᱸ ᱠᱟᱱᱟ, ᱜᱷᱟᱱᱮᱠ ᱠᱚ ᱢᱮᱱᱟ ᱥᱟᱱᱛᱟᱲ ᱫᱚ ᱤᱧᱤᱡ ᱵᱚᱭᱦᱟ ᱠᱟᱱᱟ ᱠᱚ, ᱜᱷᱟᱱᱮᱠ ᱢᱩᱸᱰᱟᱹ᱾ ᱱᱩᱠᱩ ᱫᱚ ᱴᱟᱞ ᱢᱚᱴᱚᱞ ᱠᱟᱛᱮ ᱟᱵᱚ ᱠᱮ 6-9, 6-9 ᱮᱫ ᱵᱚᱱᱟ ᱠᱚ᱾ ᱚᱱᱟ ᱪᱤᱠᱟᱹ ᱟᱹᱞᱤᱧ ᱞᱤᱧ ᱢᱮᱱᱮᱜᱼᱟ, ᱟᱵᱚ ᱦᱚᱸ ᱚᱱᱠᱟ ᱜᱮ ᱡᱩᱫᱤ ᱱᱩᱠᱩ ᱱᱤᱛᱚᱜ ᱦᱚᱸ ᱡᱩᱫᱤ ᱡᱚᱵᱚᱨᱡᱚᱥᱛᱤ ᱠᱚ ᱫᱟᱹᱵᱤᱭᱟ, ᱮᱱᱠᱷᱟᱱ ᱟᱵᱚ ᱦᱚᱸ ᱩᱜᱽᱨ ᱟᱱᱫᱳᱞᱚᱱ ᱟᱵᱚ᱾ ᱟᱨ ᱩᱜᱽᱨ ᱟᱱᱫᱳᱞᱚᱱ ᱠᱟᱛᱮ ᱯᱟᱨᱴᱤ ᱡᱟᱦᱟᱸᱭᱮᱱ ᱜᱮ, ᱟᱹᱞᱤᱧ ᱯᱟᱨᱴᱤ ᱥᱟᱞᱟᱜ ᱢᱚᱛᱞᱚᱵ ᱵᱟᱹᱪᱩᱜᱼᱟ᱾ ᱯᱟᱹᱭᱞᱟᱹ ᱥᱚᱢᱟᱡᱽ, ᱥᱚᱢᱟᱡᱽ ᱡᱩᱫᱤ ᱛᱮᱦᱮᱧ ᱟᱹᱞᱤᱧ ᱢᱮᱱᱟᱜ ᱞᱤᱧᱟ ᱡᱤᱣᱤᱫ, ᱮᱱᱠᱷᱟᱱ ᱴᱷᱤᱠᱟᱹᱭ ᱵᱤᱱ, ᱛᱮᱦᱮᱧ ᱦᱚᱸ ᱥᱚᱢᱟᱡᱽ ᱟᱹᱞᱤᱧ ᱞᱟᱹᱜᱤᱫ, ᱛᱮᱦᱮᱧ ᱵᱟᱯᱞᱟᱜ ᱟᱹᱞᱤᱧ, ᱵᱟᱯᱞᱟ ᱨᱮᱦᱚᱸ ᱛᱮᱦᱮᱧ ᱥᱚᱢᱟᱡᱽ ᱛᱟᱦᱮᱱᱟᱭ, ᱛᱮᱦᱮᱧ ᱜᱩᱡᱩᱜ ᱟᱹᱞᱤᱧ, ᱜᱚᱡ ᱯᱚᱨᱮ ᱦᱚᱸ ᱟᱹᱞᱤᱧᱟᱜ ᱡᱟᱝ ᱵᱟᱦᱟ ᱥᱚᱢᱟᱡᱽ ᱤᱫᱤᱭᱟᱭ᱾ ᱟᱨ ᱟᱹᱞᱤᱧ ᱜᱚᱡ ᱯᱚᱨᱮ ᱟᱹᱞᱤᱧ ᱨᱮᱱ ᱡᱟᱦᱟᱸ ᱛᱤᱱᱟᱹᱜ ᱫᱤᱱ ᱟᱹᱞᱤᱧᱟᱜ ᱵᱚᱝᱥᱚ ᱪᱟᱞᱟᱜᱼᱟ, ᱩᱱᱟᱹᱜ ᱫᱤᱱ ᱥᱚᱢᱟᱡᱽ ᱛᱤᱸᱜᱩ ᱛᱟᱦᱮᱱᱟᱭ᱾ ᱞᱮᱠᱤᱱ ᱯᱟᱨᱴᱤ ᱛᱮᱦᱮᱧ ᱟᱹᱞᱤᱧᱟᱜ ᱥᱚᱢᱟᱡᱽ ᱨᱮ ᱯᱨᱚᱵᱷᱟᱣ ᱛᱟᱦᱮᱱᱟ, ᱛᱚᱵᱮ ᱜᱮ ᱯᱟᱨᱴᱤ ᱛᱮᱦᱮᱧ ᱟᱹᱞᱤᱧ ᱜᱚᱲᱚ ᱟᱹᱞᱤᱧᱟᱭ᱾ ᱛᱮᱦᱮᱧ ᱡᱩᱫᱤ ᱜᱟᱯᱟ ᱡᱩᱫᱤ ᱯᱨᱚᱵᱷᱟᱣ ᱪᱟᱵᱟᱭᱮᱱᱟ, ᱯᱟᱨᱴᱤ ᱛᱮᱦᱮᱧ ᱵᱟᱹᱜᱤ ᱟᱹᱞᱤᱧᱟᱭ᱾ ᱞᱮᱠᱤᱱ ᱟᱹᱞᱤᱧᱟᱜ ᱥᱚᱢᱟᱡᱽ ᱫᱚ ᱟᱹᱞᱤᱧ ᱞᱤᱧ ᱯᱨᱚᱵᱷᱟᱣ ᱛᱟᱦᱮᱱ ᱵᱟᱝ ᱛᱟᱦᱮᱱ, ᱟᱹᱞᱤᱧᱟᱜ ᱡᱟᱦᱟᱸ ᱛᱤᱱᱟᱹᱜ ᱫᱤᱱ ᱵᱚᱝᱥᱚ ᱛᱟᱦᱮᱱᱟ, ᱤᱱᱟᱹᱜ ᱫᱤᱱ ᱥᱚᱢᱟᱡᱽ ᱜᱚᱲᱚᱣᱟᱭᱟᱭ᱾ ᱚᱱᱟ ᱪᱤᱠᱟᱹ ᱟᱹᱞᱤᱧᱟᱜ ᱫᱚ ᱯᱟᱹᱦᱞᱤ ᱯᱨᱟᱛᱷᱚᱢᱤᱠᱛᱟ ᱢᱮᱱᱟᱜᱼᱟ ᱥᱚᱢᱟᱡᱽ᱾ ᱚᱱᱟ ᱪᱤᱠᱟᱹ ᱥᱚᱢᱟᱡᱽ ᱨᱮ ᱡᱟᱦᱟᱸ ᱨᱮᱜᱮ ᱠᱚ ᱦᱚᱦᱚ ᱟᱹᱞᱤᱧᱟ, ᱟᱹᱞᱤᱧ ᱚᱸᱰᱮ ᱜᱮ 1 ᱱᱚᱢᱵᱚᱨ ᱞᱤᱧ ᱛᱟᱦᱮᱱᱟ ᱟᱨ ᱡᱚᱛᱚ ᱠᱷᱚᱱ ᱢᱟᱲᱟᱝ ᱨᱮ ᱟᱹᱞᱤᱧ ᱛᱟᱦᱮᱱᱟ᱾ ᱟᱨ ᱱᱚᱣᱟ ᱠᱩᱲᱢᱤ ᱟᱱᱫᱳᱞᱚᱱ ᱟᱹᱞᱤᱧ ᱵᱟᱨ ᱵᱟᱨ ᱞᱤᱧ ᱵᱤᱨᱳᱫᱷᱮᱭᱟ᱾ ᱟᱨ ᱱᱚᱣᱟ ᱞᱟᱹᱜᱤᱫ ᱪᱟᱦᱮ ᱡᱤᱣᱤ ᱪᱟᱞᱟᱜ ᱥᱮ ᱪᱟᱦᱮ ᱡᱟᱦᱟᱱᱟᱜ ᱜᱮ ᱦᱩᱭᱩᱜ, ᱱᱚᱣᱟ ᱞᱟᱹᱜᱤᱫ ᱟᱹᱞᱤᱧ ᱦᱟᱢᱮᱥᱟ ᱞᱤᱧ ᱛᱤᱸᱜᱩ ᱛᱟᱦᱮᱱᱟ᱾ ᱟᱞᱮ ᱫᱚ ᱱᱚᱣᱟ ᱠᱷᱟᱹᱛᱤᱨ ᱞᱮ ᱵᱤᱨᱳᱫᱷᱮᱜᱼᱟ, ᱡᱟᱦᱟᱸ ᱟᱞᱮ ᱥᱟᱱᱛᱟᱲ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱦᱩᱭᱱᱟ, ᱥᱟᱱᱛᱟᱲᱟᱜ ᱟᱞᱮ ᱞᱮ ᱫᱷᱚᱨᱚᱢ ᱛᱟᱞᱮ, ᱟᱞᱮᱭᱟᱜ ᱧᱩᱛᱩᱢ, ᱟᱞᱮᱭᱟᱜ ᱱᱚᱰᱮ ᱠᱷᱚᱱ ᱜᱮ ᱡᱚᱛᱚᱣᱟᱜ ᱯᱮᱦᱪᱟᱱ ᱛᱟᱞᱮ, ᱟᱞᱮ ᱱᱚᱣᱟ ᱠᱩᱲᱢᱤ ᱥᱚᱢᱟᱡᱽ ᱵᱟᱞᱟ ᱨᱮᱡ ᱥᱟᱱᱟᱭᱮᱫ ᱞᱮ ᱠᱚᱣᱟ᱾ ᱡᱚᱛᱚ ᱠᱷᱚᱱ ᱢᱟᱨᱟᱝ ᱡᱟᱭᱨᱟᱢ ᱢᱟᱦᱟᱛᱚ, ᱡᱟᱦᱟᱸᱭ ᱟᱞᱮ ᱥᱩᱯᱨᱤᱢᱳ ᱠᱟᱱᱟᱭ, ᱩᱱᱤ ᱟᱠᱚᱣᱟᱜ ᱥᱚᱢᱟᱡᱽ ᱞᱟᱹᱜᱤᱫ ᱟᱡ ᱡᱩᱫᱤ ᱟᱡ ᱥᱚᱲᱚᱠ ᱨᱮ ᱟᱡ ᱨᱮᱞ ᱴᱮᱠᱟ ᱫᱟᱲᱮᱭᱟᱜᱼᱟᱭ, ᱮᱱᱠᱷᱟᱱ ᱟᱹᱞᱤᱧ ᱦᱚᱸ ᱥᱟᱱᱛᱟᱲ ᱦᱚᱯᱚᱱ ᱦᱩᱭ ᱠᱟᱛᱮᱫ ᱟᱹᱞᱤᱧ ᱦᱚᱸ ᱟᱹᱫᱤᱵᱟᱹᱥᱤᱭᱟᱜ ᱥᱟᱯᱳᱨᱴ ᱞᱤᱧ ᱟᱬᱜᱚᱱᱟ᱾ ᱟᱨ ᱱᱚᱣᱟ ᱞᱟᱹᱜᱤᱫ ᱡᱩᱫᱤ ᱠᱩᱲᱢᱤ ᱠᱚ ᱡᱩᱫᱤ ᱵᱟᱠᱚ ᱪᱮᱛᱮᱱᱚᱜᱼᱟ, ᱮᱱᱠᱷᱟᱱ ᱱᱚᱣᱟ ᱞᱟᱹᱜᱤᱫ ᱩᱜᱽᱨᱚ ᱟᱱᱫᱳᱞᱚᱱ ᱞᱤᱧ ᱠᱷᱟᱲᱟᱭᱟ᱾ ᱟᱨ ᱡᱟᱦᱟᱸ ᱛᱤᱱᱟᱹᱜ ᱟᱵᱚ ᱟᱹᱫᱤᱢ ᱢᱮᱱᱟᱜ ᱠᱚᱣᱟ, ᱡᱚᱛᱚ ᱦᱚᱲ ᱟᱵᱚ ᱠᱮᱴᱮᱡ ᱛᱤᱸᱜᱩᱱ ᱯᱮ᱾ ᱟᱨ ᱱᱩᱠᱩ ᱫᱚ ᱮᱥᱴᱤ ᱵᱟᱵᱚᱱ ᱵᱮᱱᱟᱣ ᱦᱚᱪᱚ ᱠᱚᱣᱟ᱾ ᱪᱮᱫᱟᱜ? ᱱᱩᱠᱩ ᱫᱚ ᱟᱛᱳ ᱨᱮ 6-9-6-9 ᱠᱚ ᱠᱚᱨᱟᱣᱟ, ᱱᱩᱠᱩ ᱫᱚ ᱪᱩᱨᱩ ᱵᱷᱩᱠᱩ ᱱᱮᱛᱟ ᱠᱟᱱᱟ ᱠᱚ᱾ ᱛᱮᱦᱮᱧ ᱡᱮ ᱧᱮᱞᱮᱜᱼᱟ ᱵᱚᱱ, ᱟᱞᱮ ᱛᱮᱦᱮᱧ ᱟᱞᱮ ᱟᱹᱫᱤᱵᱟᱹᱥᱤᱭᱟᱜ ᱠᱩᱨᱩᱢᱩᱴᱩ ᱛᱮ ᱛᱮᱦᱮᱧ ᱡᱮ ᱵᱚᱱ ᱧᱮᱞᱮᱜᱼᱟ, ᱟᱞᱮ ᱱᱚᱣᱟ ᱞᱮ ᱨᱮᱞᱤ ᱠᱮᱜᱼᱟ᱾ ᱛᱮᱦᱮᱧ ᱡᱮ ᱢᱟᱦᱟᱛᱚ ᱠᱚ, ᱠᱩᱲᱢᱤ ᱠᱚ ᱛᱮᱦᱮᱧ ᱨᱮᱞ ᱴᱮᱠᱟ ᱥᱮ ᱨᱮᱞ ᱪᱷᱮᱠᱟ ᱠᱚ ᱧᱮᱞᱮᱫ ᱠᱚᱣᱟ ᱵᱚᱱ, ᱛᱮᱦᱮᱧ ᱮᱥᱴᱤ ᱵᱮᱱᱟᱣ ᱞᱟᱹᱜᱤᱫ ᱠᱚ ᱠᱚᱨᱟᱣᱮᱜᱼᱟ᱾ ᱛᱚ ᱚᱱᱟ ᱪᱮᱠᱟ ᱟᱞᱮ ᱫᱚ ᱛᱮᱦᱮᱧ ᱱᱚᱣᱟ ᱨᱮᱞᱤ ᱢᱟᱫᱽᱫᱷᱚᱢ ᱛᱮ ᱟᱞᱮ ᱠᱮᱱᱫᱨᱚ ᱥᱚᱨᱠᱟᱨ ᱥᱮ ᱨᱟᱡᱽᱡᱚ ᱥᱚᱨᱠᱟᱨ ᱞᱮ ᱵᱟᱲᱟᱭ ᱦᱚᱪᱚᱭ ᱠᱟᱱᱟ᱾ ᱚᱱᱟ ᱠᱷᱟᱹᱛᱤᱨ ᱛᱮᱦᱮᱧ ᱫᱚ ᱢᱟᱦᱟ ᱨᱮᱞᱤ, ᱵᱤᱨᱳᱫᱷ ᱟᱠᱨᱳᱥ ᱨᱮᱞᱤ ᱞᱮ ᱟᱭᱳᱡᱚᱱ ᱞᱮᱫ ᱛᱟᱦᱮᱸᱫ᱾ ᱛᱚ ᱱᱚᱰᱮ ᱫᱚ ᱮᱥᱴᱤ ᱵᱟᱞᱮ ᱵᱮᱱᱟᱣ ᱦᱚᱪᱚ ᱟᱠᱚᱣᱟ ᱟᱨ ᱛᱤᱥ ᱦᱚᱸ ᱵᱟᱞᱮ ᱵᱮᱱᱟᱣ ᱦᱚᱪᱚ ᱟᱠᱚᱣᱟ᱾ ᱵᱷᱟᱞᱮ ᱨᱮᱞ ᱠᱚ ᱴᱮᱠᱟᱣ ᱢᱟ, ᱰᱟᱦᱟᱨ ᱠᱚ ᱪᱷᱮᱠᱟᱣ ᱢᱟ, ᱛᱮᱦᱮᱧ ᱫᱚ ᱱᱚᱰᱮ ᱫᱚ ᱮᱥᱴᱤ ᱫᱚ ᱵᱟᱞᱮ ᱵᱮᱱᱟᱣ ᱦᱚᱪᱚ ᱟᱠᱚ ᱠᱩᱲᱢᱤ ᱫᱚ᱾ ᱱᱚᱣᱟ ᱞᱟᱹᱜᱤᱫ ᱟᱞᱮ ᱯᱩᱨᱟᱹ ᱡᱳᱨᱫᱟᱨ ᱞᱮ ᱵᱤᱨᱳᱫᱷᱟ᱾ ᱟᱞᱮ ᱫᱚ ᱱᱚᱣᱟ ᱠᱷᱟᱹᱛᱤᱨ ᱞᱮ ᱵᱤᱨᱳᱫᱷᱮᱜᱼᱟ, ᱡᱟᱦᱟᱸ ᱟᱞᱮ ᱥᱟᱱᱛᱟᱲ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱦᱩᱭᱱᱟ, ᱥᱟᱱᱛᱟᱲᱟᱜ ᱟᱞᱮ ᱞᱮ ᱫᱷᱚᱨᱚᱢ ᱛᱟᱞᱮ, ᱟᱞᱮᱭᱟᱜ ᱧᱩᱛᱩᱢ, ᱟᱞᱮᱭᱟᱜ ᱱᱚᱰᱮ ᱠᱷᱚᱱ ᱜᱮ ᱡᱚᱛᱚᱣᱟᱜ ᱯᱮᱦᱪᱟᱱ ᱛᱟᱞᱮ, ᱟᱞᱮ ᱱᱚᱣᱟ ᱠᱩᱲᱢᱤ ᱥᱚᱢᱟᱡᱽ ᱵᱟᱞᱟ ᱨᱮᱡ ᱥᱟᱱᱟᱭᱮᱫ ᱞᱮ ᱠᱚᱣᱟ᱾ ᱟᱞᱮ ᱫᱚ ᱱᱚᱣᱟ ᱫᱚ ᱮᱠᱫᱚᱢ ᱜᱮ ᱵᱟᱞᱮ ᱮᱢᱚᱜᱼᱟ᱾ ᱪᱮᱫᱟᱜ ᱥᱮ ᱟᱞᱮ ᱯᱟᱹᱦᱤᱞ ᱠᱷᱚᱱᱟᱜ ᱦᱟᱯᱲᱟᱢ ᱠᱚ ᱤᱫᱤ ᱠᱷᱚᱱᱟᱜ ᱟᱞᱮ ᱱᱚᱣᱟ ᱟᱞᱮᱭᱟᱜ ᱡᱟᱦᱟᱸ ᱯᱟᱹᱨᱤᱥ, ᱡᱟᱹᱛᱤ, ᱫᱷᱚᱨᱚᱢ ᱡᱟᱦᱟᱸ ᱞᱮ ᱧᱟᱢ ᱟᱠᱟᱫ, ᱟᱞᱮᱭᱟᱜ ᱚᱱᱟ ᱱᱤᱡᱮᱨᱟᱜ ᱡᱟᱦᱟᱸ ᱞᱟᱹᱭᱟ ᱠᱚ ᱥᱮ ᱱᱤᱡᱮᱨᱟᱜ ᱟᱜ ᱥᱟᱨ ᱫᱚ ᱟᱢ ᱫᱚ ᱚᱠᱚᱭ ᱦᱚᱸ ᱵᱟᱢ ᱮᱢᱟ ᱠᱚᱣᱟ, ᱚᱱᱠᱟ ᱜᱮ ᱟᱞᱮᱭᱟᱜ ᱡᱟᱹᱛᱤ ᱫᱷᱚᱨᱚᱢ ᱫᱚ ᱟᱞᱮ ᱫᱚ ᱪᱤᱞᱤ ᱦᱚᱸ ᱵᱟᱞᱮ ᱮᱢᱟ ᱠᱚᱣᱟ᱾ ᱟᱨ ᱡᱚᱠᱷᱚᱱ ᱠᱚ ᱞᱟᱹᱭᱮᱜᱼᱟ ᱟᱞᱮ ᱥᱟᱱᱛᱟᱲ ᱠᱟᱱᱟᱞᱮ, ᱟᱯᱮᱭᱟᱜ ᱫᱚ ᱚᱱᱟ ᱨᱤᱛᱤ ᱨᱮᱣᱟᱡᱽ ᱢᱤᱞᱟᱹᱜ ᱛᱟᱯᱮᱭᱟ, ᱚᱱᱟ ᱡᱟᱦᱟᱱᱟᱜ ᱢᱤᱞᱟᱹᱜ, ᱟᱯᱮ ᱫᱚ ᱯᱩᱡᱟ ᱚᱠᱟᱨᱮ ᱠᱟᱨᱣᱟ ᱪᱚᱛ ᱪᱮᱫ ᱪᱚᱛ ᱦᱟᱱᱟ ᱱᱟᱣᱟ ᱯᱮ ᱢᱟᱱᱟᱣ ᱵᱟᱲᱟᱭᱟ, ᱦᱮᱸ ᱥᱮ, ᱟᱞᱟᱜᱽ ᱠᱟᱛᱷᱟ ᱠᱟᱱᱟ᱾ ᱚᱱᱟ ᱫᱩᱨᱜᱟ ᱯᱩᱡᱟ ᱟᱹᱰᱤ ᱠᱤᱪᱷᱩ ᱦᱩᱭᱱᱟ, ᱩᱱᱠᱩᱣᱟᱜ ᱢᱮᱱᱟᱜᱼᱟ ᱠᱤᱨᱛᱚᱱ ᱵᱷᱟᱡᱚᱱ ᱟᱹᱰᱤ ᱠᱤᱪᱷᱩ, ᱞᱮᱠᱤᱱ ᱟᱞᱮ ᱫᱚ ᱚᱱᱟ ᱠᱤᱨᱛᱚᱱ ᱵᱷᱟᱡᱚᱱ ᱠᱚᱫᱚ ᱵᱟᱞᱮ, ᱟᱞᱮᱭᱟᱜ ᱛᱟᱞᱮ ᱢᱮᱱᱟᱜᱼᱟ ᱥᱚᱦᱨᱟᱭ ᱦᱩᱭᱱᱟ, ᱥᱟᱠᱨᱟᱛ, ᱜᱚᱢᱦᱟ, ᱵᱟᱦᱟ ᱦᱩᱭᱱᱟ, ᱟᱹᱰᱤ ᱟᱹᱰᱤ ᱜᱟᱱ ᱵᱚᱸᱜᱟ ᱛᱟᱞᱮ ᱢᱮᱱᱟᱜᱼᱟ, ᱡᱟᱦᱟᱸᱭ ᱟᱞᱮ ᱫᱚᱞᱮ ᱵᱚᱸᱜᱟᱭᱟ᱾ ᱟᱞᱮᱭᱟᱜ ᱟᱞᱟᱜᱽ ᱢᱤᱫᱴᱤᱡ ᱨᱤᱛᱤ ᱨᱮᱣᱟᱡᱽ ᱢᱮᱱᱟᱜ ᱛᱟᱞᱮᱭᱟ, ᱡᱟᱦᱟᱸᱭ ᱥᱟᱱᱛᱟᱲ ᱥᱚᱢᱩᱫᱟᱭ ᱨᱮ ᱟᱞᱮ ᱞᱮᱠᱷᱟ ᱞᱮᱭᱟᱭ᱾ ᱟᱨ ᱟᱯᱮ ᱫᱚ ᱚᱱᱩᱥᱩᱪᱤᱛ ᱡᱚᱱᱡᱟᱛᱤ ᱨᱮ ᱦᱮᱡ ᱥᱟᱱᱟᱭᱮᱫ ᱯᱮᱭᱟ, ᱚᱱᱟ ᱞᱟᱞᱪᱤ ᱞᱟᱹᱜᱤᱫ, ᱞᱟᱵᱷ ᱞᱟᱹᱜᱤᱫ ᱟᱯᱮᱭᱟᱜ ᱚᱱᱟ ᱡᱮᱢᱚᱱ ᱱᱚᱠᱨᱤ᱾ ᱢᱤᱫᱴᱤᱡ ᱵᱩᱲᱦᱤᱭᱟᱜ ᱵᱷᱤᱰᱤᱭᱳᱧ ᱧᱮᱞ ᱞᱮᱫ ᱛᱟᱦᱮᱱᱟ ᱠᱤ ᱠᱩᱞᱤᱭᱮ ᱠᱟᱱ ᱛᱟᱦᱮᱱᱟ ᱠᱤ ᱛᱩᱢ ᱞᱳᱜ ᱠᱚᱱ ᱥᱟ ᱠᱟᱥᱴ ᱠᱮ ᱦᱳ ᱭᱟ ᱠᱚᱱ ᱥᱟ ᱡᱟᱛᱤ ᱠᱮ ᱦᱳ? ᱩᱱᱤ ᱞᱟᱹᱭ ᱠᱮᱜᱼᱟᱭ ᱠᱤ ᱦᱟᱢ ᱞᱳᱜ ᱠᱩᱬᱵᱤ ᱦᱮ᱾ ᱠᱩᱬᱵᱤ ᱦᱳ ᱵᱚᱞᱛᱮ ᱠᱤᱥ ᱞᱤᱭᱮ ᱟᱭᱮ ᱦᱳ? ᱛᱚ ᱵᱳᱞᱟ ᱠᱤ ᱱᱟᱦᱤ, ᱦᱟᱢ ᱞᱳᱜ ᱠᱳ ᱱᱚᱠᱨᱤ ᱱᱟᱦᱤ ᱢᱤᱞᱛᱟ ᱦᱮ, ᱦᱟᱢ ᱞᱳᱜ ᱠᱳ ᱟᱨᱟᱠᱥᱚᱱ ᱱᱟᱦᱤ ᱢᱤᱞᱛᱟ ᱦᱮ᱾ ᱠᱤᱛᱱᱟ ᱢᱤᱞᱮᱜᱟ ᱟᱯ ᱞᱳᱜ ᱠᱳ ᱟᱨᱟᱠᱥᱚᱱ? आप लोग जब एसटी नहीं हो तो आप एसटी का आरक्षण छीनना चाहते हैं, नहीं मिल सकता है तो आप लोग सीधा, आप लोग रेल टेका कर रहे हैं, आप लोग सड़क में उतर जा रहे हैं। लड़ना है तो हाई कोर्ट जाइए, सुप्रीम कोर्ट जाइए, आप वहाँ लड़िए, आप धरना में बैठिए। मतलब पूरा आप बहुत लोगों का आप ये कर दे रहे हैं, क्षतिग्रस्त कर दे रहे हैं आप। जयराम महतो जी को यही बोलना चाहते हैं कि आप एक जिम्मेदारी पद पर हैं और आप ही ऐसे राह दिखा रहे हैं सबको। आप हर किसी को साथ में लेके जाना चाहिए। आप एक ठो पद में क्या आ गए, आप तो शेर का रूप ही दिखा दिए। शेर कुछ दिन के लिए ही होता है, अगर शिकारी हो जाएंगे ना तो आप कहीं के नहीं रहेंगे। और क्या बोलेंगे, ᱡᱚᱛᱚ ᱦᱚᱲ ᱱᱚᱣᱟ ᱜᱤᱧ ᱢᱮᱛᱟ ᱠᱚᱣᱟ, ᱦᱤᱡᱩᱜ ᱯᱮ, ᱡᱩᱢᱤᱫᱚᱜ ᱯᱮ ᱟᱨ ᱟᱵᱚᱣᱟᱜ ᱦᱚᱠ ᱞᱟᱹᱜᱤᱫ ᱵᱚᱱ ᱞᱟᱹᱲᱦᱟᱹᱭᱟ᱾ ᱜᱚᱡ ᱠᱷᱟᱱ ᱵᱚᱱ ᱜᱩᱡᱩᱜᱼᱟ, ᱢᱟᱭᱟᱝ ᱞᱤᱸᱡᱤ ᱠᱷᱟᱱ ᱞᱤᱸᱡᱤᱱᱟ, ᱢᱮᱱᱠᱷᱟᱱ ᱟᱵᱚᱣᱟᱜ ᱦᱚᱠ ᱟᱨ ᱟᱵᱚᱣᱟᱜ ᱡᱟᱹᱛᱤ ᱫᱷᱚᱨᱚᱢ ᱫᱚ ᱪᱤᱞᱤ ᱦᱚᱸ ᱵᱟᱵᱚᱱ ᱮᱢᱟ ᱠᱚᱣᱟ᱾ ᱥᱟᱱᱟᱢ ᱴᱷᱮᱱ ᱠᱷᱚᱱᱟᱜ ᱱᱤᱭᱟᱹ ᱜᱮᱞᱤᱧ ᱟᱫᱚᱨᱟ ᱠᱤ ᱫᱮᱞᱟ ᱚᱰᱚᱠᱚᱜ ᱯᱮ, ᱪᱤᱨᱜᱟᱹᱞ ᱠᱚ, ᱢᱟ ᱟᱭᱳ ᱠᱚ, ᱵᱟᱵᱟ ᱠᱚ, ᱫᱮᱞᱟ ᱞᱚᱜᱚᱱ ᱟᱵᱚᱣᱟᱜ ᱦᱚᱠ ᱟᱨ ᱟᱵᱚᱣᱟᱜ ᱡᱟᱢᱤᱱ ᱡᱟᱭᱫᱟᱫ ᱞᱟᱹᱜᱤᱫ ᱫᱚ ᱟᱵᱚ ᱜᱮᱵᱚᱱ ᱞᱟᱹᱲᱦᱟᱹᱭᱟ᱾ ᱟᱵᱚ ᱞᱟᱹᱜᱤᱫ ᱫᱚ ᱱᱟ ᱱᱮᱛᱟ ᱥᱮᱛᱟ ᱪᱤᱞᱤ ᱦᱚᱸ ᱵᱟᱹᱱᱩᱜ ᱠᱚᱣᱟ᱾ ᱟᱵᱚ ᱞᱟᱹᱜᱤᱫ ᱟᱵᱚᱣᱟᱜ ᱦᱚᱠ ᱟᱨ ᱟᱵᱚᱣᱟᱜ ᱡᱟᱹᱛᱤ ᱫᱷᱚᱨᱚᱢ ᱞᱟᱹᱜᱤᱫ ᱟᱵᱚ ᱜᱮᱵᱚᱱ ᱞᱟᱹᱲᱦᱟᱹᱭᱟ᱾ ᱛᱚ ᱥᱟᱱᱟᱢ ᱠᱚᱜᱮ ᱡᱚᱦᱟᱨ᱾ ᱟᱹᱞᱤᱧ ᱡᱚᱛᱚ ᱠᱷᱚᱱ ᱢᱟᱲᱟᱝ ᱟᱹᱞᱤᱧᱟᱜ ᱧᱩᱛᱩᱢ ᱫᱚ ᱤᱱᱫᱨᱚ ᱢᱩᱨᱢᱩ ᱠᱟᱱᱟ ᱟᱨ ᱟᱹᱞᱤᱧ ᱫᱚ ᱡᱮᱞᱮᱠᱮᱢ ᱯᱟᱨᱴᱤ ᱨᱮᱱ ᱜᱷᱟᱴᱥᱤᱞᱟᱹ ᱵᱤᱫᱷᱟᱱ ᱥᱚᱵᱷᱟ ᱨᱮᱱ ᱱᱮᱛᱟ ᱦᱚᱸ ᱠᱟᱱᱟᱞᱤᱧ᱾ ᱧᱮᱞ ᱵᱤᱱ, ᱱᱚᱰᱮ ᱡᱚᱛᱚ ᱠᱷᱚᱱ ᱢᱟᱨᱟᱝ ᱡᱟᱭᱨᱟᱢ ᱢᱟᱦᱟᱛᱚ, ᱡᱟᱦᱟᱸᱭ ᱟᱞᱮ ᱥᱩᱯᱨᱤᱢᱳ ᱠᱟᱱᱟᱭ, ᱩᱱᱤ ᱟᱠᱚᱣᱟᱜ ᱥᱚᱢᱟᱡᱽ ᱞᱟᱹᱜᱤᱫ ᱟᱡ ᱡᱩᱫᱤ ᱟᱡ ᱥᱚᱲᱚᱠ ᱨᱮ ᱟᱡ ᱨᱮᱞ ᱴᱮᱠᱟ ᱫᱟᱲᱮᱭᱟᱜᱼᱟᱭ, ᱮᱱᱠᱷᱟᱱ ᱟᱹᱞᱤᱧ ᱦᱚᱸ ᱥᱟᱱᱛᱟᱲ ᱦᱚᱯᱚᱱ ᱦᱩᱭ ᱠᱟᱛᱮᱫ ᱟᱹᱞᱤᱧ ᱦᱚᱸ ᱟᱹᱫᱤᱵᱟᱹᱥᱤᱭᱟᱜ ᱥᱟᱯᱳᱨᱴ ᱞᱤᱧ ᱟᱬᱜᱚᱱᱟ᱾ ᱟᱨ ᱱᱚᱣᱟ ᱞᱟᱹᱜᱤᱫ ᱡᱩᱫᱤ ᱠᱩᱲᱢᱤ ᱠᱚ ᱡᱩᱫᱤ ᱵᱟᱠᱚ ᱪᱮᱛᱮᱱᱚᱜᱼᱟ, ᱮᱱᱠᱷᱟᱱ ᱱᱚᱣᱟ ᱞᱟᱹᱜᱤᱫ ᱩᱜᱽᱨ ᱟᱱᱫᱳᱞᱚᱱ ᱞᱤᱧ ᱠᱷᱟᱲᱟᱭᱟ᱾ ᱟᱨ ᱡᱟᱦᱟᱸ ᱛᱤᱱᱟᱹᱜ ᱟᱵᱚ ᱟᱹᱫᱤᱢ ᱢᱮᱱᱟᱜ ᱠᱚᱣᱟ, ᱡᱚᱛᱚ ᱦᱚᱲ ᱟᱵᱚ ᱠᱮᱴᱮᱡ ᱛᱤᱸᱜᱩᱱ ᱯᱮ᱾ ᱟᱨ ᱱᱩᱠᱩ ᱫᱚ ᱮᱥᱴᱤ ᱵᱟᱵᱚᱱ ᱵᱮᱱᱟᱣ ᱦᱚᱪᱚ ᱠᱚᱣᱟ᱾ ᱪᱮᱫᱟᱜ? ᱱᱩᱠᱩ ᱫᱚ ᱟᱛᱳ ᱨᱮ 6-9, 6-9 ᱠᱚ ᱠᱚᱨᱟᱣᱟ᱾ ᱱᱩᱠᱩ ᱫᱚ ᱪᱩᱨᱩ ᱵᱷᱩᱠᱩ ᱱᱮᱛᱟ ᱠᱟᱱᱟ ᱠᱚ᱾ ᱱᱩᱠᱩ ᱫᱚ ᱧᱮᱞ ᱵᱤᱱ, ᱠᱤᱨᱛᱚᱱᱤᱭᱟ ᱠᱚ, ᱠᱤᱨᱛᱚᱱ ᱨᱮᱫᱚ ᱧᱮᱞ ᱵᱤᱱ ᱪᱮᱫ ᱥᱟᱰᱮᱭᱟ? 6-9, 6-9᱾ ᱮᱱᱠᱷᱟᱱ ᱱᱩᱠᱩ ᱟᱠᱚᱣᱟᱜ ᱤᱛᱤᱦᱟᱥ, ᱜᱷᱟᱱᱮ ᱠᱚ ᱢᱮᱱᱟ ᱟᱞᱮ ᱥᱤᱵᱟᱡᱤ ᱵᱚᱝᱥᱚᱡᱽ ᱠᱟᱱᱟᱞᱮ, ᱜᱷᱟᱱᱮ ᱠᱚ ᱢᱮᱱᱟ ᱟᱞᱮ ᱟᱹᱫᱤᱵᱟᱹᱥᱤ ᱛᱟᱦᱮᱸ ᱠᱟᱱᱟ, ᱜᱷᱟᱱᱮ ᱠᱚ ᱢᱮᱱᱟ ᱥᱟᱱᱛᱟᱲ ᱫᱚ ᱤᱧᱤᱡ ᱵᱚᱭᱦᱟ ᱠᱟᱱᱟ ᱠᱚ, ᱜᱷᱟᱱᱮ ᱢᱩᱸᱰᱟᱹ᱾ ᱱᱩᱠᱩ ᱫᱚ ᱴᱟᱞ ᱢᱚᱴᱚᱞ ᱠᱟᱛᱮ ᱟᱵᱚ ᱠᱮ 6-9, 6-9 ᱮᱫ ᱵᱚᱱᱟ ᱠᱚ᱾ ᱚᱱᱟ ᱪᱤᱠᱟᱹ ᱟᱹᱞᱤᱧ ᱞᱤᱧ ᱢᱮᱱᱮᱜᱼᱟ, ᱟᱵᱚ ᱦᱚᱸ ᱚᱱᱠᱟ ᱜᱮ ᱡᱩᱫᱤ ᱱᱩᱠᱩ ᱱᱤᱛᱚᱜ ᱦᱚᱸ ᱡᱩᱫᱤ ᱡᱚᱵᱚᱨᱡᱚᱥᱛᱤ ᱠᱚ ᱫᱟᱹᱵᱤᱭᱟ, ᱮᱱᱠᱷᱟᱱ ᱟᱵᱚ ᱦᱚᱸ ᱩᱜᱽᱨ ᱟᱱᱫᱳᱞᱚᱱ ᱟᱵᱚ᱾ ᱟᱨ ᱩᱜᱽᱨ ᱟᱱᱫᱳᱞᱚᱱ ᱠᱟᱛᱮ ᱯᱟᱨᱴᱤ ᱡᱟᱦᱟᱸᱭᱮᱱ ᱜᱮ, ᱟᱹᱞᱤᱧ ᱯᱟᱨᱴᱤ ᱥᱟᱞᱟᱜ ᱢᱚᱛᱞᱚᱵ ᱵᱟᱹᱪᱩᱜᱼᱟ᱾ ᱯᱟᱹᱭᱞᱟᱹ ᱥᱚᱢᱟᱡᱽ, ᱥᱚᱢᱟᱡᱽ ᱡᱩᱫᱤ ᱛᱮᱦᱮᱧ ᱟᱹᱞᱤᱧ ᱢᱮᱱᱟᱜ ᱞᱤᱧᱟ ᱡᱤᱣᱤᱫ, ᱮᱱᱠᱷᱟᱱ ᱴᱷᱤᱠᱟᱹᱭ ᱵᱤᱱ, ᱛᱮᱦᱮᱧ ᱦᱚᱸ ᱥᱚᱢᱟᱡᱽ ᱟᱹᱞᱤᱧ ᱞᱟᱹᱜᱤᱫ, ᱛᱮᱦᱮᱧ ᱵᱟᱯᱞᱟᱜ ᱟᱹᱞᱤᱧ, ᱵᱟᱯᱞᱟ ᱨᱮᱦᱚᱸ ᱛᱮᱦᱮᱧ ᱥᱚᱢᱟᱡᱽ ᱛᱟᱦᱮᱱᱟᱭ᱾ ᱛᱮᱦᱮᱧ ᱜᱩᱡᱩᱜ ᱟᱹᱞᱤᱧ, ᱜᱚᱡ ᱯᱚᱨᱮ ᱦᱚᱸ ᱟᱹᱞᱤᱧᱟᱜ ᱡᱟᱝ ᱵᱟᱦᱟ ᱥᱚᱢᱟᱡᱽ ᱮ ᱤᱫᱤᱭᱟᱭ᱾ ᱟᱨ ᱟᱹᱞᱤᱧ ᱜᱚᱡ ᱯᱚᱨᱮ ᱟᱹᱞᱤᱧ ᱨᱮᱱ ᱡᱟᱦᱟᱸ ᱛᱤᱱᱟᱹᱜ ᱫᱤᱱ ᱟᱹᱞᱤᱧᱟᱜ ᱵᱚᱝᱥᱚ ᱪᱟᱞᱟᱜᱼᱟ, ᱩᱱᱟᱹᱜ ᱫᱤᱱ ᱥᱚᱢᱟᱡᱽ ᱛᱤᱸᱜᱩ ᱛᱟᱦᱮᱱᱟᱭ᱾ ᱞᱮᱠᱤᱱ ᱯᱟᱨᱴᱤ ᱛᱮᱦᱮᱧ ᱟᱹᱞᱤᱧᱟᱜ ᱥᱚᱢᱟᱡᱽ ᱨᱮ ᱯᱨᱚᱵᱷᱟᱣ ᱛᱟᱦᱮᱱᱟ, ᱛᱚᱵᱮ ᱜᱮ ᱯᱟᱨᱴᱤ ᱛᱮᱦᱮᱧ ᱟᱹᱞᱤᱧ ᱜᱚᱲᱚ ᱟᱹᱞᱤᱧᱟᱭ᱾ ᱛᱮᱦᱮᱧ ᱡᱩᱫᱤ ᱜᱟᱯᱟ ᱡᱩᱫᱤ ᱯᱨᱚᱵᱷᱟᱣ ᱪᱟᱵᱟᱭᱮᱱᱟ, ᱯᱟᱨᱴᱤ ᱛᱮᱦᱮᱧ ᱵᱟᱹᱜᱤ ᱟᱹᱞᱤᱧᱟᱭ᱾ ᱞᱮᱠᱤᱱ ᱟᱹᱞᱤᱧᱟᱜ ᱥᱚᱢᱟᱡᱽ ᱫᱚ ᱟᱹᱞᱤᱧ ᱞᱤᱧ ᱯᱨᱚᱵᱷᱟᱣ ᱛᱟᱦᱮᱱ ᱵᱟᱝ ᱛᱟᱦᱮᱱ, ᱟᱹᱞᱤᱧᱟᱜ ᱡᱟᱦᱟᱸ ᱛᱤᱱᱟᱹᱜ ᱫᱤᱱ ᱵᱚᱝᱥᱚ ᱛᱟᱦᱮᱱᱟ, ᱤᱱᱟᱹᱜ ᱫᱤᱱ ᱥᱚᱢᱟᱡᱽ ᱜᱚᱲᱚᱣᱟᱭᱟᱭ᱾ ᱚᱱᱟ ᱪᱤᱠᱟᱹ ᱟᱹᱞᱤᱧᱟᱜ ᱫᱚ ᱯᱟᱹᱦᱞᱤ ᱯᱨᱟᱛᱷᱚᱢᱤᱠᱛᱟ ᱢᱮᱱᱟᱜᱼᱟ ᱥᱚᱢᱟᱡᱽ᱾ ᱚᱱᱟ ᱪᱤᱠᱟᱹ ᱥᱚᱢᱟᱡᱽ ᱨᱮ ᱡᱟᱦᱟᱸ ᱨᱮᱜᱮ ᱠᱚ ᱦᱚᱦᱚ ᱟᱹᱞᱤᱧᱟ, ᱟᱹᱞᱤᱧ ᱚᱸᱰᱮ ᱜᱮ 1 ᱱᱚᱢᱵᱚᱨ ᱞᱤᱧ ᱛᱟᱦᱮᱱᱟ ᱟᱨ ᱡᱚᱛᱚ ᱠᱷᱚᱱ ᱢᱟᱲᱟᱝ ᱨᱮ ᱟᱹᱞᱤᱧ ᱛᱟᱦᱮᱱᱟ᱾ ᱟᱨ ᱱᱚᱣᱟ ᱠᱩᱲᱢᱤ ᱟᱱᱫᱳᱞᱚᱱ ᱟᱹᱞᱤᱧ ᱵᱟᱨ ᱵᱟᱨ ᱞᱤᱧ ᱵᱤᱨᱳᱫᱷᱮᱭᱟ᱾ ᱟᱨ ᱱᱚᱣᱟ ᱞᱟᱹᱜᱤᱫ ᱪᱟᱦᱮ ᱡᱤᱣᱤ ᱪᱟᱞᱟᱜ ᱥᱮ ᱪᱟᱦᱮ ᱡᱟᱦᱟᱱᱟᱜ ᱜᱮ ᱦᱩᱭᱩᱜ, ᱱᱚᱣᱟ ᱞᱟᱹᱜᱤᱫ ᱟᱹᱞᱤᱧ ᱦᱟᱢᱮᱥᱟ ᱞᱤᱧ ᱛᱤᱸᱜᱩ ᱛᱟᱦᱮᱱᱟ᱾ ᱟᱞᱮ ᱫᱚ ᱱᱚᱣᱟ ᱠᱷᱟᱹᱛᱤᱨ ᱞᱮ ᱵᱤᱨᱳᱫᱷᱮᱜᱼᱟ, ᱡᱟᱦᱟᱸ ᱟᱞᱮ ᱥᱟᱱᱛᱟᱲ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱦᱩᱭᱱᱟ, ᱥᱟᱱᱛᱟᱲᱟᱜ ᱟᱞᱮ ᱞᱮ ᱫᱷᱚᱨᱚᱢ ᱛᱟᱞᱮ, ᱟᱞᱮᱭᱟᱜ ᱧᱩᱛᱩᱢ, ᱟᱞᱮᱭᱟᱜ ᱱᱚᱰᱮ ᱠᱷᱚᱱ ᱜᱮ ᱡᱚᱛᱚᱣᱟᱜ ᱯᱮᱦᱪᱟᱱ ᱛᱟᱞᱮ, ᱟᱞᱮ ᱱᱚᱣᱟ ᱠᱩᱲᱢᱤ ᱥᱚᱢᱟᱡᱽ ᱵᱟᱞᱟ ᱨᱮᱡ ᱥᱟᱱᱟᱭᱮᱫ ᱞᱮ ᱠᱚᱣᱟ᱾ ᱡᱚᱛᱚ ᱠᱷᱚᱱ ᱢᱟᱨᱟᱝ ᱡᱟᱭᱨᱟᱢ ᱢᱟᱦᱟᱛᱚ, ᱡᱟᱦᱟᱸᱭ ᱟᱞᱮ ᱥᱩᱯᱨᱤᱢᱳ ᱠᱟᱱᱟᱭ, ᱩᱱᱤ ᱟᱠᱚᱣᱟᱜ ᱥᱚᱢᱟᱡᱽ ᱞᱟᱹᱜᱤᱫ ᱟᱡ ᱡᱩᱫᱤ ᱟᱡ ᱥᱚᱲᱚᱠ ᱨᱮ ᱟᱡ ᱨᱮᱞ ᱴᱮᱠᱟ ᱫᱟᱲᱮᱭᱟᱜᱼᱟᱭ, ᱮᱱᱠᱷᱟᱱ ᱟᱹᱞᱤᱧ ᱦᱚᱸ ᱥᱟᱱᱛᱟᱲ ᱦᱚᱯᱚᱱ ᱦᱩᱭ ᱠᱟᱛᱮᱫ ᱟᱹᱞᱤᱧ ᱦᱚᱸ ᱟᱹᱫᱤᱵᱟᱹᱥᱤᱭᱟᱜ ᱥᱟᱯᱳᱨᱴ ᱞᱤᱧ ᱟᱬᱜᱚᱱᱟ᱾ ᱟᱨ ᱱᱚᱣᱟ ᱞᱟᱹᱜᱤᱫ ᱡᱩᱫᱤ ᱠᱩᱲᱢᱤ ᱠᱚ ᱡᱩᱫᱤ ᱵᱟᱠᱚ ᱪᱮᱛᱚᱱᱚᱜᱼᱟ, ᱮᱱᱠᱷᱟᱱ ᱱᱚᱣᱟ ᱞᱟᱹᱜᱤᱫ ᱩᱜᱽᱨ ᱟᱱᱫᱳᱞᱚᱱ ᱞᱤᱧ ᱠᱷᱟᱲᱟᱭᱟ᱾ ᱟᱨ ᱡᱟᱦᱟᱸ ᱛᱤᱱᱟᱹᱜ ᱟᱵᱚ ᱟᱹᱫᱤᱢ ᱢᱮᱱᱟᱜ ᱠᱚᱣᱟ, ᱡᱚᱛᱚ ᱦᱚᱲ ᱟᱵᱚ ᱠᱮᱴᱮᱡ ᱛᱤᱸᱜᱩᱱ ᱯᱮ᱾ ᱟᱨ ᱱᱩᱠᱩ ᱫᱚ ᱮᱥᱴᱤ ᱵᱟᱵᱚᱱ ᱵᱮᱱᱟᱣ ᱦᱚᱪᱚ ᱠᱚᱣᱟ᱾ ᱪᱮᱫᱟᱜ? ᱱᱩᱠᱩ ᱫᱚ ᱟᱹᱛᱩ ᱨᱮ 6-9, 6-9 ᱠᱚ ᱠᱚᱨᱟᱣᱟ᱾ ᱱᱩᱠᱩ ᱫᱚ ᱪᱩᱨᱩ ᱵᱷᱩᱠᱩ ᱱᱮᱛᱟ ᱠᱟᱱᱟ ᱠᱚ᱾ ᱛᱮᱦᱮᱧ ᱡᱮ ᱧᱮᱞᱮᱜᱼᱟ ᱵᱚᱱ, ᱟᱞᱮ ᱛᱮᱦᱮᱧ ᱟᱞᱮ ᱟᱹᱫᱤᱵᱟᱹᱥᱤᱭᱟᱜ ᱠᱩᱨᱩᱢᱩᱴᱩ ᱛᱮ ᱛᱮᱦᱮᱧ ᱡᱮ ᱵᱚᱱ ᱧᱮᱞᱮᱜᱼᱟ, ᱟᱞᱮ ᱱᱚᱣᱟ ᱞᱮ ᱨᱮᱞᱤ ᱠᱮᱜᱼᱟ᱾ ᱛᱮᱦᱮᱧ ᱡᱮ ᱢᱟᱦᱟᱛᱚ ᱠᱚ, ᱠᱩᱲᱢᱤ ᱠᱚ ᱛᱮᱦᱮᱧ ᱨᱮᱞ ᱴᱮᱠᱟ ᱥᱮ ᱨᱮᱞ ᱪᱷᱮᱠᱟ ᱠᱚ ᱧᱮᱞᱮᱫ ᱠᱚᱣᱟ ᱵᱚᱱ, ᱛᱮᱦᱮᱧ ᱮᱥᱴᱤ ᱵᱮᱱᱟᱣ ᱞᱟᱹᱜᱤᱫ ᱠᱚ ᱠᱚᱨᱟᱣᱮᱜᱼᱟ᱾ ᱛᱚ ᱚᱱᱟ ᱪᱤᱠᱟ ᱟᱞᱮ ᱫᱚ ᱛᱮᱦᱮᱧ ᱱᱚᱣᱟ ᱨᱮᱞᱤ ᱢᱟᱫᱽᱫᱷᱚᱢ ᱛᱮ ᱟᱞᱮ ᱠᱮᱱᱫᱨᱚ ᱥᱚᱨᱠᱟᱨ ᱥᱮ ᱨᱟᱡᱽᱡᱚ ᱥᱚᱨᱠᱟᱨ ᱞᱮ ᱵᱟᱲᱟᱭ ᱦᱚᱪᱚᱭ ᱠᱟᱱᱟ᱾ ᱚᱱᱟ ᱠᱷᱟᱹᱛᱤᱨ ᱛᱮᱦᱮᱧ ᱫᱚ ᱢᱟᱦᱟ ᱨᱮᱞᱤ, ᱵᱤᱨᱳᱫᱷ ᱟᱠᱨᱳᱥ ᱨᱮᱞᱤ ᱞᱮ ᱟᱭᱳᱡᱚᱱ ᱞᱮᱫ ᱛᱟᱦᱮᱸᱫ᱾ ᱛᱚ ᱱᱚᱰᱮ ᱫᱚ ᱮᱥᱴᱤ ᱵᱟᱞᱮ ᱵᱮᱱᱟᱣ ᱦᱚᱪᱚ ᱟᱠᱚᱣᱟ ᱟᱨ ᱛᱤᱥ ᱦᱚᱸ ᱵᱟᱞᱮ ᱵᱮᱱᱟᱣ ᱦᱚᱪᱚ ᱟᱠᱚᱣᱟ᱾ ᱵᱷᱟᱞᱮ ᱨᱮᱞ ᱠᱚ ᱴᱮᱠᱟᱣ ᱢᱟ ᱭᱟ ᱰᱟᱦᱟᱨ ᱠᱚ ᱪᱷᱮᱠᱟᱣ ᱢᱟ, ᱛᱮᱦᱮᱧ ᱫᱚ ᱱᱚᱰᱮ ᱫᱚ ᱮᱥᱴᱤ ᱫᱚ ᱵᱟᱞᱮ ᱵᱮᱱᱟᱣ ᱦᱚᱪᱚ ᱟᱠᱚ ᱠᱩᱲᱢᱤ ᱫᱚ᱾ ᱱᱚᱣᱟ ᱞᱟᱹᱜᱤᱫ ᱟᱞᱮ ᱯᱩᱨᱟᱹ ᱡᱳᱨᱫᱟᱨ ᱞᱮ ᱵᱤᱨᱳᱫᱷᱟ᱾ ᱟᱞᱮ ᱫᱚ ᱱᱚᱣᱟ ᱠᱷᱟᱹᱛᱤᱨ ᱞᱮ ᱵᱤᱨᱳᱫᱷᱮᱜᱼᱟ, ᱡᱟᱦᱟᱸ ᱟᱞᱮ ᱥᱟᱱᱛᱟᱲ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱦᱩᱭᱱᱟ, ᱥᱟᱱᱛᱟᱲᱟᱜ ᱟᱞᱮ ᱞᱮ ᱫᱷᱚᱨᱚᱢ ᱛᱟᱞᱮ, ᱟᱞᱮᱭᱟᱜ ᱧᱩᱛᱩᱢ, ᱟᱞᱮᱭᱟᱜ ᱱᱚᱰᱮ ᱠᱷᱚᱱ ᱜᱮ ᱡᱚᱛᱚᱣᱟᱜ ᱯᱮᱦᱪᱟᱱ ᱛᱟᱞᱮ, ᱟᱞᱮ ᱱᱚᱣᱟ ᱠᱩᱲᱢᱤ ᱥᱚᱢᱟᱡᱽ ᱵᱟᱞᱟ ᱨᱮᱡ ᱥᱟᱱᱟᱭᱮᱫ ᱞᱮ ᱠᱚᱣᱟ᱾ ᱟᱞᱮ ᱫᱚ ᱱᱚᱣᱟ ᱫᱚ ᱮᱠᱫᱚᱢ ᱜᱮ ᱵᱟᱞᱮ ᱮᱢᱚᱜᱼᱟ, ᱪᱮᱫᱟᱜ ᱥᱮ ᱟᱞᱮ ᱯᱟᱹᱦᱤᱞ ᱠᱷᱚᱱᱟᱜ ᱦᱟᱯᱲᱟᱢ ᱠᱚ ᱤᱫᱤ ᱠᱷᱚᱱᱟᱜ ᱟᱞᱮ ᱱᱚᱣᱟ ᱟᱞᱮᱭᱟᱜ ᱡᱟᱦᱟᱸ ᱯᱟᱹᱨᱤᱥ, ᱡᱟᱹᱛᱤ, ᱫᱷᱚᱨᱚᱢ ᱡᱟᱦᱟᱸ ᱞᱮ ᱧᱟᱢ ᱟᱠᱟᱫ, ᱟᱞᱮᱭᱟᱜ ᱚᱱᱟ ᱱᱤᱡᱮᱨᱟᱜ ᱡᱟᱦᱟᱸ ᱞᱟᱹᱭᱟ ᱠᱚ ᱥᱮ ᱱᱤᱡᱮᱨᱟᱜ ᱟᱜ ᱥᱟᱨ ᱫᱚ ᱟᱢ ᱫᱚ ᱚᱠᱚᱭ ᱦᱚᱸ ᱵᱟᱢ ᱮᱢᱟ ᱠᱚᱣᱟ᱾ ᱚᱱᱠᱟ ᱜᱮ ᱟᱞᱮᱭᱟᱜ ᱡᱟᱹᱛᱤ ᱫᱷᱚᱨᱚᱢ ᱫᱚ ᱟᱞᱮ ᱫᱚ ᱪᱤᱞᱤ ᱦᱚᱸ ᱵᱟᱞᱮ ᱮᱢᱟ ᱠᱚᱣᱟ᱾ ᱟᱨ ᱡᱚᱠᱷᱚᱱ ᱠᱚ ᱞᱟᱹᱭᱮᱜᱼᱟ ᱟᱞᱮ ᱥᱟᱱᱛᱟᱲ ᱠᱟᱱᱟᱞᱮ, ᱟᱯᱮᱭᱟᱜ ᱫᱚ ᱚᱱᱟ ᱨᱤᱛᱤ ᱨᱮᱣᱟᱡᱽ ᱢᱤᱞᱟᱹᱜ ᱛᱟᱯᱮᱭᱟ, ᱚᱱᱟ ᱡᱟᱦᱟᱱᱟᱜ ᱢᱤᱞᱟᱹᱜ, ᱟᱯᱮ ᱫᱚ ᱯᱩᱡᱟ ᱚᱠᱟᱨᱮ ᱠᱟᱨᱣᱟ ᱪᱚᱛ ᱪᱮᱫ ᱪᱚᱛ ᱦᱟᱱᱟ ᱱᱟᱣᱟ ᱯᱮ ᱢᱟᱱᱟᱣ ᱵᱟᱲᱟᱭᱟ, ᱦᱮᱸ ᱥᱮ? ᱟᱞᱟᱜᱽ ᱠᱟᱛᱷᱟ ᱠᱟᱱᱟ᱾ ᱚᱱᱟ ᱫᱩᱨᱜᱟ ᱯᱩᱡᱟ ᱟᱹᱰᱤ ᱠᱤᱪᱷᱩ ᱦᱩᱭᱱᱟ, ᱩᱱᱠᱩᱣᱟᱜ ᱢᱮᱱᱟᱜᱼᱟ ᱠᱤᱨᱛᱚᱱ ᱵᱷᱟᱡᱚᱱ ᱟᱹᱰᱤ ᱠᱤᱪᱷᱩ, ᱞᱮᱠᱤᱱ ᱟᱞᱮ ᱫᱚ ᱚᱱᱟ ᱠᱤᱨᱛᱚᱱ ᱵᱷᱟᱡᱚᱱ ᱠᱚᱫᱚ ᱵᱟᱞᱮ, ᱟᱞᱮᱭᱟᱜ ᱛᱟᱞᱮ ᱢᱮᱱᱟᱜᱼᱟ ᱥᱚᱦᱨᱟᱭ ᱦᱩᱭᱱᱟ, ᱥᱟᱠᱨᱟᱛ, ᱜᱚᱢᱦᱟ, ᱵᱟᱦᱟ ᱦᱩᱭᱱᱟ, ᱟᱹᱰᱤ ᱟᱹᱰᱤ ᱜᱟᱱ ᱵᱚᱸᱜᱟ ᱛᱟᱞᱮ ᱢᱮᱱᱟᱜᱼᱟ, ᱡᱟᱦᱟᱸᱭ ᱟᱞᱮ ᱫᱚᱞᱮ ᱵᱚᱸᱜᱟᱭᱟ᱾ ᱟᱞᱮᱭᱟᱜ ᱟᱞᱟᱜᱽ ᱢᱤᱫᱴᱤᱡ ᱨᱤᱛᱤ ᱨᱮᱣᱟᱡᱽ ᱢᱮᱱᱟᱜ ᱛᱟᱞᱮᱭᱟ, ᱡᱟᱦᱟᱸᱭ ᱥᱟᱱᱛᱟᱲ ᱥᱚᱢᱩᱫᱟᱭ ᱨᱮ ᱟᱞᱮ ᱞᱮᱠᱷᱟ ᱞᱮᱭᱟᱭ᱾ ᱟᱨ ᱟᱯᱮ ᱫᱚ ᱚᱱᱩᱥᱩᱪᱤᱛ ᱡᱚᱱᱡᱟᱛᱤ ᱨᱮ ᱦᱮᱡ ᱥᱟᱱᱟᱭᱮᱫ ᱯᱮᱭᱟ, ᱚᱱᱟ ᱞᱟᱞᱪᱤ ᱞᱟᱹᱜᱤᱫ, ᱞᱟᱵᱷ ᱞᱟᱹᱜᱤᱫ ᱟᱯᱮᱭᱟᱜ ᱚᱱᱟ ᱡᱮᱢᱚᱱ ᱱᱚᱠᱨᱤ᱾ ᱢᱤᱫᱴᱤᱡ ᱵᱩᱲᱦᱤᱭᱟᱜ ᱵᱷᱤᱰᱤᱭᱳᱧ ᱧᱮᱞ ᱞᱮᱫ ᱛᱟᱦᱮᱱᱟ ᱠᱤ ᱠᱩᱞᱤᱭᱮ ᱠᱟᱱ ᱛᱟᱦᱮᱱᱟ ᱠᱤ तुम लोग कौन सा कास्ट के हो या कौन सा जाति के हो? ᱩᱱᱤ ᱞᱟᱹᱭ ᱠᱮᱜᱼᱟ ᱠᱤ हम लोग कुणबी है। कुणबी हो बोलते किस लिए आए हो? तो बोला कि नहीं, हम लोग को नौकरी नहीं मिलता है, हम लोग को आरक्षण नहीं मिलता है। कितना मिलेगा आप लोग को आरक्षण? आप लोग जब एसटी नहीं हो तो आप एसटी का आरक्षण छीनना चाहते हैं? नहीं मिल सकता है तो आप लोग सीधा, आप लोग रेल टेका कर रहे हैं, आप लोग सड़क में उतर जा रहे हैं। लड़ना है तो हाई कोर्ट जाइए, सुप्रीम कोर्ट जाइए, आप वहाँ लड़िए, आप धरना में बैठिए। मतलब पूरा आप बहुत लोगों का आप ये कर दे रहे हैं, क्षतिग्रस्त कर दे रहे हैं आप। जयराम महतो जी को यही बोलना चाहते हैं कि आप एक जिम्मेदारी पद पर हैं और आप ही ऐसे राह दिखा रहे हैं सबको। आप हर किसी को साथ में लेके जाना चाहिए। आप एक ठो पद में क्या आ गए, आप तो शेर का रूप ही दिखा दिए। शेर कुछ दिन के लिए ही होता है, अगर शिकारी हो जाएंगे ना तो आप कहीं के नहीं रहेंगे। और क्या बोलेंगे, ᱡᱚᱛᱚ ᱦᱚᱲ ᱱᱚᱣᱟ ᱜᱤᱧ ᱢᱮᱛᱟ ᱠᱚᱣᱟ, ᱦᱤᱡᱩᱜ ᱯᱮ, ᱡᱩᱢᱤᱫᱚᱜ ᱯᱮ ᱟᱨ ᱟᱵᱚᱣᱟᱜ ᱦᱚᱠ ᱞᱟᱹᱜᱤᱫ ᱵᱚᱱ ᱞᱟᱹᱲᱦᱟᱹᱭᱟ᱾ ᱜᱚᱡ ᱠᱷᱟᱱ ᱵᱚᱱ ᱜᱩᱡᱩᱜᱼᱟ, ᱢᱟᱭᱟᱝ ᱞᱤᱸᱡᱤ ᱠᱷᱟᱱ ᱞᱤᱸᱡᱤᱱᱟ, ᱢᱮᱱᱠᱷᱟᱱ ᱟᱵᱚᱣᱟᱜ ᱦᱚᱠ ᱟᱨ ᱟᱵᱚᱣᱟᱜ ᱡᱟᱹᱛᱤ ᱫᱷᱚᱨᱚᱢ ᱫᱚ ᱪᱤᱞᱤ ᱦᱚᱸ ᱵᱟᱵᱚᱱ ᱮᱢᱟ ᱠᱚᱣᱟ᱾ ᱥᱟᱱᱟᱢ ᱴᱷᱮᱱ ᱠᱷᱚᱱᱟᱜ ᱱᱤᱭᱟᱹ ᱜᱮᱞᱤᱧ ᱟᱫᱚᱨᱟ ᱠᱤ ᱫᱮᱞᱟ ᱚᱰᱚᱠᱚᱜ ᱯᱮ, ᱪᱤᱨᱜᱟᱹᱞ ᱠᱚ, ᱢᱟ ᱟᱭᱳ ᱠᱚ, ᱵᱟᱵᱟ ᱠᱚ, ᱫᱮᱞᱟ ᱞᱚᱜᱚᱱ ᱟᱵᱚᱣᱟᱜ ᱦᱚᱠ ᱟᱨ ᱟᱵᱚᱣᱟᱜ ᱡᱟᱢᱤᱱ ᱡᱟᱭᱫᱟᱫ ᱞᱟᱹᱜᱤᱫ ᱫᱚ ᱟᱵᱚ ᱜᱮᱵᱚᱱ ᱞᱟᱹᱲᱦᱟᱹᱭᱟ᱾ ᱟᱵᱚ ᱞᱟᱹᱜᱤᱫ ᱫᱚ ᱱᱟ ᱱᱮᱛᱟ ᱥᱮᱛᱟ ᱪᱤᱞᱤ ᱦᱚᱸ ᱵᱟᱹᱱᱩᱜ ᱠᱚᱣᱟ᱾ ᱟᱵᱚ ᱞᱟᱹᱜᱤᱫ ᱟᱵᱚᱣᱟᱜ ᱦᱚᱠ ᱟᱨ ᱟᱵᱚᱣᱟᱜ ᱡᱟᱹᱛᱤ ᱫᱷᱚᱨᱚᱢ ᱞᱟᱹᱜᱤᱫ ᱟᱵᱚ ᱜᱮᱵᱚᱱ ᱞᱟᱹᱲᱦᱟᱹᱭᱟ᱾ ᱛᱚ ᱥᱟᱱᱟᱢ ᱠᱚᱜᱮ ᱡᱚᱦᱟᱨ᱾ ᱟᱹᱞᱤᱧ ᱡᱚᱛᱚ ᱠᱷᱚᱱ ᱢᱟᱲᱟᱝ ᱟᱹᱞᱤᱧᱟᱜ ᱧᱩᱛᱩᱢ ᱫᱚ ᱤᱱᱫᱨᱚ ᱢᱩᱨᱢᱩ ᱠᱟᱱᱟ ᱟᱨ ᱟᱹᱞᱤᱧ ᱫᱚ ᱡᱮᱞᱮᱠᱮᱢ ᱯᱟᱨᱴᱤ ᱨᱮᱱ ᱜᱷᱟᱴᱥᱤᱞᱟᱹ ᱵᱤᱫᱷᱟᱱ ᱥᱚᱵᱷᱟ ᱨᱮᱱ ᱱᱮᱛᱟ ᱦᱚᱸ ᱠᱟᱱᱟᱞᱤᱧ᱾ ᱧᱮᱞ ᱵᱤᱱ, ᱱᱚᱰᱮ ᱡᱚᱛᱚ ᱠᱷᱚᱱ ᱢᱟᱨᱟᱝ ᱡᱟᱭᱨᱟᱢ ᱢᱟᱦᱟᱛᱚ, ᱡᱟᱦᱟᱸᱭ ᱟᱞᱮ ᱥᱩᱯᱨᱤᱢᱳ ᱠᱟᱱᱟᱭ, ᱩᱱᱤ ᱟᱠᱚᱣᱟᱜ ᱥᱚᱢᱟᱡᱽ ᱞᱟᱹᱜᱤᱫ ᱟᱡ ᱡᱩᱫᱤ ᱟᱡ ᱥᱟᱲᱟᱠ ᱨᱮ ᱟᱡ ᱨᱮᱞ ᱴᱮᱠᱟ ᱫᱟᱲᱮᱭᱟᱜᱼᱟᱭ, ᱮᱱᱠᱷᱟᱱ ᱟᱹᱞᱤᱧ ᱦᱚᱸ ᱥᱟᱱᱛᱟᱲ ᱦᱚᱯᱚᱱ ᱦᱩᱭ ᱠᱟᱛᱮᱫ ᱟᱹᱞᱤᱧ ᱦᱚᱸ ᱟᱹᱫᱤᱵᱟᱹᱥᱤᱭᱟᱜ ᱥᱟᱯᱳᱨᱴ ᱞᱤᱧ ᱟᱬᱜᱚᱱᱟ᱾ ᱟᱨ ᱱᱚᱣᱟ ᱞᱟᱹᱜᱤᱫ ᱡᱩᱫᱤ ᱠᱩᱲᱢᱤ ᱠᱚ ᱡᱩᱫᱤ ᱵᱟᱠᱚ ᱪᱮᱛᱮᱱᱚᱜᱼᱟ, ᱮᱱᱠᱷᱟᱱ ᱱᱚᱣᱟ ᱞᱟᱹᱜᱤᱫ ᱩᱜᱽᱨ ᱟᱱᱫᱳᱞᱚᱱ ᱞᱤᱧ ᱠᱷᱟᱲᱟᱭᱟ᱾ ᱟᱨ ᱡᱟᱦᱟᱸ ᱛᱤᱱᱟᱹᱜ ᱟᱵᱚ ᱟᱹᱫᱤᱢ ᱢᱮᱱᱟᱜ ᱠᱚᱣᱟ, ᱡᱚᱛᱚ ᱦᱚᱲ ᱟᱵᱚ ᱠᱮᱴᱮᱡ ᱛᱤᱸᱜᱩᱱ ᱯᱮ᱾ ᱟᱨ ᱱᱩᱠᱩ ᱫᱚ ᱮᱥᱴᱤ ᱵᱟᱵᱚᱱ ᱵᱮᱱᱟᱣ ᱦᱚᱪᱚ ᱠᱚᱣᱟ᱾ ᱪᱮᱫᱟᱜ? ᱱᱩᱠᱩ ᱫᱚ ᱟᱹᱛᱩ ᱨᱮ 6-9, 6-9 ᱠᱚ ᱠᱚᱨᱟᱣᱟ᱾ ᱱᱩᱠᱩ ᱫᱚ ᱪᱩᱨᱩ ᱵᱷᱩᱠᱩ ᱱᱮᱛᱟ ᱠᱟᱱᱟ ᱠᱚ᱾ ᱱᱩᱠᱩ ᱫᱚ ᱧᱮᱞ ᱵᱤᱱ, ᱠᱤᱨᱛᱚᱱᱤᱭᱟ ᱠᱚ, ᱠᱤᱨᱛᱚᱱ ᱨᱮᱫᱚ ᱧᱮᱞ ᱵᱤᱱ ᱪᱮᱫ ᱥᱟᱰᱮᱭᱟ? 6-9, 6-9᱾ ᱮᱱᱠᱷᱟᱱ ᱱᱩᱠᱩ ᱟᱠᱚᱣᱟᱜ ᱤᱛᱤᱦᱟᱥ, ᱜᱷᱟᱱᱮᱠ ᱠᱚ ᱢᱮᱱᱟ ᱟᱞᱮ ᱥᱤᱵᱟᱡᱤ ᱵᱚᱝᱥᱚᱡᱽ ᱠᱟᱱᱟᱞᱮ, ᱜᱷᱟᱱᱮᱠ ᱠᱚ ᱢᱮᱱᱟ ᱟᱞᱮ ᱟᱹᱫᱤᱵᱟᱹᱥᱤ ᱛᱟᱦᱮᱸ ᱠᱟᱱᱟ, ᱜᱷᱟᱱᱮᱠ ᱠᱚ ᱢᱮᱱᱟ ᱥᱟᱱᱛᱟᱲ ᱫᱚ ᱤᱧᱤᱡ ᱵᱚᱭᱦᱟ ᱠᱟᱱᱟ ᱠᱚ, ᱜᱷᱟᱱᱮᱠ ᱢᱩᱸᱰᱟᱹ᱾ ᱱᱩᱠᱩ ᱫᱚ ᱴᱟᱞ ᱢᱚᱴᱚᱞ ᱠᱟᱛᱮ ᱟᱵᱚ ᱠᱮ 6-9, 6-9 ᱮᱫ ᱵᱚᱱᱟ ᱠᱚ᱾ ᱚᱱᱟ ᱪᱤᱠᱟᱹ ᱟᱹᱞᱤᱧ ᱞᱤᱧ ᱢᱮᱱᱮᱜᱼᱟ, ᱟᱵᱚ ᱦᱚᱸ ᱚᱱᱠᱟ ᱜᱮ ᱡᱩᱫᱤ ᱱᱩᱠᱩ ᱱᱤᱛᱚᱜ ᱦᱚᱸ ᱡᱩᱫᱤ ᱡᱚᱵᱚᱨᱡᱚᱥᱛᱤ ᱠᱚ ᱫᱟᱹᱵᱤᱭᱟ, ᱮᱱᱠᱷᱟᱱ ᱟᱵᱚ ᱦᱚᱸ ᱩᱜᱽᱨ ᱟᱱᱫᱳᱞᱚᱱ ᱟᱵᱚ᱾ ᱟᱨ ᱩᱜᱽᱨ ᱟᱱᱫᱳᱞᱚᱱ ᱠᱟᱛᱮ ᱯᱟᱨᱴᱤ ᱡᱟᱦᱟᱸᱭᱮᱱ ᱜᱮ, ᱟᱹᱞᱤᱧ ᱯᱟᱨᱴᱤ ᱥᱟᱞᱟᱜ ᱢᱚᱛᱞᱚᱵ ᱵᱟᱹᱪᱩᱜᱼᱟ᱾ ᱯᱟᱹᱭᱞᱟᱹ ᱥᱚᱢᱟᱡᱽ, ᱥᱚᱢᱟᱡᱽ ᱡᱩᱫᱤ ᱛᱮᱦᱮᱧ ᱟᱹᱞᱤᱧ ᱢᱮᱱᱟᱜ ᱞᱤᱧᱟ ᱡᱤᱣᱤᱫ, ᱮᱱᱠᱷᱟᱱ ᱴᱷᱤᱠᱟᱹᱭ ᱵᱤᱱ, ᱛᱮᱦᱮᱧ ᱦᱚᱸ ᱥᱚᱢᱟᱡᱽ ᱟᱹᱞᱤᱧ ᱞᱟᱹᱜᱤᱫ, ᱛᱮᱦᱮᱧ ᱵᱟᱯᱞᱟᱜ ᱟᱹᱞᱤᱧ, ᱵᱟᱯᱞᱟ ᱨᱮᱦᱚᱸ ᱛᱮᱦᱮᱧ ᱥᱚᱢᱟᱡᱽ ᱛᱟᱦᱮᱱᱟᱭ, ᱛᱮᱦᱮᱧ ᱜᱩᱡᱩᱜ ᱟᱹᱞᱤᱧ, ᱜᱚᱡ ᱯᱚᱨᱮ ᱦᱚᱸ ᱟᱹᱞᱤᱧᱟᱜ ᱡᱟᱝ ᱵᱟᱦᱟ ᱥᱚᱢᱟᱡᱽ ᱤᱫᱤᱭᱟᱭ᱾ ᱟᱨ ᱟᱹᱞᱤᱧ ᱜᱚᱡ ᱯᱚᱨᱮ ᱟᱹᱞᱤᱧ ᱨᱮᱱ ᱡᱟᱦᱟᱸ ᱛᱤᱱᱟᱹᱜ ᱫᱤᱱ ᱟᱹᱞᱤᱧᱟᱜ ᱵᱚᱝᱥᱚ ᱪᱟᱞᱟᱜᱼᱟ, ᱩᱱᱟᱹᱜ ᱫᱤᱱ ᱥᱚᱢᱟᱡᱽ ᱛᱤᱸᱜᱩ ᱛᱟᱦᱮᱱᱟᱭ᱾ ᱞᱮᱠᱤᱱ ᱯᱟᱨᱴᱤ ᱛᱮᱦᱮᱧ ᱟᱹᱞᱤᱧᱟᱜ ᱥᱚᱢᱟᱡᱽ ᱨᱮ ᱯᱨᱚᱵᱷᱟᱣ ᱛᱟᱦᱮᱱᱟ, ᱛᱚᱵᱮ ᱜᱮ ᱯᱟᱨᱴᱤ ᱛᱮᱦᱮᱧ ᱟᱹᱞᱤᱧ ᱜᱚᱲᱚ ᱟᱹᱞᱤᱧᱟᱭ᱾ ᱛᱮᱦᱮᱧ ᱡᱩᱫᱤ ᱜᱟᱯᱟ ᱡᱩᱫᱤ ᱯᱨᱚᱵᱷᱟᱣ ᱪᱟᱵᱟᱭᱮᱱᱟ, ᱯᱟᱨᱴᱤ ᱛᱮᱦᱮᱧ ᱵᱟᱹᱜᱤ ᱟᱹᱞᱤᱧᱟᱭ᱾ ᱞᱮᱠᱤᱱ ᱟᱹᱞᱤᱧᱟᱜ ᱥᱚᱢᱟᱡᱽ ᱫᱚ ᱟᱹᱞᱤᱧ ᱞᱤᱧ ᱯᱨᱚᱵᱷᱟᱣ ᱛᱟᱦᱮᱱ ᱵᱟᱝ ᱛᱟᱦᱮᱱ, ᱟᱹᱞᱤᱧᱟᱜ ᱡᱟᱦᱟᱸ ᱛᱤᱱᱟᱹᱜ ᱫᱤᱱ ᱵᱚᱝᱥᱚ ᱛᱟᱦᱮᱱᱟ, ᱤᱱᱟᱹᱜ ᱫᱤᱱ ᱥᱚᱢᱟᱡᱽ ᱜᱚᱲᱚᱣᱟᱭᱟᱭ᱾ ᱚᱱᱟ ᱪᱤᱠᱟᱹ ᱟᱹᱞᱤᱧᱟᱜ ᱫᱚ ᱯᱟᱹᱦᱞᱤ ᱯᱨᱟᱛᱷᱚᱢᱤᱠᱛᱟ ᱢᱮᱱᱟᱜᱼᱟ ᱥᱚᱢᱟᱡᱽ᱾ ᱚᱱᱟ ᱪᱤᱠᱟᱹ ᱥᱚᱢᱟᱡᱽ ᱨᱮ ᱡᱟᱦᱟᱸ ᱨᱮᱜᱮ ᱠᱚ ᱦᱚᱦᱚ ᱟᱹᱞᱤᱧᱟ, ᱟᱹᱞᱤᱧ ᱚᱸᱰᱮ ᱜᱮ 1 ᱱᱚᱢᱵᱚᱨ ᱨᱮᱞᱤᱧ ᱛᱟᱦᱮᱱᱟ ᱟᱨ ᱡᱚᱛᱚ ᱠᱷᱚᱱ ᱢᱟᱲᱟᱝ ᱨᱮ ᱟᱹᱞᱤᱧ ᱛᱟᱦᱮᱱᱟ᱾ ᱟᱨ ᱱᱚᱣᱟ ᱠᱩᱲᱢᱤ ᱟᱱᱫᱳᱞᱚᱱ ᱟᱹᱞᱤᱧ ᱵᱟᱨ ᱵᱟᱨ ᱞᱤᱧ ᱵᱤᱨᱳᱫᱷᱮᱭᱟ᱾ ᱟᱨ ᱱᱚᱣᱟ ᱞᱟᱹᱜᱤᱫ ᱪᱟᱦᱮ ᱡᱤᱣᱤ ᱪᱟᱞᱟᱜ ᱥᱮ ᱪᱟᱦᱮ ᱡᱟᱦᱟᱱᱟᱜ ᱜᱮ ᱦᱩᱭᱩᱜ, ᱱᱚᱣᱟ ᱞᱟᱹᱜᱤᱫ ᱟᱹᱞᱤᱧ ᱦᱟᱢᱮᱥᱟ ᱞᱤᱧ ᱛᱤᱸᱜᱩ ᱛᱟᱦᱮᱱᱟ᱾ ᱟᱞᱮ ᱫᱚ ᱱᱚᱣᱟ ᱠᱷᱟᱹᱛᱤᱨ ᱞᱮ ᱵᱤᱨᱳᱫᱷᱮᱜᱼᱟ, ᱡᱟᱦᱟᱸ ᱟᱞᱮ ᱥᱟᱱᱛᱟᱲ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱦᱩᱭᱱᱟ, ᱥᱟᱱᱛᱟᱲᱟᱜ ᱟᱞᱮ ᱞᱮ ᱫᱷᱚᱨᱚᱢ ᱛᱟᱞᱮ, ᱟᱞᱮᱭᱟᱜ ᱧᱩᱛᱩᱢ, ᱟᱞᱮᱭᱟᱜ ᱱᱚᱰᱮ ᱠᱷᱚᱱ ᱜᱮ ᱡᱚᱛᱚᱣᱟᱜ ᱯᱮᱦᱪᱟᱱ ᱛᱟᱞᱮ, ᱟᱞᱮ ᱱᱚᱣᱟ ᱠᱩᱲᱢᱤ ᱥᱚᱢᱟᱡᱽ ᱵᱟᱞᱟ ᱨᱮᱡ ᱥᱟᱱᱟᱭᱮᱫ ᱞᱮ ᱠᱚᱣᱟ᱾ ᱡᱚᱛᱚ ᱠᱷᱚᱱ ᱢᱟᱨᱟᱝ ᱡᱟᱭᱨᱟᱢ ᱢᱟᱦᱟᱛᱚ, ᱡᱟᱦᱟᱸᱭ ᱟᱞᱮ ᱥᱩᱯᱨᱤᱢᱳ ᱠᱟᱱᱟᱭ, ᱩᱱᱤ ᱟᱠᱚᱣᱟᱜ ᱥᱚᱢᱟᱡᱽ ᱞᱟᱹᱜᱤᱫ ᱟᱡ ᱡᱩᱫᱤ ᱟᱡ ᱥᱟᱲᱟᱠ ᱨᱮ ᱟᱡ ᱨᱮᱞ ᱴᱮᱠᱟ ᱫᱟᱲᱮᱭᱟᱜᱼᱟᱭ, ᱮᱱᱠᱷᱟᱱ ᱟᱹᱞᱤᱧ ᱦᱚᱸ ᱥᱟᱱᱛᱟᱲ ᱦᱚᱯᱚᱱ ᱦᱩᱭ ᱠᱟᱛᱮᱫ ᱟᱹᱞᱤᱧ ᱦᱚᱸ ᱟᱹᱫᱤᱵᱟᱹᱥᱤᱭᱟᱜ ᱥᱟᱯᱳᱨᱴ ᱞᱤᱧ ᱟᱬᱜᱚᱱᱟ᱾ ᱟᱨ ᱱᱚᱣᱟ ᱞᱟᱹᱜᱤᱫ ᱡᱩᱫᱤ ᱠᱩᱲᱢᱤ ᱠᱚ ᱡᱩᱫᱤ ᱵᱟᱠᱚ ᱪᱮᱛᱮᱱᱚᱜᱼᱟ, ᱮᱱᱠᱷᱟᱱ ᱱᱚᱣᱟ ᱞᱟᱹᱜᱤᱫ ᱩᱜᱽᱨ ᱟᱱᱫᱳᱞᱚᱱ ᱞᱤᱧ ᱠᱷᱟᱲᱟᱭᱟ᱾ ᱟᱨ ᱡᱟᱦᱟᱸ ᱛᱤᱱᱟᱹᱜ ᱟᱵᱚ ᱟᱹᱫᱤᱢ ᱢᱮᱱᱟᱜ ᱠᱚᱣᱟ, ᱡᱚᱛᱚ ᱦᱚᱲ ᱟᱵᱚ ᱠᱮᱴᱮᱡ ᱛᱤᱸᱜᱩᱱ ᱯᱮ᱾ ᱟᱨ ᱱᱩᱠᱩ ᱫᱚ ᱮᱥᱴᱤ ᱵᱟᱵᱚᱱ ᱵᱮᱱᱟᱣ ᱦᱚᱪᱚ ᱠᱚᱣᱟ᱾ ᱪᱮᱫᱟᱜ? ᱱᱩᱠᱩ ᱫᱚ ᱟᱹᱛᱩ ᱨᱮ 6-9, 6-9 ᱠᱚ ᱠᱚᱨᱟᱣᱟ᱾ ᱱᱩᱠᱩ ᱫᱚ ᱪᱩᱨᱩ ᱵᱷᱩᱠᱩ ᱱᱮᱛᱟ ᱠᱟᱱᱟ ᱠᱚ᱾ ᱛᱮᱦᱮᱧ ᱡᱮ ᱧᱮᱞᱮᱜᱼᱟ ᱵᱚᱱ, ᱟᱞᱮ ᱛᱮᱦᱮᱧ ᱟᱞᱮ ᱟᱹᱫᱤᱵᱟᱹᱥᱤᱭᱟᱜ ᱠᱩᱨᱩᱢᱩᱴᱩ ᱛᱮ ᱛᱮᱦᱮᱧ ᱛᱮᱦᱮᱧ ᱡᱮ ᱵᱚᱱ ᱧᱮᱞᱮᱜᱼᱟ, ᱟᱞᱮ ᱱᱚᱣᱟ ᱞᱮ ᱨᱮᱞᱤ ᱠᱮᱜᱼᱟ, ᱛᱮᱦᱮᱧ ᱡᱚ ᱢᱟᱦᱟᱛᱚ ᱠᱚ, ᱠᱩᱲᱢᱤ ᱠᱚ ᱛᱮᱦᱮᱧ ᱨᱮᱞ ᱴᱮᱠᱟ ᱥᱮ ᱨᱮᱞ ᱪᱷᱮᱠᱟ ᱠᱚ ᱧᱮᱞᱮᱫ ᱠᱚᱣᱟ ᱵᱚᱱ, ᱛᱮᱦᱮᱧ ᱮᱥᱴᱤ ᱵᱮᱱᱟᱣ ᱞᱟᱹᱜᱤᱫ ᱠᱚ ᱠᱚᱨᱟᱣᱮᱜᱼᱟ᱾ ᱛᱚ ᱚᱱᱟ ᱪᱮᱠᱟ ᱟᱞᱮ ᱫᱚ ᱛᱮᱦᱮᱧ ᱱᱚᱣᱟ ᱨᱮᱞᱤ ᱢᱟᱫᱽᱫᱷᱚᱢ ᱛᱮ ᱟᱞᱮ ᱠᱮᱱᱫᱨᱚ ᱥᱚᱨᱠᱟᱨ ᱥᱮ ᱨᱟᱡᱽᱡᱚ ᱥᱚᱨᱠᱟᱨ ᱞᱮ ᱵᱟᱲᱟᱭ ᱦᱚᱪᱚᱭ ᱠᱟᱱᱟ᱾ ᱚᱱᱟ ᱠᱷᱟᱹᱛᱤᱨ ᱛᱮᱦᱮᱧ ᱫᱚ ᱢᱟᱦᱟ ᱨᱮᱞᱤ, ᱵᱤᱨᱳᱫᱷ ᱟᱠᱨᱳᱥ ᱨᱮᱞᱤ ᱞᱮ ᱟᱭᱳᱡᱚᱱ ᱞᱮᱫ ᱛᱟᱦᱮᱸᱫ᱾ ᱛᱚ ᱱᱚᱰᱮ ᱫᱚ ᱮᱥᱴᱤ ᱵᱟᱞᱮ ᱵᱮᱱᱟᱣ ᱦᱚᱪᱚ ᱟᱠᱚᱣᱟ ᱟᱨ ᱛᱤᱥ ᱦᱚᱸ ᱵᱟᱞᱮ ᱵᱮᱱᱟᱣ ᱦᱚᱪᱚ ᱟᱠᱚᱣᱟ᱾ ᱵᱷᱟᱞᱮ ᱨᱮᱞ ᱠᱚ ᱴᱮᱠᱟᱣ ᱢᱟ ᱭᱟ ᱰᱟᱦᱟᱨ ᱠᱚ ᱪᱷᱮᱠᱟᱣ ᱢᱟ, ᱛᱮᱦᱮᱧ ᱫᱚ ᱱᱚᱰᱮ ᱫᱚ ᱮᱥᱴᱤ ᱫᱚ ᱵᱟᱞᱮ ᱵᱮᱱᱟᱣ ᱦᱚᱪᱚ ᱟᱠᱚ ᱠᱩᱲᱢᱤ ᱫᱚ᱾ ᱱᱚᱣᱟ ᱞᱟᱹᱜᱤᱫ ᱟᱞᱮ ᱯᱩᱨᱟᱹ ᱡᱳᱨᱫᱟᱨ ᱞᱮ ᱵᱤᱨᱳᱫᱷᱟ᱾ ᱟᱞᱮ ᱫᱚ ᱱᱚᱣᱟ ᱠᱷᱟᱹᱛᱤᱨ ᱞᱮ ᱵᱤᱨᱳᱫᱷᱮᱜᱼᱟ, ᱡᱟᱦᱟᱸ ᱟᱞᱮ ᱥᱟᱱᱛᱟᱲ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱦᱩᱭᱱᱟ, ᱥᱟᱱᱛᱟᱲᱟᱜ ᱟᱞᱮ ᱞᱮ ᱫᱷᱚᱨᱚᱢ ᱛᱟᱞᱮ, ᱟᱞᱮᱭᱟᱜ ᱧᱩᱛᱩᱢ, ᱟᱞᱮᱭᱟᱜ ᱱᱚᱰᱮ ᱠᱷᱚᱱ ᱜᱮ ᱡᱚᱛᱚᱣᱟᱜ ᱯᱮᱦᱪᱟᱱ ᱛᱟᱞᱮ, ᱟᱞᱮ ᱱᱚᱣᱟ ᱠᱩᱲᱢᱤ ᱥᱚᱢᱟᱡᱽ ᱵᱟᱞᱟ ᱨᱮᱡ ᱥᱟᱱᱟᱭᱮᱫ ᱞᱮ ᱠᱚᱣᱟ᱾ ᱟᱞᱮ ᱫᱚ ᱱᱚᱣᱟ ᱫᱚ ᱮᱠᱫᱚᱢ ᱜᱮ ᱵᱟᱞᱮ ᱮᱢᱚᱜᱼᱟ, ᱪᱮᱫᱟᱜ ᱥᱮ ᱟᱞᱮ ᱯᱟᱹᱦᱤᱞ ᱠᱷᱚᱱᱟᱜ ᱦᱟᱯᱲᱟᱢ ᱠᱚ ᱤᱫᱤ ᱠᱷᱚᱱᱟᱜ ᱟᱞᱮ ᱱᱚᱣᱟ ᱟᱞᱮᱭᱟᱜ ᱡᱟᱦᱟᱸ ᱯᱟᱹᱨᱤᱥ, ᱡᱟᱹᱛᱤ, ᱫᱷᱚᱨᱚᱢ ᱡᱟᱦᱟᱸ ᱞᱮ ᱧᱟᱢ ᱟᱠᱟᱫᱼᱟ, ᱟᱞᱮᱭᱟᱜ ᱚᱱᱟ ᱱᱤᱡᱮᱨᱟᱜ ᱡᱟᱦᱟᱸ ᱞᱟᱹᱭᱟ ᱠᱚ ᱥᱮ ᱱᱤᱡᱮᱨᱟᱜ ᱟᱜ ᱥᱟᱨ ᱫᱚ ᱟᱢ ᱫᱚ ᱚᱠᱚᱭ ᱦᱚᱸ ᱵᱟᱢ ᱮᱢᱟ ᱠᱚᱣᱟ, ᱚᱱᱠᱟ ᱜᱮ ᱟᱞᱮᱭᱟᱜ ᱡᱟᱹᱛᱤ ᱫᱷᱚᱨᱚᱢ ᱫᱚ ᱟᱞᱮ ᱫᱚ ᱪᱤᱞᱤ ᱦᱚᱸ ᱵᱟᱞᱮ ᱮᱢᱟ ᱠᱚᱣᱟ᱾ ᱟᱨ ᱡᱚᱠᱷᱚᱱ ᱠᱚ ᱞᱟᱹᱭᱮᱜᱼᱟ ᱟᱞᱮ ᱥᱟᱱᱛᱟᱲ ᱠᱟᱱᱟᱞᱮ, ᱟᱯᱮᱭᱟᱜ ᱫᱚ ᱚᱱᱟ ᱨᱤᱛᱤ ᱨᱮᱣᱟᱡᱽ ᱢᱤᱞᱟᱹᱜ ᱛᱟᱯᱮᱭᱟ, ᱚᱱᱟ ᱡᱟᱦᱟᱱᱟᱜ ᱢᱤᱞᱟᱹᱜ, ᱟᱯᱮ ᱫᱚ ᱯᱩᱡᱟ ᱚᱠᱟᱨᱮ ᱠᱟᱨᱣᱟ ᱪᱚᱛ ᱪᱮᱫ ᱪᱚᱛ ᱦᱟᱱᱟ ᱱᱟᱣᱟ ᱯᱮ ᱢᱟᱱᱟᱣ ᱵᱟᱲᱟᱭᱟ, ᱦᱮᱸ ᱥᱮ, ᱟᱞᱟᱜᱽ ᱠᱟᱛᱷᱟ ᱠᱟᱱᱟ᱾ ᱚᱱᱟ ᱫᱩᱨᱜᱟ ᱯᱩᱡᱟ ᱟᱹᱰᱤ ᱠᱤᱪᱷᱩ ᱦᱩᱭᱱᱟ, ᱩᱱᱠᱩᱣᱟᱜ ᱢᱮᱱᱟᱜᱼᱟ ᱠᱤᱨᱛᱚᱱ ᱵᱷᱟᱡᱚᱱ ᱟᱹᱰᱤ ᱠᱤᱪᱷᱩ, ᱞᱮᱠᱤᱱ ᱟᱞᱮ ᱫᱚ ᱚᱱᱟ ᱠᱤᱨᱛᱚᱱ ᱵᱷᱟᱡᱚᱱ ᱠᱚᱫᱚ ᱵᱟᱞᱮ, ᱟᱞᱮᱭᱟᱜ ᱛᱟᱞᱮ ᱢᱮᱱᱟᱜᱼᱟ ᱥᱚᱦᱨᱟᱭ ᱦᱩᱭᱱᱟ, ᱥᱟᱠᱨᱟᱛ, ᱜᱚᱢᱦᱟ, ᱵᱟᱦᱟ ᱦᱩᱭᱱᱟ, ᱟᱹᱰᱤ ᱟᱹᱰᱤ ᱜᱟᱱ ᱵᱚᱸᱜᱟ ᱛᱟᱞᱮ ᱢᱮᱱᱟᱜᱼᱟ, ᱡᱟᱦᱟᱸᱭ ᱟᱞᱮ ᱫᱚᱞᱮ ᱵᱚᱸᱜᱟᱭᱟ᱾ ᱟᱞᱮᱭᱟᱜ ᱟᱞᱟᱜᱽ ᱢᱤᱫᱴᱤᱡ ᱨᱤᱛᱤ ᱨᱮᱣᱟᱡᱽ ᱢᱮᱱᱟᱜ ᱛᱟᱞᱮᱭᱟ, ᱡᱟᱦᱟᱸᱭ ᱥᱟᱱᱛᱟᱲ ᱥᱚᱢᱩᱫᱟᱭ ᱨᱮ ᱟᱞᱮ ᱞᱮᱠᱷᱟ ᱞᱮᱭᱟᱭ᱾ ᱟᱨ ᱟᱯᱮ ᱫᱚ ᱚᱱᱩᱥᱩᱪᱤᱛ ᱡᱚᱱᱡᱟᱛᱤ ᱨᱮ ᱦᱮᱡ ᱥᱟᱱᱟᱭᱮᱫ ᱯᱮᱭᱟ, ᱚᱱᱟ ᱞᱟᱞᱪᱤ ᱞᱟᱹᱜᱤᱫ, ᱞᱟᱵᱷ ᱞᱟᱹᱜᱤᱫ ᱟᱯᱮᱭᱟᱜ ᱚᱱᱟ ᱡᱮᱢᱚᱱ ᱱᱚᱠᱨᱤ᱾ ᱢᱤᱫᱴᱤᱡ ᱵᱩᱲᱦᱤᱭᱟ ᱵᱷᱤᱰᱤᱭᱳᱧ ᱧᱮᱞ ᱞᱮᱫ ᱛᱟᱦᱮᱱᱟ ᱠᱤ ᱠᱩᱞᱤᱭᱮ ᱠᱟᱱ ᱛᱟᱦᱮᱱᱟ ᱠᱤ ᱛᱩᱢ ᱞᱳᱜ ᱠᱚᱱ ᱥᱟ ᱠᱟᱥᱴ ᱠᱮ ᱦᱳ ᱭᱟ ᱠᱚᱱ ᱥᱟ ᱡᱟᱛᱤ ᱠᱮ ᱦᱳ, ᱩᱱᱤ ᱞᱟᱹᱭ ᱠᱮᱜᱼᱟ ᱠᱤ ᱦᱟᱢ ᱞᱳᱜ ᱠᱩᱬᱵᱤ ᱦᱮ᱾ ᱠᱩᱬᱵᱤ ᱦᱳ ᱵᱚᱞᱛᱮ ᱠᱤᱥ ᱞᱤᱭᱮ ᱟᱭᱮ ᱦᱳ, ᱛᱚ ᱵᱳᱞᱟ ᱠᱤ ᱱᱟᱦᱤ, ᱦᱟᱢ ᱞᱳᱜ ᱠᱳ ᱱᱚᱠᱨᱤ ᱱᱟᱦᱤ ᱢᱤᱞᱛᱟ ᱦᱮ, ᱦᱟᱢ ᱞᱳᱜ ᱠᱳ ᱟᱨᱟᱠᱥᱚᱱ ᱱᱟᱦᱤ ᱢᱤᱞᱛᱟ ᱦᱮ᱾ ᱠᱤᱛᱱᱟ ᱢᱤᱞᱮᱜᱟ ᱟᱯ ᱞᱳᱜ ᱠᱳ ᱟᱨᱟᱠᱥᱚᱱ? ᱟᱯ ᱞᱳᱜ ᱡᱟᱵ ᱮᱥᱴᱤ ᱱᱟᱦᱤ ᱦᱳ ᱛᱚ ᱟᱯ ᱮᱥᱴᱤ ᱠᱟ ᱟᱨᱟᱠᱥᱚᱱ ᱪᱷᱤᱱᱱᱟ ᱪᱟᱦᱛᱮ ᱦᱮ? ᱱᱟᱦᱤ ᱢᱤᱞ ᱥᱟᱠᱛᱟ ᱦᱮ ᱛᱚ ᱟᱯ ᱞᱳᱜ ᱥᱤᱫᱷᱟ ᱟᱯ ᱞᱳᱜ ᱨᱮᱞ ᱴᱮᱠᱟ ᱠᱟᱨ ᱨᱮ, ᱟᱯ ᱞᱳᱜ ᱥᱟᱲᱟᱠ ᱢᱮ ᱩᱛᱟᱨ ᱡᱟ ᱨᱮ, ᱞᱟᱲᱱᱟ ᱦᱮ ᱛᱚ ᱦᱟᱭ ᱠᱳᱨᱴ ᱡᱟᱭᱮ, ᱥᱩᱯᱨᱤᱢ ᱠᱳᱨᱴ ᱡᱟᱭᱮ, ᱟᱯ ᱣᱟᱦᱟᱸ ᱞᱟᱲᱤᱭᱮ, ᱟᱯ ᱫᱷᱟᱨᱱᱟ ᱢᱮ ᱵᱮᱴᱷᱤᱭᱮ, ᱢᱚᱛᱞᱚᱵ ᱯᱩᱨᱟ ᱟᱯ ᱵᱚᱦᱩᱛ ᱞᱳᱜᱳ ᱠᱟ ᱟᱯ ᱭᱮ ᱠᱟᱨ ᱫᱮ ᱨᱟᱦᱮ ᱦᱮ, ᱪᱷᱟᱛᱤᱠᱤᱛ ᱠᱟᱨ ᱫᱮ ᱨᱟᱦᱮ ᱦᱮ ᱟᱯ᱾ जयराम महतो जी को यही बोलना चाहते हैं कि आप एक जिम्मेदारी पद पर हैं और आप ही ऐसे राह दिखा रहे सबको। आप हर किसी को साथ में लेके जाना चाहिए। आप एक ठो पद में क्या आ गए, आप तो शेर का रूप ही दिखा दिए। शेर कुछ दिन के लिए ही होता है, अगर शिकारी हो जाएंगे ना तो आप कहीं के नहीं रहेंगे। और क्या बोलेंगे, ᱡᱚᱛᱚ ᱦᱚᱲ ᱱᱚᱣᱟ ᱜᱤᱧ ᱢᱮᱛᱟ ᱠᱚᱣᱟ, ᱦᱤᱡᱩᱜ ᱯᱮ, ᱡᱩᱢᱤᱫᱚᱜ ᱯᱮ ᱟᱨ ᱟᱵᱚᱣᱟᱜ ᱦᱚᱠ ᱞᱟᱹᱜᱤᱫ ᱵᱚᱱ ᱞᱟᱹᱲᱦᱟᱹᱭᱟ᱾ ᱜᱚᱡ ᱠᱷᱟᱱ ᱵᱚᱱ ᱜᱩᱡᱩᱜᱼᱟ, ᱢᱟᱭᱟᱝ ᱞᱤᱸᱡᱤ ᱠᱷᱟᱱ ᱞᱤᱸᱡᱤᱱᱟ, ᱢᱮᱱᱠᱷᱟᱱ ᱟᱵᱚᱣᱟᱜ ᱦᱚᱠ ᱟᱨ ᱟᱵᱚᱣᱟᱜ ᱡᱟᱹᱛᱤ ᱫᱷᱚᱨᱚᱢ ᱫᱚ ᱪᱤᱞᱤ ᱦᱚᱸ ᱵᱟᱵᱚᱱ ᱮᱢᱟ ᱠᱚᱣᱟ᱾ ᱥᱟᱱᱟᱢ ᱴᱷᱮᱱ ᱠᱷᱚᱱᱟᱜ ᱱᱤᱭᱟᱹ ᱜᱮᱞᱤᱧ ᱟᱫᱟᱨᱟ ᱠᱤ ᱫᱮᱞᱟ ᱚᱰᱚᱠᱚᱜ ᱯᱮ, ᱪᱤᱨᱜᱟᱹᱞ ᱠᱚ, ᱢᱟ ᱟᱭᱳ ᱠᱚ, ᱵᱟᱵᱟ ᱠᱚ, ᱫᱮᱞᱟ ᱞᱚᱜᱚᱱ ᱟᱵᱚᱣᱟᱜ ᱦᱚᱠ ᱟᱨ ᱟᱵᱚᱣᱟᱜ ᱡᱟᱢᱤᱱ ᱡᱟᱭᱫᱟᱫ ᱞᱟᱹᱜᱤᱫ ᱫᱚ ᱟᱵᱚ ᱜᱮᱵᱚᱱ ᱞᱟᱹᱲᱦᱟᱹᱭᱟ᱾ ᱟᱵᱚ ᱞᱟᱹᱜᱤᱫ ᱫᱚ ᱱᱟ ᱱᱮᱛᱟ ᱥᱮᱛᱟ ᱪᱤᱞᱤ ᱦᱚᱸ ᱵᱟᱹᱱᱩᱜ ᱠᱚᱣᱟ᱾ ᱟᱵᱚ ᱞᱟᱹᱜᱤᱫ ᱟᱵᱚᱣᱟᱜ ᱦᱚᱠ ᱟᱨ ᱟᱵᱚᱣᱟᱜ ᱡᱟᱹᱛᱤ ᱫᱷᱚᱨᱚᱢ ᱞᱟᱹᱜᱤᱫ ᱟᱵᱚ ᱜᱮᱵᱚᱱ ᱞᱟᱹᱲᱦᱟᱹᱭᱟ᱾ ᱛᱚ ᱥᱟᱱᱟᱢ ᱠᱚᱜᱮ ᱡᱚᱦᱟᱨ᱾ ᱟᱹᱞᱤᱧ ᱡᱚᱛᱚ ᱠᱷᱚᱱ ᱢᱟᱲᱟᱝ ᱟᱹᱞᱤᱧᱟᱜ ᱧᱩᱛᱩᱢ ᱫᱚ ᱤᱱᱫᱨᱚ ᱢᱩᱨᱢᱩ ᱠᱟᱱᱟ ᱟᱨ ᱟᱹᱞᱤᱧ ᱫᱚ ᱡᱮᱞᱠᱮᱢ ᱯᱟᱨᱴᱤ ᱨᱮᱱ ᱜᱷᱟᱴᱥᱤᱞᱟᱹ ᱵᱤᱫᱷᱟᱱ ᱥᱚᱵᱷᱟ ᱨᱮᱱ ᱱᱮᱛᱟ ᱦᱚᱸ ᱠᱟᱱᱟᱞᱤᱧ᱾ ᱧᱮᱞ ᱵᱤᱱ, ᱱᱚᱰᱮ ᱡᱚᱛᱚ ᱠᱷᱚᱱ ᱢᱟᱨᱟᱝ ᱡᱟᱭᱨᱟᱢ ᱢᱟᱦᱟᱛᱚ, ᱡᱟᱦᱟᱸᱭ ᱟᱞᱮ ᱥᱩᱯᱨᱤᱢᱳ ᱠᱟᱱᱟᱭ, ᱩᱱᱤ ᱟᱠᱚᱣᱟᱜ ᱥᱚᱢᱟᱡᱽ ᱞᱟᱹᱜᱤᱫ ᱟᱡ ᱡᱩᱫᱤ ᱟᱡ ᱥᱚᱲᱚᱠ ᱨᱮ ᱟᱡ ᱨᱮᱞ ᱴᱮᱠᱟ ᱫᱟᱲᱮᱭᱟᱜᱼᱟᱭ, ᱮᱱᱠᱷᱟᱱ ᱟᱹᱞᱤᱧ ᱦᱚᱸ ᱥᱟᱱᱛᱟᱲ ᱦᱚᱯᱚᱱ ᱦᱩᱭ ᱠᱟᱛᱮᱫ ᱟᱹᱞᱤᱧ ᱦᱚᱸ ᱟᱹᱫᱤᱵᱟᱹᱥᱤᱭᱟᱜ ᱥᱟᱯᱳᱨᱴ ᱞᱤᱧ ᱟᱬᱜᱚᱱᱟ᱾ ᱟᱨ ᱱᱚᱣᱟ ᱞᱟᱹᱜᱤᱫ ᱡᱩᱫᱤ ᱠᱩᱲᱢᱤ ᱠᱚ ᱡᱩᱫᱤ ᱵᱟᱠᱚ ᱪᱮᱛᱚᱱᱚᱜᱼᱟ, ᱮᱱᱠᱷᱟᱱ ᱱᱚᱣᱟ ᱞᱟᱹᱜᱤᱫ ᱩᱜᱽᱨ ᱟᱱᱫᱳᱞᱚᱱ ᱞᱤᱧ ᱠᱷᱟᱲᱟᱭᱟ᱾ ᱟᱨ ᱡᱟᱦᱟᱸ ᱛᱤᱱᱟᱹᱜ ᱟᱵᱚ ᱟᱹᱫᱤᱢ ᱢᱮᱱᱟᱜ ᱠᱚᱣᱟ, ᱡᱚᱛᱚ ᱦᱚᱲ ᱟᱵᱚ ᱠᱮᱴᱮᱡ ᱛᱤᱸᱜᱩᱱ ᱯᱮ᱾ ᱟᱨ ᱱᱩᱠᱩ ᱫᱚ ᱮᱥᱴᱤ ᱵᱟᱵᱚᱱ ᱵᱮᱱᱟᱣ ᱦᱚᱪᱚ ᱠᱚᱣᱟ᱾ ᱪᱮᱫᱟᱜ? ᱱᱩᱠᱩ ᱫᱚ ᱟᱹᱛᱩ ᱨᱮ 6-9, 6-9 ᱠᱚ ᱠᱚᱨᱟᱣᱟ᱾ ᱱᱩᱠᱩ ᱫᱚ ᱪᱩᱨᱩ ᱵᱷᱩᱠᱩ ᱱᱮᱛᱟ ᱠᱟᱱᱟ ᱠᱚ᱾ ᱱᱩᱠᱩ ᱫᱚ ᱧᱮᱞ ᱵᱤᱱ, ᱠᱤᱨᱛᱚᱱᱤᱭᱟ ᱠᱚ, ᱠᱤᱨᱛᱚᱱ ᱨᱮᱫᱚ ᱧᱮᱞ ᱵᱤᱱ ᱪᱮᱫ ᱥᱟᱰᱮᱭᱟ? 6-9, 6-9᱾ ᱮᱱᱠᱷᱟᱱ ᱱᱩᱠᱩ ᱟᱠᱚᱣᱟᱜ ᱤᱛᱤᱦᱟᱥ, ᱜᱷᱟᱱᱮᱠ ᱠᱚ ᱢᱮᱱᱟ ᱟᱞᱮ ᱥᱤᱵᱟᱡᱤ ᱵᱚᱝᱥᱚᱡᱽ ᱠᱟᱱᱟᱞᱮ, ᱜᱷᱟᱱᱮᱠ ᱠᱚ ᱢᱮᱱᱟ ᱟᱞᱮ ᱟᱹᱫᱤᱵᱟᱹᱥᱤ ᱛᱟᱦᱮᱸ ᱠᱟᱱᱟ, ᱜᱷᱟᱱᱮᱠ ᱠᱚ ᱢᱮᱱᱟ ᱥᱟᱱᱛᱟᱲ ᱫᱚ ᱤᱧᱤᱡ ᱵᱚᱭᱦᱟ ᱠᱟᱱᱟ ᱠᱚ, ᱜᱷᱟᱱᱮᱠ ᱢᱩᱸᱰᱟᱹ᱾ ᱱᱩᱠᱩ ᱫᱚ ᱴᱟᱞ ᱢᱚᱴᱚᱞ ᱠᱟᱛᱮ ᱟᱵᱚ ᱠᱮ 6-9, 6-9 ᱮᱫ ᱵᱚᱱᱟ ᱠᱚ᱾ ᱚᱱᱟ ᱪᱤᱠᱟᱹ ᱟᱹᱞᱤᱧ ᱞᱤᱧ ᱢᱮᱱᱮᱜᱼᱟ, ᱟᱵᱚ ᱦᱚᱸ ᱚᱱᱠᱟ ᱜᱮ ᱡᱩᱫᱤ ᱱᱩᱠᱩ ᱱᱤᱛᱚᱜ ᱦᱚᱸ ᱡᱩᱫᱤ ᱡᱚᱵᱚᱨᱡᱚᱥᱛᱤ ᱠᱚ ᱫᱟᱹᱵᱤᱭᱟ, ᱮᱱᱠᱷᱟᱱ ᱟᱵᱚ ᱦᱚᱸ ᱩᱜᱽᱨ ᱟᱱᱫᱳᱞᱚᱱ ᱟᱵᱚ᱾ ᱟᱨ ᱩᱜᱽᱨ ᱟᱱᱫᱳᱞᱚᱱ ᱠᱟᱛᱮ ᱯᱟᱨᱴᱤ ᱡᱟᱦᱟᱸᱭᱮᱱ ᱜᱮ, ᱟᱹᱞᱤᱧ ᱯᱟᱨᱴᱤ ᱥᱟᱞᱟᱜ ᱢᱚᱛᱞᱚᱵ ᱵᱟᱹᱪᱩᱜᱼᱟ᱾ ᱯᱟᱹᱭᱞᱟᱹ ᱥᱚᱢᱟᱡᱽ, ᱥᱚᱢᱟᱡᱽ ᱡᱩᱫᱤ ᱛᱮᱦᱮᱧ ᱟᱹᱞᱤᱧ ᱢᱮᱱᱟᱜ ᱞᱤᱧᱟ ᱡᱤᱣᱤᱫ, ᱮᱱᱠᱷᱟᱱ ᱴᱷᱤᱠᱟᱹᱭ ᱵᱤᱱ, ᱛᱮᱦᱮᱧ ᱦᱚᱸ ᱥᱚᱢᱟᱡᱽ ᱟᱹᱞᱤᱧ ᱞᱟᱹᱜᱤᱫ, ᱛᱮᱦᱮᱧ ᱵᱟᱯᱞᱟᱜ ᱟᱹᱞᱤᱧ, ᱵᱟᱯᱞᱟ ᱨᱮᱦᱚᱸ ᱛᱮᱦᱮᱧ ᱥᱚᱢᱟᱡᱽ ᱛᱟᱦᱮᱱᱟᱭ, ᱛᱮᱦᱮᱧ ᱜᱩᱡᱩᱜ ᱟᱹᱞᱤᱧ, ᱜᱚᱡ ᱯᱚᱨᱮ ᱦᱚᱸ ᱟᱹᱞᱤᱧᱟᱜ ᱡᱟᱝ ᱵᱟᱦᱟ ᱥᱚᱢᱟᱡᱽ ᱮ ᱤᱫᱤᱭᱟᱭ᱾ ᱟᱨ ᱟᱹᱞᱤᱧ ᱜᱚᱡ ᱯᱚᱨᱮ ᱟᱹᱞᱤᱧ ᱡᱟᱦᱟᱸ ᱛᱤᱱᱟᱹᱜ ᱫᱤᱱ ᱟᱹᱞᱤᱧᱟᱜ ᱵᱚᱝᱥᱚ ᱪᱟᱞᱟᱜᱼᱟ, ᱩᱱᱟᱹᱜ ᱫᱤᱱ ᱥᱚᱢᱟᱡᱽ ᱛᱤᱸᱜᱩ ᱛᱟᱦᱮᱱᱟᱭ᱾ ᱞᱮᱠᱤᱱ ᱯᱟᱨᱴᱤ ᱛᱮᱦᱮᱧ ᱟᱹᱞᱤᱧᱟᱜ ᱥᱚᱢᱟᱡᱽ ᱨᱮ ᱯᱨᱚᱵᱷᱟᱣ ᱛᱟᱦᱮᱱᱟ, ᱛᱚᱵᱮ ᱜᱮ ᱯᱟᱨᱴᱤ ᱛᱮᱦᱮᱧ ᱟᱹᱞᱤᱧ ᱜᱚᱲᱚ ᱟᱹᱞᱤᱧᱟᱭ᱾ ᱛᱮᱦᱮᱧ ᱡᱩᱫᱤ ᱜᱟᱯᱟ ᱡᱩᱫᱤ ᱯᱨᱚᱵᱷᱟᱣ ᱪᱟᱵᱟᱭᱮᱱᱟ, ᱯᱟᱨᱴᱤ ᱛᱮᱦᱮᱧ ᱵᱟᱹᱜᱤ ᱟᱹᱞᱤᱧᱟᱭ᱾ ᱞᱮᱠᱤᱱ ᱟᱹᱞᱤᱧᱟᱜ ᱥᱚᱢᱟᱡᱽ ᱫᱚ ᱟᱹᱞᱤᱧ ᱞᱤᱧ ᱯᱨᱚᱵᱷᱟᱣ ᱛᱟᱦᱮᱱ ᱵᱟᱝ ᱛᱟᱦᱮᱱ, ᱟᱹᱞᱤᱧᱟᱜ ᱡᱟᱦᱟᱸ ᱛᱤᱱᱟᱹᱜ ᱫᱤᱱ ᱵᱚᱝᱥᱚ ᱛᱟᱦᱮᱱᱟ, ᱤᱱᱟᱹᱜ ᱫᱤᱱ ᱥᱚᱢᱟᱡᱽ ᱜᱚᱲᱚᱣᱟᱭᱟᱭ᱾ ᱚᱱᱟ ᱪᱤᱠᱟᱹ ᱟᱹᱞᱤᱧᱟᱜ ᱫᱚ ᱯᱟᱹᱦᱞᱤ ᱯᱨᱟᱛᱷᱚᱢᱤᱠᱛᱟ ᱢᱮᱱᱟᱜᱼᱟ ᱥᱚᱢᱟᱡᱽ᱾ ᱚᱱᱟ ᱪᱤᱠᱟᱹ ᱥᱚᱢᱟᱡᱽ ᱨᱮ ᱡᱟᱦᱟᱸ ᱨᱮᱜᱮ ᱠᱚ ᱦᱚᱦᱚᱣᱟᱞᱤᱧᱟ, ᱟᱹᱞᱤᱧ ᱚᱸᱰᱮ ᱜᱮ 1 ᱱᱚᱢᱵᱚᱨ ᱞᱤᱧ ᱛᱟᱦᱮᱱᱟ ᱟᱨ ᱡᱚᱛᱚ ᱠᱷᱚᱱ ᱢᱟᱲᱟᱝ ᱨᱮ ᱟᱹᱞᱤᱧ ᱛᱟᱦᱮᱱᱟ᱾ ᱟᱨ ᱱᱚᱣᱟ ᱠᱩᱲᱢᱤ ᱟᱱᱫᱳᱞᱚᱱ ᱨᱮ ᱟᱹᱞᱤᱧ ᱵᱟᱨ ᱵᱟᱨ ᱞᱤᱧ ᱵᱤᱨᱳᱫᱷᱮᱭᱟ᱾ ᱟᱨ ᱱᱚᱣᱟ ᱞᱟᱹᱜᱤᱫ ᱪᱟᱦᱮ ᱡᱤᱣᱤ ᱪᱟᱞᱟᱜ ᱥᱮ ᱪᱟᱦᱮ ᱡᱟᱦᱟᱱᱟᱜ ᱜᱮ ᱦᱩᱭᱩᱜ, ᱱᱚᱣᱟ ᱞᱟᱹᱜᱤᱫ ᱟᱹᱞᱤᱧ ᱦᱟᱢᱮᱥᱟ ᱞᱤᱧ ᱛᱤᱸᱜᱩ ᱛᱟᱦᱮᱱᱟ᱾ ᱟᱞᱮ ᱫᱚ ᱱᱚᱣᱟ ᱠᱷᱟᱹᱛᱤᱨ ᱞᱮ ᱵᱤᱨᱳᱫᱷᱮᱜᱼᱟ, ᱡᱟᱦᱟᱸ ᱟᱞᱮ ᱥᱟᱱᱛᱟᱲ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱦᱩᱭᱱᱟ, ᱥᱟᱱᱛᱟᱲᱟᱜ ᱟᱞᱮ ᱞᱮ ᱫᱷᱚᱨᱚᱢ ᱛᱟᱞᱮ, ᱟᱞᱮᱭᱟᱜ ᱧᱩᱛᱩᱢ, ᱟᱞᱮᱭᱟᱜ ᱱᱚᱰᱮ ᱠᱷᱚᱱ ᱜᱮ ᱡᱚᱛᱚᱣᱟᱜ ᱯᱮᱦᱪᱟᱱ ᱛᱟᱞᱮ, ᱟᱞᱮ ᱱᱚᱣᱟ ᱠᱩᱲᱢᱤ ᱥᱚᱢᱟᱡᱽ ᱵᱟᱞᱟ ᱨᱮᱡ ᱥᱟᱱᱟᱭᱮᱫ ᱞᱮ ᱠᱚᱣᱟ᱾ ᱡᱚᱛᱚ ᱠᱷᱚᱱ ᱢᱟᱨᱟᱝ ᱡᱟᱭᱨᱟᱢ ᱢᱟᱦᱟᱛᱚ, ᱡᱟᱦᱟᱸᱭ ᱟᱞᱮ ᱥᱩᱯᱨᱤᱢᱳ ᱠᱟᱱᱟᱭ, ᱩᱱᱤ ᱟᱠᱚᱣᱟᱜ ᱥᱚᱢᱟᱡᱽ ᱞᱟᱹᱜᱤᱫ ᱟᱡ ᱡᱩᱫᱤ ᱟᱡ ᱥᱚᱲᱚᱠ ᱨᱮ ᱟᱡ ᱨᱮᱞ ᱴᱮᱠᱟ ᱫᱟᱲᱮᱭᱟᱜᱼᱟᱭ, ᱮᱱᱠᱷᱟᱱ ᱟᱹᱞᱤᱧ ᱦᱚᱸ ᱥᱟᱱᱛᱟᱲ ᱦᱚᱯᱚᱱ ᱦᱩᱭ ᱠᱟᱛᱮᱫ ᱟᱹᱞᱤᱧ ᱦᱚᱸ ᱟᱹᱫᱤᱵᱟᱹᱥᱤᱭᱟᱜ ᱥᱟᱯᱳᱨᱴ ᱞᱤᱧ ᱟᱬᱜᱚᱱᱟ᱾ ᱟᱨ ᱱᱚᱣᱟ ᱞᱟᱹᱜᱤᱫ ᱡᱩᱫᱤ ᱠᱩᱲᱢᱤ ᱠᱚ ᱡᱩᱫᱤ ᱵᱟᱠᱚ ᱪᱮᱛᱚᱱᱚᱜᱼᱟ, ᱮᱱᱠᱷᱟᱱ ᱱᱚᱣᱟ ᱞᱟᱹᱜᱤᱫ ᱩᱜᱽᱨᱚ ᱟᱱᱫᱳᱞᱚᱱ ᱞᱤᱧ ᱠᱷᱟᱲᱟᱭᱟ᱾ ᱟᱨ ᱡᱟᱦᱟᱸ ᱛᱤᱱᱟᱹᱜ ᱟᱵᱚ ᱟᱹᱫᱤᱢ ᱢᱮᱱᱟᱜ ᱠᱚᱣᱟ, ᱡᱚᱛᱚ ᱦᱚᱲ ᱟᱵᱚ ᱠᱮᱴᱮᱡ ᱛᱤᱸᱜᱩᱱ ᱯᱮ᱾ ᱟᱨ ᱱᱩᱠᱩ ᱫᱚ ᱮᱥᱴᱤ ᱵᱟᱵᱚᱱ ᱵᱮᱱᱟᱣ ᱦᱚᱪᱚ ᱠᱚᱣᱟ᱾ ᱪᱮᱫᱟᱜ? ᱱᱩᱠᱩ ᱫᱚ ᱟᱹᱛᱩ ᱨᱮ 6-9, 6-9 ᱠᱚ ᱠᱚᱨᱟᱣᱟ᱾ ᱱᱩᱠᱩ ᱫᱚ ᱪᱩᱨᱩ ᱵᱷᱩᱠᱩ ᱱᱮᱛᱟ ᱠᱟᱱᱟ ᱠᱚ᱾ ᱛᱮᱦᱮᱧ ᱡᱮ ᱧᱮᱞᱮᱜᱼᱟ ᱵᱚᱱ, ᱟᱞᱮ ᱛᱮᱦᱮᱧ ᱟᱞᱮ ᱟᱹᱫᱤᱵᱟᱹᱥᱤᱭᱟᱜ ᱠᱩᱨᱩᱢᱩᱴᱩ ᱛᱮ ᱛᱮᱦᱮᱧ ᱡᱮ ᱵᱚᱱ ᱧᱮᱞᱮᱜᱼᱟ, ᱟᱞᱮ ᱱᱚᱣᱟ ᱞᱮ ᱨᱮᱞᱤ ᱠᱮᱜᱼᱟ᱾ ᱛᱮᱦᱮᱧ ᱡᱮ ᱢᱟᱦᱟᱛᱚ ᱠᱚ, ᱠᱩᱲᱢᱤ ᱠᱚ ᱛᱮᱦᱮᱧ ᱨᱮᱞ ᱴᱮᱠᱟ ᱥᱮ ᱨᱮᱞ ᱪᱷᱮᱠᱟ ᱠᱚ ᱧᱮᱞᱮᱫ ᱠᱚᱣᱟ ᱵᱚᱱ, ᱛᱮᱦᱮᱧ ᱮᱥᱴᱤ ᱵᱮᱱᱟᱣ ᱞᱟᱹᱜᱤᱫ ᱠᱚ ᱠᱚᱨᱟᱣᱮᱜᱼᱟ᱾ ᱛᱚ ᱚᱱᱟ ᱪᱤᱠᱟ ᱟᱞᱮ ᱫᱚ ᱛᱮᱦᱮᱧ ᱱᱚᱣᱟ ᱨᱮᱞᱤ ᱢᱟᱫᱽᱫᱷᱚᱢ ᱛᱮ ᱟᱞᱮ ᱠᱮᱱᱫᱨᱚ ᱥᱚᱨᱠᱟᱨ ᱥᱮ ᱨᱟᱡᱽᱡᱚ ᱥᱚᱨᱠᱟᱨ ᱞᱮ ᱵᱟᱲᱟᱭ ᱦᱚᱪᱚᱭ ᱠᱟᱱᱟ᱾ ᱚᱱᱟ ᱠᱷᱟᱹᱛᱤᱨ ᱛᱮᱦᱮᱧ ᱫᱚ ᱢᱟᱦᱟ ᱨᱮᱞᱤ, ᱵᱤᱨᱳᱫᱷ ᱟᱠᱨᱳᱥ ᱨᱮᱞᱤ ᱞᱮ ᱟᱭᱳᱡᱚᱱ ᱞᱮᱫ ᱛᱟᱦᱮᱸᱫ᱾ ᱛᱚ ᱱᱚᱰᱮ ᱫᱚ ᱮᱥᱴᱤ ᱵᱟᱞᱮ ᱵᱮᱱᱟᱣ ᱦᱚᱪᱚ ᱟᱠᱚᱣᱟ ᱟᱨ ᱛᱤᱥ ᱦᱚᱸ ᱵᱟᱞᱮ ᱵᱮᱱᱟᱣ ᱦᱚᱪᱚ ᱟᱠᱚᱣᱟ᱾ ᱵᱷᱟᱞᱮ ᱨᱮᱞ ᱠᱚ ᱴᱮᱠᱟᱣ ᱢᱟᱭᱟ, ᱰᱟᱦᱟᱨ ᱠᱚ ᱪᱷᱮᱠᱟᱣ ᱢᱟ, ᱛᱮᱦᱮᱧ ᱫᱚ ᱱᱚᱰᱮ ᱫᱚ ᱮᱥᱴᱤ ᱫᱚ ᱵᱟᱞᱮ ᱵᱮᱱᱟᱣ ᱦᱚᱪᱚ ᱟᱠᱚ ᱠᱩᱲᱢᱤ ᱫᱚ᱾ ᱱᱚᱣᱟ ᱞᱟᱹᱜᱤᱫ ᱟᱞᱮ ᱯᱩᱨᱟᱹ ᱡᱳᱨᱫᱟᱨ ᱞᱮ ᱵᱤᱨᱳᱫᱷᱟ᱾ ᱟᱞᱮ ᱫᱚ ᱱᱚᱣᱟ ᱠᱷᱟᱹᱛᱤᱨ ᱞᱮ ᱵᱤᱨᱳᱫᱷᱮᱜᱼᱟ, ᱡᱟᱦᱟᱸ ᱟᱞᱮ ᱥᱟᱱᱛᱟᱲ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱦᱩᱭᱱᱟ, ᱥᱟᱱᱛᱟᱲᱟᱜ ᱟᱞᱮ ᱞᱮ ᱫᱷᱚᱨᱚᱢ ᱛᱟᱞᱮ, ᱟᱞᱮᱭᱟᱜ ᱧᱩᱛᱩᱢ, ᱟᱞᱮᱭᱟᱜ ᱱᱚᱰᱮ ᱠᱷᱚᱱ ᱜᱮ ᱡᱚᱛᱚᱣᱟᱜ ᱯᱮᱦᱪᱟᱱ ᱛᱟᱞᱮ, ᱟᱞᱮ ᱱᱚᱣᱟ ᱠᱩᱲᱢᱤ ᱥᱚᱢᱟᱡᱽ ᱵᱟᱞᱟ ᱨᱮᱡ ᱥᱟᱱᱟᱭᱮᱫ ᱞᱮ ᱠᱚᱣᱟ᱾ ᱟᱞᱮ ᱫᱚ ᱱᱚᱣᱟ ᱫᱚ ᱮᱠᱫᱚᱢ ᱜᱮ ᱵᱟᱞᱮ ᱮᱢᱚᱜᱼᱟ᱾ ᱪᱮᱫᱟᱜ ᱥᱮ ᱟᱞᱮ ᱯᱟᱹᱦᱤᱞ ᱠᱷᱚᱱᱟᱜ, ᱦᱟᱯᱲᱟᱢ ᱠᱚ ᱤᱫᱤ ᱠᱷᱚᱱᱟᱜ ᱟᱞᱮ ᱱᱚᱣᱟ ᱟᱞᱮᱭᱟᱜ ᱡᱟᱦᱟᱸ ᱯᱟᱹᱨᱤᱥ, ᱡᱟᱹᱛᱤ, ᱫᱷᱚᱨᱚᱢ ᱡᱟᱦᱟᱸ ᱞᱮ ᱧᱟᱢ ᱟᱠᱟᱫ, ᱟᱞᱮᱭᱟᱜ ᱚᱱᱟ ᱱᱤᱡᱮᱨᱟᱜ ᱡᱟᱦᱟᱸ ᱞᱟᱹᱭᱟ ᱠᱚ ᱥᱮ ᱱᱤᱡᱮᱨᱟᱜ ᱟᱜ ᱥᱟᱨ ᱫᱚ ᱟᱢ ᱫᱚ ᱚᱠᱚᱭ ᱦᱚᱸ ᱵᱟᱢ ᱮᱢᱟ ᱠᱚᱣᱟ, ᱚᱱᱠᱟ ᱜᱮ ᱟᱞᱮᱭᱟᱜ ᱡᱟᱹᱛᱤ ᱫᱷᱚᱨᱚᱢ ᱫᱚ ᱟᱞᱮ ᱫᱚ ᱪᱤᱞᱤ ᱦᱚᱸ ᱵᱟᱞᱮ ᱮᱢᱟ ᱠᱚᱣᱟ᱾ ᱟᱨ ᱡᱚᱠᱷᱚᱱ ᱠᱚ ᱞᱟᱹᱭᱮᱜᱼᱟ ᱟᱞᱮ ᱥᱟᱱᱛᱟᱲ ᱠᱟᱱᱟᱞᱮ, ᱟᱯᱮᱭᱟᱜ ᱫᱚ ᱚᱱᱟ ᱨᱤᱛᱤ ᱨᱮᱣᱟᱡᱽ ᱢᱤᱞᱟᱹᱜ ᱛᱟᱯᱮᱭᱟ, ᱚᱱᱟ ᱡᱟᱦᱟᱱᱟᱜ ᱢᱤᱞᱟᱹᱜ, ᱟᱯᱮ ᱫᱚ ᱯᱩᱡᱟ ᱚᱠᱟᱨᱮ ᱠᱟᱨᱣᱟ ᱪᱚᱛ ᱪᱮᱫ ᱪᱚᱛ ᱦᱟᱱᱟ ᱱᱟᱣᱟ ᱯᱮ ᱢᱟᱱᱟᱣ ᱵᱟᱲᱟᱭᱟ, ᱦᱮᱸ ᱥᱮ, ᱟᱞᱟᱜᱽ ᱠᱟᱛᱷᱟ ᱠᱟᱱᱟ᱾ ᱚᱱᱟ ᱫᱩᱨᱜᱟ ᱯᱩᱡᱟᱹ, ᱟᱹᱰᱤ ᱠᱤᱪᱷᱩ ᱦᱩᱭᱱᱟ, ᱩᱱᱠᱩᱣᱟᱜ ᱢᱮᱱᱟᱜᱼᱟ ᱠᱤᱨᱛᱚᱱ ᱵᱷᱟᱡᱚᱱ, ᱟᱹᱰᱤ ᱠᱤᱪᱷᱩ, ᱞᱮᱠᱤᱱ ᱟᱞᱮ ᱫᱚ ᱚᱱᱟ ᱠᱤᱨᱛᱚᱱ ᱵᱷᱟᱡᱚᱱ ᱠᱚᱫᱚ ᱵᱟᱞᱮ, ᱟᱞᱮᱭᱟᱜ ᱛᱟᱞᱮ ᱢᱮᱱᱟᱜᱼᱟ ᱥᱚᱦᱨᱟᱭ ᱦᱩᱭᱱᱟ, ᱥᱟᱠᱨᱟᱛ, ᱜᱚᱢᱦᱟ, ᱵᱟᱦᱟ ᱦᱩᱭᱱᱟ, ᱟᱹᱰᱤ ᱟᱹᱰᱤ ᱜᱟᱱ ᱵᱚᱸᱜᱟ ᱛᱟᱞᱮ ᱢᱮᱱᱟᱜᱼᱟ, ᱡᱟᱦᱟᱸᱭ ᱟᱞᱮ ᱫᱚᱞᱮ ᱵᱚᱸᱜᱟᱭᱟ, ᱟᱞᱮᱭᱟᱜ ᱟᱞᱟᱜᱽ ᱢᱤᱫᱴᱤᱡ ᱨᱤᱛᱤ ᱨᱮᱣᱟᱡᱽ ᱢᱮᱱᱟᱜ ᱛᱟᱞᱮᱭᱟ, ᱡᱟᱦᱟᱸᱭ ᱥᱟᱱᱛᱟᱲ ᱥᱚᱢᱩᱫᱟᱭ ᱨᱮ ᱟᱞᱮ ᱞᱮᱠᱷᱟ ᱞᱮᱭᱟᱭ᱾ ᱟᱨ ᱟᱯᱮ ᱫᱚ ᱚᱱᱩᱥᱩᱪᱤᱛ ᱡᱚᱱᱡᱟᱛᱤ ᱨᱮ ᱦᱮᱡ ᱥᱟᱱᱟᱭᱮᱫ ᱯᱮᱭᱟ, ᱚᱱᱟ ᱞᱟᱞᱪᱤ ᱞᱟᱹᱜᱤᱫ, ᱞᱟᱵᱷ ᱞᱟᱹᱜᱤᱫ ᱟᱯᱮᱭᱟᱜ ᱚᱱᱟ ᱡᱮᱢᱚᱱ ᱱᱚᱠᱨᱤ᱾ ᱢᱤᱫᱴᱤᱡ ᱵᱩᱲᱦᱤᱭᱟᱜ ᱵᱷᱤᱰᱤᱭᱳᱧ ᱧᱮᱞ ᱞᱮᱫ ᱛᱟᱦᱮᱱᱟ ᱠᱤ ᱠᱩᱞᱤᱭᱮ ᱠᱟᱱ ᱛᱟᱦᱮᱱᱟ ᱠᱤ ᱛᱩᱢ ᱞᱳᱜ ᱠᱚᱱ ᱥᱟ ᱠᱟᱥᱴ ᱠᱮ ᱦᱳ ᱭᱟ ᱠᱚᱱ ᱥᱟ ᱡᱟᱛᱤ ᱠᱮ ᱦᱳ? ᱩᱱᱤ ᱞᱟᱹᱭ ᱠᱮᱭᱟ ᱠᱤ ᱦᱟᱢ ᱞᱳᱜ ᱠᱩᱬᱵᱤ ᱦᱮ᱾ ᱠᱩᱬᱵᱤ ᱦᱳ ᱵᱚᱞᱛᱮ ᱠᱤᱥ ᱞᱤᱭᱮ ᱟᱭᱮ ᱦᱳ? ᱛᱚ ᱵᱳᱞᱟ ᱠᱤ ᱱᱟᱦᱤ, ᱦᱟᱢ ᱞᱳᱜ ᱠᱳ ᱱᱚᱠᱨᱤ ᱱᱟᱦᱤ ᱢᱤᱞᱛᱟ ᱦᱮ, ᱦᱟᱢ ᱞᱳᱜ ᱠᱳ ᱟᱨᱟᱠᱥᱚᱱ ᱱᱟᱦᱤ ᱢᱤᱞᱛᱟ ᱦᱮ᱾ ᱠᱤᱛᱱᱟ ᱢᱤᱞᱮᱜᱟ ᱟᱯ ᱞᱳᱜ ᱠᱳ ᱟᱨᱟᱠᱥᱚᱱ? ᱟᱯ ᱞᱳᱜ ᱡᱟᱵ ST ᱱᱟᱦᱤ ᱦᱳ ᱛᱚ ᱟᱯ ST ᱠᱟ ᱟᱨᱟᱠᱥᱚᱱ ᱪᱷᱤᱱᱱᱟ ᱪᱟᱦᱛᱮ ᱦᱮ? ᱱᱟᱦᱤ ᱢᱤᱞ ᱥᱟᱠᱛᱟ ᱦᱮ ᱛᱚ ᱟᱯ ᱞᱳᱜ ᱥᱤᱫᱷᱟ ᱟᱯ ᱞᱳᱜ ᱨᱮᱞ ᱴᱮᱠᱟ ᱠᱟᱨ ᱨᱮᱦᱮ, ᱟᱯ ᱞᱳᱜ ᱥᱟᱲᱟᱠ ᱢᱮ ᱩᱛᱟᱨ ᱡᱟ ᱨᱮᱦᱮ, ᱞᱟᱲᱱᱟ ᱦᱮ ᱛᱚ ᱦᱟᱭ ᱠᱳᱨᱴ ᱡᱟᱭᱮ, ᱥᱩᱯᱨᱤᱢ ᱠᱳᱨᱴ ᱡᱟᱭᱮ, ᱟᱯ ᱣᱟᱦᱟᱸ ᱞᱟᱲᱤᱭᱮ, ᱟᱯ ᱫᱷᱟᱨᱱᱟ ᱢᱮ ᱵᱮᱴᱷᱤᱭᱮ, ᱢᱚᱛᱞᱚᱵ ᱯᱩᱨᱟ ᱟᱯ ᱵᱚᱦᱩᱛ ᱞᱳᱜᱳ ᱠᱟ ᱟᱯ ᱭᱮ ᱠᱟᱨ ᱫᱮ ᱨᱟᱦᱮ ᱦᱮ, ᱪᱷᱟᱛᱤᱠᱤᱛ ᱠᱟᱨ ᱫᱮ ᱨᱟᱦᱮ ᱦᱮ᱾ ᱟᱯ ᱡᱟᱭᱨᱟᱢ ᱢᱟᱦᱟᱛᱚ ᱡᱤ ᱠᱳ ᱭᱮᱦᱤ ᱵᱳᱞᱱᱟ ᱪᱟᱦᱛᱮ ᱦᱮ ᱠᱤ ᱟᱯ ᱮᱠ ᱡᱤᱢᱢᱮᱫᱟᱨᱤ ᱯᱟᱫ ᱯᱟᱨ ᱦᱮ ᱚᱨ ᱟᱯ ᱦᱤ ᱮᱥᱮ ᱨᱟᱦ ᱫᱤᱠᱷᱟ ᱨᱟᱦᱮ ᱥᱟᱵᱠᱳ, ᱟᱯ ᱦᱟᱨ ᱠᱤᱥᱤ ᱠᱳ ᱥᱟᱛᱷ ᱢᱮ ᱞᱮᱠᱮ ᱡᱟᱱᱟ ᱪᱟᱦᱤᱭᱮ᱾ ᱟᱯ ᱮᱠ ᱴᱷᱳ ᱯᱟᱫ ᱢᱮ ᱠᱭᱟ ᱟ ᱜᱟᱭᱮ, ᱟᱯ ᱛᱚ ᱥᱮᱨ ᱠᱟ ᱨᱩᱯ ᱦᱤ ᱫᱤᱠᱷᱟ ᱫᱤᱭᱮ᱾